ᱟᱵᱚᱣᱟᱜ ᱱᱚᱣᱟ ᱵᱮᱵᱚᱥᱛᱷᱟ ᱨᱮ ᱡᱟᱦᱟᱸ ᱰᱷᱤᱞᱟᱹ ᱥᱤᱞᱟᱹ ᱟᱠᱟᱱ ᱵᱟ ᱦᱤᱨᱤᱡ ᱯᱟᱹᱥᱤᱡᱚᱜ ᱠᱟᱱ ᱠᱷᱟᱱ ᱫᱚ ᱱᱚᱰᱮ ᱪᱮᱫ ᱫᱚᱨᱠᱟᱨᱚᱜᱼᱟ? ᱟᱯᱰᱮᱴ ᱫᱚᱨᱠᱟᱨᱚᱜᱼᱟ᱾ ᱟᱨ ᱞᱟᱹᱠᱛᱤ ᱯᱟᱲᱟᱣ ᱞᱮᱱᱠᱷᱟᱱ ᱫᱚ ᱟᱯᱜᱨᱮᱰ ᱫᱚᱨᱠᱟᱨᱚᱜᱼᱟ᱾ ᱟᱯᱜᱨᱮᱰ ᱫᱚ ᱟᱨᱦᱚᱸ ᱞᱮᱴᱮᱥᱴ ᱵᱷᱟᱨᱥᱚᱱ ᱫᱚᱨᱠᱟᱨᱚᱜᱼᱟ, ᱟᱹᱨᱩ ᱯᱷᱮᱨᱟᱣ ᱠᱟᱹᱴᱤᱡ ᱫᱚᱨᱠᱟᱨᱚᱜᱼᱟ᱾ ᱟᱯᱜᱨᱮᱰ ᱫᱚ ᱚᱱᱟ ᱠᱚ ᱢᱮᱛᱟᱜᱼᱟ, ᱡᱟᱦᱟᱸ ᱱᱟᱥᱮᱱᱟᱜ ᱟᱹᱨᱩ ᱯᱷᱮᱨᱟᱣ, ᱯᱩᱨᱟᱹ ᱫᱚ ᱵᱟᱝᱜᱮ, ᱚᱱᱟᱜᱮ ᱱᱟᱥᱮᱱᱟᱜ ᱟᱹᱨᱩ ᱯᱷᱮᱨᱟᱣ, ᱞᱮᱴᱮᱥᱴ ᱵᱷᱟᱨᱥᱚᱱ᱾ ᱵᱩᱡᱷᱟᱹᱣ ᱠᱮᱜᱼᱟ ᱯᱮ? ᱦᱮᱸ, ᱫᱚᱨᱠᱟᱨᱚᱜ ᱠᱟᱱᱟ ᱪᱮ ᱵᱟᱝᱟ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ? ᱟᱵᱚ ᱫᱚ ᱞᱤᱯᱤ ᱵᱩᱰᱷᱤ ᱫᱚ ᱟᱹᱛᱩ ᱨᱮᱜᱮ ᱠᱚ ᱛᱟᱦᱮᱸ ᱠᱟᱱᱟ᱾ ᱪᱮᱫ ᱤᱧ ᱢᱮᱱ ᱠᱮᱜᱼᱟ? ᱡᱟᱦᱟᱸᱭ ᱠᱚ ᱢᱮᱛᱟ ᱠᱚᱣᱟ ᱫᱷᱟᱹᱭ ᱵᱩᱰᱷᱤ ᱟᱵᱚ ᱫᱚ᱾ ᱤᱠᱷᱟᱹᱱ ᱛᱮᱦᱮᱧ ᱡᱩᱫᱤ ᱟᱹᱛᱩ ᱫᱤᱥᱚᱢ ᱮᱢ ᱫᱟᱬᱟᱱᱟ, ᱚᱠᱟ ᱟᱹᱛᱩ ᱨᱮᱦᱚᱸ ᱯᱟᱞᱮ ᱢᱮᱱᱟᱜ ᱠᱚᱣᱟ? ᱮᱱᱠᱷᱟᱱ ᱱᱚᱣᱟ ᱨᱮᱭᱟᱜ ᱚᱵᱷᱟᱵᱤ ᱦᱩᱭᱩᱜᱼᱟ ᱪᱮ ᱵᱟᱝ? ᱢᱟᱱᱮ ᱟᱵᱚ ᱫᱚ ᱥᱮᱫᱟᱭ ᱫᱚ ᱢᱟᱱᱮ 7 ᱫᱤᱱ ᱨᱮᱠᱚ, ᱢᱟᱱᱮ 7 ᱫᱤᱱ ᱵᱷᱤᱛᱨᱤ ᱨᱮᱠᱚ ᱪᱷᱟᱹᱴᱭᱟᱹᱨᱚᱜ ᱛᱟᱦᱮᱸᱫ᱾ ᱠᱤᱱᱛᱩ ᱱᱤᱛᱚᱜ ᱫᱚ ᱚᱱᱟ ᱫᱚ ᱵᱟᱝ ᱧᱮᱞᱚᱜᱚᱜ ᱠᱟᱱᱟ᱾ ᱩᱱᱠᱩ ᱫᱤᱠᱩ ᱥᱟᱶᱛᱟ ᱨᱮ ᱩᱱᱠᱩᱣᱟᱜ ᱫᱚ ᱱᱚᱝᱠᱟ ᱵᱮᱵᱚᱥᱛᱷᱟ ᱵᱟᱹᱱᱩᱜ ᱟᱱᱟ, ᱢᱟᱹᱡᱷᱤ ᱟᱹᱨᱤ ᱵᱮᱵᱚᱥᱛᱷᱟ ᱵᱟᱹᱱᱩᱜ ᱟᱱᱟ, ᱢᱚᱬᱮ ᱦᱚᱲ ᱠᱚ ᱵᱟᱹᱱᱩᱜ ᱠᱚᱣᱟ ᱛᱟᱠᱚ᱾ ᱮᱱᱛᱮ ᱨᱮᱦᱚᱸ ᱩᱱᱠᱩᱣᱟᱜ ᱥᱤᱥᱴᱮᱢ ᱵᱟ ᱚᱱᱟ ᱟᱹᱱ ᱟᱹᱨᱤ ᱩᱱᱠᱩ ᱢᱟᱱᱟᱣ ᱵᱟᱛᱟᱣ ᱠᱟᱛᱮ ᱢᱮᱱᱟᱜ ᱠᱚᱣᱟ᱾ ᱡᱟᱦᱟᱸᱭ ᱡᱩᱫᱤ ᱢᱤᱫᱴᱟᱝ ᱜᱤᱫᱽᱨᱟᱹ ᱦᱩᱭᱩᱜᱼᱟ, ᱡᱟᱦᱟᱸᱭ ᱜᱮ, ᱤᱧᱤᱡ ᱛᱟ, ᱟᱡᱤᱡ ᱛᱟ, ᱡᱟᱦᱟᱸᱭ ᱜᱮ ᱦᱩᱭᱮᱱᱟ, ᱚᱸᱰᱮ ᱫᱚ ᱢᱚᱬᱮ ᱦᱚᱲ ᱫᱚ ᱵᱟᱝ ᱠᱟᱛᱮ ᱨᱮᱦᱚᱸ ᱜᱮ ᱩᱱᱤ 21 ᱫᱤᱱ ᱡᱟᱦᱟᱸ ᱛᱤᱱ ᱨᱮ ᱛᱟᱭ ᱦᱩᱭᱩᱜᱼᱟ, ᱩᱱᱤ 21ᱮ ᱜᱮᱭᱟᱭ, ᱟᱨ ᱵᱟᱭ ᱚᱞᱚᱢ ᱵᱤᱞᱚᱢᱟ᱾ ᱤᱠᱷᱟᱹᱱ ᱟᱵᱚᱣᱟᱜ ᱫᱚ ᱱᱩᱠᱩ ᱢᱟᱹᱡᱷᱤ ᱢᱚᱬᱮ ᱦᱚᱲ ᱢᱮᱱᱟᱜ ᱠᱚᱣᱟ, ᱟᱹᱱ ᱟᱹᱨᱤ ᱦᱚᱸ ᱢᱮᱱᱟᱜᱼᱟ, 7 ᱫᱤᱱ ᱵᱷᱤᱛᱨᱤ ᱨᱮ ᱚᱱᱟ ᱪᱷᱟᱹᱴᱭᱟᱹᱨ ᱦᱩᱱᱟᱹᱝ ᱦᱩᱭᱩᱜ ᱨᱮᱭᱟᱜ ᱠᱟᱛᱷᱟ, ᱚᱱᱟ ᱫᱚ ᱛᱮᱦᱮᱧ ᱫᱚ 7 ᱫᱤᱱ ᱫᱚ ᱵᱟᱭ ᱦᱩᱭᱩᱜ ᱠᱟᱱᱟ᱾ ᱟᱫᱚ ᱢᱤᱫᱴᱮᱡ ᱟᱹᱛᱩ ᱨᱮ ᱪᱮᱫ ᱪᱮᱠᱟ, ᱱᱩᱭᱟᱜ ᱡᱚᱦᱚᱜ ᱫᱚ 1 ᱪᱟᱸᱫᱳ ᱨᱮ ᱦᱩᱭᱮᱱ ᱠᱷᱟᱱ, ᱦᱟᱹᱱᱤᱭᱟᱜ ᱡᱚᱦᱚᱜ ᱫᱚ 1 ᱥᱮᱨᱢᱟ ᱨᱮ ᱦᱩᱭᱩᱜᱼᱟ, ᱟᱨ ᱢᱤᱫᱴᱮᱱ ᱜᱤᱫᱽᱨᱟᱹ ᱡᱚᱦᱚᱜ ᱫᱚ 6 ᱪᱟᱸᱫᱳ ᱨᱮ ᱦᱩᱭᱩᱜᱼᱟ᱾ ᱚᱱᱠᱟ ᱦᱩᱭᱩᱜ ᱠᱟᱱᱟ ᱪᱮ ᱵᱟᱝ? ᱟᱡ ᱚᱠᱟ ᱦᱤᱞᱳᱜ ᱱᱟᱦᱟᱜ ᱠᱩᱲᱟᱹᱜᱼᱟ, ᱟᱹᱱ ᱟᱹᱨᱤ ᱫᱚ ᱮᱱᱠᱷᱟᱱ ᱛᱟᱦᱮᱸᱭᱮᱱ ᱛᱮ, ᱱᱩᱠᱩ ᱢᱟᱹᱡᱷᱤ ᱢᱟᱯᱟᱹᱡᱷᱤ ᱠᱚ ᱵᱮᱵᱚᱥᱛᱷᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱵᱚ ᱢᱮᱱᱮᱫ ᱫᱚ, ᱮᱱᱠᱷᱟᱱ ᱛᱟᱦᱮᱸ ᱞᱮᱱᱟ᱾ ᱢᱤᱫᱴᱮᱡ ᱫᱚ ᱦᱩᱭᱩᱜ ᱠᱟᱱᱟ ᱢᱟᱱᱚᱛ ᱵᱟᱵᱚ ᱮᱢᱟᱜ ᱠᱟᱱᱟ, ᱵᱟᱵᱚ ᱮᱢᱟᱜ ᱠᱟᱱᱟ᱾ ᱫᱚᱥᱟᱨ ᱫᱚ ᱦᱩᱭᱩᱜ ᱠᱟᱱᱟ ᱫᱮᱠᱷᱟᱜ ᱠᱟᱱᱟ ᱵᱚ᱾ ᱪᱮᱫ ᱤᱧ ᱢᱮᱱ ᱠᱮᱜᱼᱟ? ᱫᱮᱠᱷᱟᱣ᱾ ᱪᱮᱫ ᱞᱟᱹᱜᱤᱫ? ᱵᱟᱝᱟ, ᱟᱞᱮ ᱨᱮᱱ ᱫᱚ ᱟᱹᱰᱤ ᱢᱟᱨᱟᱝ ᱢᱟᱨᱟᱝ ᱯᱮᱲᱟ ᱠᱚ ᱢᱮᱱᱟᱜ ᱠᱚᱣᱟ, ᱩᱱᱠᱩ ᱱᱟᱦᱟᱜ ᱞᱮ ᱡᱟᱣᱨᱟ ᱠᱚᱫᱚ, ᱩᱱᱠᱩ ᱵᱟᱠᱚ ᱥᱚᱢᱚᱭᱚᱜ ᱠᱟᱱᱟ, ᱡᱮ ᱠᱤ ᱦᱟᱱᱮ ᱥᱤᱛᱩᱝ ᱫᱤᱱ ᱠᱚ ᱪᱷᱩᱴᱤᱜᱼᱟ ᱱᱟᱦᱟᱜ, ᱩᱱ ᱡᱚᱦᱚᱜ ᱱᱟᱦᱟᱜ ᱠᱚ ᱦᱤᱡᱩᱜᱼᱟ, ᱩᱱ ᱡᱚᱦᱚᱜ ᱞᱮ ᱠᱚᱨᱟᱣᱟ᱾ ᱱᱚᱣᱟ ᱴᱷᱤᱠᱤᱧ ᱢᱮᱱ ᱠᱮᱜᱼᱟ ᱪᱮ ᱵᱷᱩᱞᱤᱧ ᱢᱮᱱ? ᱫᱮᱠᱷᱟᱜ ᱫᱚ ᱵᱟᱝ ᱠᱟᱱᱟ, ᱱᱚᱣᱟ ᱫᱚ ᱵᱮᱵᱚᱥᱛᱷᱟ ᱠᱟᱱᱟ, ᱟᱢᱟᱜ ᱥᱩᱥᱟᱹᱨᱚᱜ ᱨᱮᱭᱟᱜ ᱠᱟᱹᱢᱤ ᱦᱚᱨᱟ ᱠᱟᱱᱟ᱾ ᱵᱟᱨᱭᱟ ᱯᱮᱭᱟ ᱵᱟᱯᱞᱟ ᱢᱮᱱᱟᱜᱼᱟ, ᱢᱤᱫᱴᱮᱡ ᱫᱚ ᱴᱩᱝᱠᱤ ᱫᱤᱯᱤᱞ ᱵᱟᱯᱞᱟ, ᱢᱤᱫᱴᱮᱡ ᱫᱚ ᱥᱟᱸᱜᱮ ᱵᱟᱹᱨᱭᱟᱹᱛ ᱵᱟᱯᱞᱟ, ᱟᱨ ᱢᱤᱫᱴᱮᱡ ᱫᱚ ᱜᱩᱲᱫᱟᱹᱣ ᱧᱟᱯᱟᱢ ᱵᱟᱯᱞᱟ᱾ ᱟᱨ ᱡᱟᱦᱟᱸ ᱵᱟᱯᱞᱟ ᱢᱮᱱᱟᱜᱼᱟ, ᱚᱱᱟ ᱥᱟᱸᱜᱷᱟ ᱵᱟᱯᱞᱟ ᱠᱚ, ᱪᱮ ᱵᱟᱠᱷᱟᱱ ᱱᱚᱣᱟ ᱪᱮᱫ ᱵᱚ ᱢᱮᱱᱮᱜᱼᱟ ᱟᱵᱚ, ᱥᱮᱛᱟ ᱰᱟᱴᱟ ᱵᱟᱯᱞᱟ ᱠᱚ, ᱱᱚᱣᱟ ᱠᱚᱫᱚ ᱞᱟᱹᱠᱛᱤ ᱞᱮᱱ ᱮᱱᱟᱝ ᱦᱩᱭᱩᱜᱼᱟ᱾ ᱪᱮᱫ ᱤᱧ ᱢᱮᱱ ᱠᱮᱜᱼᱟ? ᱢᱤᱫᱴᱮᱡ ᱜᱤᱫᱽᱨᱟᱹ ᱥᱮᱛᱟ ᱰᱟᱴᱟ ᱞᱮᱱᱟ, ᱥᱮᱛᱟ ᱥᱟᱞᱟᱜ ᱠᱚ ᱵᱟᱯᱞᱟᱭᱟ ᱪᱮ ᱫᱟᱹᱭᱱᱟ ᱫᱟᱨᱟ ᱥᱟᱞᱟᱜ ᱠᱚ ᱵᱟᱯᱞᱟᱭᱟ, ᱵᱟᱝᱠᱷᱟᱱ ᱫᱚ ᱵᱟᱝ ᱜᱮ᱾ ᱢᱟᱱᱮ ᱩᱱᱟᱹᱜ ᱡᱚᱨᱩᱨᱤ ᱫᱚ ᱵᱟᱝ ᱠᱟᱱᱟ᱾ ᱦᱮᱸ, ᱚᱱᱠᱟᱜᱮ ᱥᱟᱸᱜᱷᱟ ᱵᱟᱯᱞᱟ ᱦᱚᱸ, ᱚᱠᱚᱭ ᱨᱟᱺᱰᱤ ᱞᱮᱱᱠᱷᱟᱱᱮ ᱟᱡ ᱦᱤᱞᱤ ᱪᱮ ᱵᱟᱠᱷᱟᱱ ᱦᱤᱞᱤᱛᱮᱫ ᱠᱚᱲᱟ ᱴᱷᱮᱱᱮ ᱥᱟᱸᱜᱷᱟᱜᱼᱟ᱾ ᱛᱚ ᱛᱮᱦᱮᱧ ᱚᱱᱠᱟᱜᱮ ᱟᱯᱮ ᱠᱚ ᱥᱟᱢᱟᱝ ᱨᱮᱦᱚᱸ ᱨᱚᱲ ᱨᱮᱭᱟᱜ ᱠᱟᱹᱴᱤᱡ ᱫᱟᱣ ᱠᱚ ᱮᱢ ᱟᱠᱟᱫᱤᱧᱟ᱾ ᱠᱷᱟᱴᱚ ᱛᱮ ᱠᱚᱢ ᱧᱚᱜ ᱠᱟᱛᱷᱟᱧ ᱫᱚᱦᱚᱭᱟ, ᱚᱱᱠᱟ ᱫᱚ ᱟᱹᱰᱤ ᱜᱟᱱ ᱜᱮᱧ ᱜᱟᱞᱢᱟᱨᱟᱜᱼᱟ ᱥᱚᱢᱚᱭ ᱨᱮᱫᱚ᱾ ᱟᱨ ᱛᱮᱦᱮᱧ ᱫᱚ ᱟᱯᱮ ᱠᱚ ᱛᱟᱞᱟᱨᱮ ᱠᱟᱹᱴᱤᱡ ᱠᱷᱟᱴᱚ ᱠᱷᱟᱴᱚ ᱠᱟᱛᱷᱟᱧ ᱫᱚᱦᱚᱭᱟ᱾ ᱟᱵᱚ ᱟᱹᱛᱩ ᱫᱤᱥᱚᱢ, ᱢᱟᱱᱮ ᱟᱯᱮ ᱠᱚ ᱥᱟᱞᱟᱜ ᱤᱧ ᱜᱟᱞᱢᱟᱨᱟᱜᱼᱟ, ᱤᱧ ᱫᱚ ᱤᱧ ᱥᱩᱢᱩᱝ ᱫᱚ ᱦᱟᱸᱜ ᱵᱟᱹᱧ ᱠᱟᱛᱷᱟᱭᱟ, ᱞᱟᱹᱭ ᱯᱮ ᱱᱟᱦᱟᱜ᱾ ᱟᱵᱚ ᱟᱹᱛᱩ ᱫᱤᱥᱚᱢ, ᱡᱟᱦᱟᱸ ᱞᱮᱠᱟ ᱮᱱᱟᱝ ᱩᱱᱠᱤᱱ ᱥᱚᱨᱠᱟᱨ ᱠᱟᱛᱷᱟ ᱠᱤᱱ ᱞᱟᱹᱭ ᱠᱮᱜᱼᱟ, ᱯᱮᱭᱟ ᱥᱚᱨᱠᱟᱨ ᱢᱮᱱᱟᱜ ᱠᱚᱣᱟ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ, ᱵᱷᱟᱨᱚᱛ ᱥᱚᱨᱠᱟᱨ᱾ ᱚᱱᱠᱟᱜᱮ ᱟᱵᱚ ᱟᱹᱛᱩ ᱫᱤᱥᱚᱢ ᱨᱮᱦᱚᱸ ᱪᱟᱞᱟᱣ ᱞᱟᱹᱜᱤᱫ ᱛᱮ ᱪᱤᱞᱤ ᱠᱚ ᱢᱮᱱᱟᱜ ᱠᱚᱣᱟ? ᱢᱚᱬᱮ ᱢᱟᱯᱟᱹᱧᱡᱷᱤ ᱢᱮᱱᱟᱜ ᱠᱚᱣᱟ᱾ ᱟᱵᱚ ᱟᱹᱛᱩ ᱫᱤᱥᱚᱢ ᱪᱟᱞᱟᱣ ᱞᱟᱹᱜᱤᱫ ᱛᱮ ᱩᱱᱠᱩ ᱢᱚᱬᱮ ᱢᱟᱯᱟᱹᱧᱡᱷᱤ ᱫᱚᱠᱚ ᱦᱩᱭᱩᱜ ᱠᱟᱱᱟ, ᱢᱤᱫᱴᱮᱡ ᱫᱚ ᱢᱟᱹᱡᱷᱤ, ᱢᱤᱫᱴᱮᱡ ᱫᱚ ᱯᱟᱨᱟᱱᱤᱠ, ᱟᱨ ᱢᱤᱫᱴᱮᱡ ᱡᱚᱜᱽ ᱢᱟᱹᱡᱷᱤ, ᱟᱨ ᱱᱟᱭᱠᱮ, ᱟᱨ ᱢᱩᱪᱟᱹᱫ ᱨᱮ ᱜᱚᱰᱮᱛ᱾ ᱵᱟᱲᱟᱭ ᱟᱠᱟᱫ ᱠᱚᱜᱮᱭᱟ ᱯᱮ, ᱱᱩᱠᱩ ᱫᱟᱨᱟᱭ ᱛᱮ ᱟᱵᱚ ᱟᱹᱛᱩ ᱫᱤᱥᱚᱢ ᱪᱟᱞᱟᱜᱼᱟ᱾ ᱥᱟᱱᱛᱟᱲ ᱥᱟᱶᱛᱟ ᱨᱮᱭᱟᱜ ᱠᱟᱹᱢᱤ ᱦᱚᱨᱟ ᱠᱚ ᱡᱚᱛᱚ ᱟᱹᱛᱩ ᱦᱚᱲ ᱟᱱ ᱛᱮᱜᱮ ᱠᱚᱨᱟᱜᱼᱟ᱾ ᱟᱫᱚ ᱱᱩᱠᱩ ᱪᱮᱫ ᱪᱮᱫ ᱠᱚᱠᱚ ᱠᱚᱨᱟᱣᱟ? ᱱᱩᱠᱩ ᱫᱚ ᱢᱟᱱᱮ ᱡᱟᱱᱟᱢᱚᱜ ᱠᱷᱚᱱ ᱡᱟᱦᱟᱸ ᱜᱩᱡᱩᱜ ᱫᱷᱟᱹᱨᱤᱡ ᱠᱟᱹᱢᱤ ᱛᱟᱵᱚ ᱛᱟᱦᱮᱱ ᱠᱟᱱ ᱫᱚ ᱪᱮᱫ ᱠᱚ? ᱪᱷᱩᱛ, ᱪᱷᱟᱹᱴᱭᱟᱹᱨ, ᱵᱟᱯᱞᱟ, ᱵᱤᱦᱟ, ᱵᱷᱟᱸᱰᱟᱱ, ᱛᱮᱞ ᱢᱟᱦᱟ, ᱥᱟᱶᱛᱮ ᱟᱵᱚ ᱱᱚᱜᱼᱚᱭ ᱡᱮ ᱯᱟᱨᱟᱵᱽ ᱯᱩᱱᱟᱹᱭ ᱠᱚ ᱛᱟᱦᱮᱱ ᱫᱚ, ᱵᱚᱸᱜᱟ ᱵᱩᱨᱩ ᱠᱚ, ᱚᱱᱟ ᱠᱚ ᱠᱟᱹᱢᱤᱭᱟ᱾ ᱪᱮ ᱟᱨ ᱪᱮᱫ ᱠᱚᱠᱚ ᱠᱟᱹᱢᱤᱭᱟ? ᱤᱱᱟᱹ ᱠᱚ ᱠᱟᱹᱢᱤᱭᱟ᱾ ᱥᱟᱶᱛᱮ ᱵᱟᱨ ᱦᱚᱲ ᱠᱚ ᱱᱮᱭᱟᱣ ᱠᱚᱜ ᱠᱷᱟᱱ, ᱚᱱᱟ ᱠᱚᱠᱚ ᱛᱩᱞᱟᱹ ᱢᱟᱢᱞᱟ ᱠᱟᱛᱮ ᱠᱚ ᱯᱮᱲᱟ ᱠᱟᱠᱚᱣᱟ᱾ ᱦᱮᱸ? ᱟᱨ ᱢᱤᱫᱴᱮᱡ ᱫᱚ ᱥᱚᱢᱚᱭ ᱨᱮ ᱟᱵᱚ ᱟᱹᱛᱩ ᱫᱤᱥᱚᱢ ᱨᱮ ᱡᱟᱦᱟᱸ ᱚᱛ ᱦᱟᱥᱟ ᱠᱚ ᱦᱟᱹᱴᱤᱧᱚᱜ ᱫᱚ, ᱚᱠᱚᱭ ᱠᱚ ᱦᱟᱹᱴᱤᱧᱟ? ᱟᱵᱚ ᱫᱚ ᱢᱚᱬᱮ ᱦᱚᱲ ᱜᱮ, ᱢᱟᱹᱡᱷᱤ ᱢᱚᱬᱮ ᱦᱚᱲ ᱟᱱᱛᱮ ᱠᱚ ᱦᱟᱹᱴᱤᱧᱟ᱾ ᱱᱚᱜᱼᱚ ᱱᱚᱝᱠᱟᱛᱮ ᱟᱵᱚᱣᱟᱜ ᱟᱹᱛᱩ ᱫᱤᱥᱚᱢ ᱱᱟᱯᱟᱭ ᱛᱮ ᱪᱟᱹᱞᱩ ᱟᱹᱜᱩ ᱟᱠᱟᱱᱟ, ᱱᱤᱛ ᱫᱷᱟᱹᱨᱤᱡ ᱢᱮᱱᱟᱜᱼᱟ᱾ ᱦᱮᱸ ᱪᱮ? ᱤᱠᱷᱟᱹᱱ ᱱᱤᱛᱚᱜ ᱡᱟᱦᱟᱸ ᱚᱱᱟ ᱵᱮᱵᱚᱥᱛᱷᱟ ᱵᱷᱤᱛᱨᱤ ᱛᱮ ᱡᱟᱦᱟᱸ ᱠᱟᱹᱢᱤ ᱦᱚᱨᱟ ᱛᱟᱵᱚ ᱪᱟᱹᱞᱩ ᱦᱮᱡ ᱟᱠᱟᱱ ᱫᱚ, ᱱᱤᱛᱚᱜ ᱧᱮᱞᱮᱫ ᱠᱷᱟᱱ ᱫᱚ ᱚᱱᱟ ᱫᱚ ᱩᱱᱟᱹᱜ ᱡᱟᱦᱟᱸ ᱞᱮᱠᱟ ᱢᱟᱲᱟᱝ ᱛᱟᱦᱮᱸ ᱠᱟᱱᱟ, ᱚᱱᱠᱟ ᱫᱚ ᱱᱤᱛᱚᱜ ᱫᱚ ᱠᱟᱹᱴᱤᱡ ᱱᱟᱥᱮᱱᱟᱜ ᱰᱷᱤᱞᱟᱹ ᱥᱤᱞᱟᱹ ᱧᱚᱜ ᱟᱠᱟᱱᱟ᱾ ᱵᱩᱡᱷᱟᱹᱣ ᱠᱮᱜᱼᱟ ᱯᱮ? ᱟᱵᱚ ᱡᱮᱦᱮᱛᱩ ᱱᱮᱛᱟᱨ ᱠᱚ ᱠᱚᱲᱟ ᱠᱩᱲᱤ ᱜᱤᱫᱽᱨᱟᱹ ᱯᱮ ᱫᱩᱲᱩᱵ ᱟᱠᱟᱱᱟ, ᱢᱤᱫᱴᱮᱡ ᱠᱟᱛᱷᱟᱧ ᱞᱟᱹᱭ ᱟᱯᱮᱭᱟ ᱡᱮ ᱟᱹᱰᱤ ᱫᱤᱱ ᱪᱟᱹᱞᱩ ᱞᱮᱠᱷᱟᱱ ᱢᱳᱵᱟᱭᱤᱞ ᱪᱮᱫ ᱪᱮᱠᱟᱜᱼᱟ ᱯᱮ ᱵᱟᱰᱟᱭᱟ? ᱦᱮᱝᱜᱚᱜᱼᱟ᱾ ᱦᱮᱝᱜᱚᱜᱼᱟ ᱪᱮ? ᱪᱮᱫ ᱫᱚᱨᱠᱟᱨᱟ? ᱩᱱᱤ ᱠᱷᱚᱡᱟᱭ ᱟᱯᱰᱮᱴ ᱫᱚᱨᱠᱟᱨᱟ, ᱚᱱᱠᱟᱭ ᱢᱮᱱᱟ ᱪᱮ? ᱚᱱᱠᱟᱜᱮ ᱟᱵᱚᱣᱟᱜ ᱱᱚᱣᱟ ᱵᱮᱵᱚᱥᱛᱷᱟ ᱨᱮ ᱡᱟᱦᱟᱸ ᱰᱷᱤᱞᱟᱹ ᱥᱤᱞᱟᱹ ᱟᱠᱟᱱ ᱵᱟ ᱦᱤᱨᱤᱡ ᱯᱟᱹᱥᱤᱡᱚᱜ ᱠᱟᱱ ᱠᱷᱟᱱ ᱫᱚ ᱱᱚᱰᱮ ᱪᱮᱫ ᱫᱚᱨᱠᱟᱨᱚᱜᱼᱟ? ᱟᱯᱰᱮᱴ ᱫᱚᱨᱠᱟᱨᱚᱜᱼᱟ᱾ ᱟᱨ ᱞᱟᱹᱠᱛᱤ ᱯᱟᱲᱟᱣ ᱞᱮᱱᱠᱷᱟᱱ ᱫᱚ ᱟᱯᱜᱨᱮᱰ ᱫᱚᱨᱠᱟᱨᱚᱜᱼᱟ᱾ ᱟᱯᱜᱨᱮᱰ ᱫᱚ ᱟᱨᱦᱚᱸ ᱞᱮᱴᱮᱥᱴ ᱵᱷᱟᱨᱥᱚᱱ ᱫᱚᱨᱠᱟᱨᱚᱜᱼᱟ, ᱟᱹᱨᱩ ᱯᱷᱮᱨᱟᱣ ᱠᱟᱹᱴᱤᱡ ᱫᱚᱨᱠᱟᱨᱚᱜᱼᱟ᱾ ᱟᱯᱜᱨᱮᱰ ᱫᱚ ᱚᱱᱟ ᱠᱚ ᱢᱮᱛᱟᱜᱼᱟ, ᱡᱟᱦᱟᱸ ᱱᱟᱥᱮᱱᱟᱜ ᱟᱹᱨᱩ ᱯᱷᱮᱨᱟᱣ, ᱯᱩᱨᱟᱹ ᱫᱚ ᱵᱟᱝᱜᱮ, ᱚᱱᱟᱜᱮ ᱱᱟᱥᱮᱱᱟᱜ ᱟᱹᱨᱩ ᱯᱷᱮᱨᱟᱣ, ᱞᱮᱴᱮᱥᱴ ᱵᱷᱟᱨᱥᱚᱱ᱾ ᱵᱩᱡᱷᱟᱹᱣ ᱠᱮᱜᱼᱟ ᱯᱮ? ᱦᱮᱸ, ᱫᱚᱨᱠᱟᱨᱚᱜ ᱠᱟᱱᱟ ᱪᱮ ᱵᱟᱝᱟ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ? ᱜᱤᱫᱽᱨᱟᱹ, ᱫᱚᱨᱠᱟᱨᱚᱜ ᱠᱟᱱ ᱜᱮᱭᱟ ᱛᱚ? ᱵᱟᱯᱮ ᱵᱩᱡᱷᱟᱹᱣ ᱫᱟᱲᱮᱭᱟᱜ ᱠᱟᱱᱟ ᱪᱮᱫ ᱠᱚ, ᱢᱟᱱᱮ, ᱤᱧ ᱢᱮᱱᱮᱫ ᱱᱚᱣᱟ ᱪᱷᱩᱛ ᱪᱷᱟᱹᱴᱭᱟᱹᱨ ᱵᱟᱯᱞᱟ ᱵᱤᱦᱟ ᱵᱷᱟᱸᱰᱟᱱ ᱛᱮᱞᱵᱟᱨ, ᱚᱱᱟ ᱠᱟᱛᱷᱟ ᱦᱚᱭᱛᱳ ᱜᱤᱫᱽᱨᱟᱹ ᱠᱚ ᱵᱟᱠᱚ ᱵᱩᱡᱷᱟᱹᱣ ᱫᱟᱲᱮᱭᱟᱜᱼᱟ᱾ ᱟᱨ ᱯᱟᱨᱟᱵᱽ ᱯᱩᱱᱟᱹᱭ ᱡᱟᱦᱟᱸ ᱵᱚᱸᱜᱟ ᱵᱩᱨᱩ ᱠᱟᱛᱷᱟ ᱠᱚ ᱢᱮᱱᱟᱜᱼᱟ, ᱦᱮᱸ, ᱱᱚᱣᱟ ᱠᱚ ᱡᱚᱛᱚᱣᱟᱜ ᱜᱮ ᱢᱮᱱᱟᱜ ᱜᱮᱭᱟ, ᱢᱮᱱᱠᱷᱟᱱ ᱡᱩᱛ ᱥᱟᱺᱦᱤᱡ ᱫᱚ ᱵᱟᱹᱱᱩᱜᱼᱟ᱾ ᱵᱩᱡᱷᱟᱹᱣ ᱠᱮᱜᱼᱟ ᱛᱚᱯᱮ? ᱦᱮᱸ, ᱟᱵᱚᱣᱟᱜ ᱥᱤᱥᱴᱮᱢ ᱨᱮ ᱚᱱᱟ ᱪᱷᱩᱛ ᱠᱚᱨᱮᱱᱟᱜ ᱢᱤᱫᱴᱮᱱ ᱱᱟᱥᱮᱱᱟᱜ ᱤᱧ ᱞᱟᱹᱭ ᱟᱯᱮᱭᱟ, ᱢᱟᱱᱮ ᱜᱟᱞᱢᱟᱨᱟᱣ ᱠᱷᱟᱱ ᱟᱹᱰᱤ ᱜᱟᱱ ᱥᱟᱺᱜᱤᱧᱚᱜᱼᱟ, ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱟᱵᱚ ᱫᱚ ᱞᱤᱯᱤ ᱵᱩᱰᱷᱤ ᱫᱚ ᱟᱹᱛᱩ ᱨᱮᱜᱮ ᱠᱚ ᱛᱟᱦᱮᱸ ᱠᱟᱱᱟ᱾ ᱪᱮᱫ ᱤᱧ ᱢᱮᱱ ᱠᱮᱜᱼᱟ? ᱡᱟᱦᱟᱸᱭ ᱠᱚ ᱢᱮᱛᱟ ᱠᱚᱣᱟ ᱫᱷᱟᱹᱭ ᱵᱩᱰᱷᱤ ᱟᱵᱚ ᱫᱚ᱾ ᱤᱠᱷᱟᱹᱱ ᱛᱮᱦᱮᱧ ᱡᱩᱫᱤ ᱟᱹᱛᱩ ᱫᱤᱥᱚᱢ ᱮᱢ ᱫᱟᱬᱟᱱᱟ, ᱚᱠᱟ ᱟᱹᱛᱩ ᱨᱮᱦᱚᱸ ᱯᱟᱞᱮ ᱢᱮᱱᱟᱜ ᱠᱚᱣᱟ? ᱮᱱᱠᱷᱟᱱ ᱱᱚᱣᱟ ᱨᱮᱭᱟᱜ ᱚᱵᱷᱟᱵᱤ ᱦᱩᱭᱩᱜᱼᱟ ᱪᱮ ᱵᱟᱝ? ᱦᱩᱭᱩᱜᱼᱟ᱾ ᱡᱩᱫᱤ ᱦᱩᱭᱩᱜᱼᱟ, ᱮᱱᱠᱷᱟᱱ ᱡᱩᱫᱤ ᱚᱱᱟ ᱥᱚᱨᱴ ᱯᱟᱲᱟᱣᱮᱱᱟ, ᱮᱱᱠᱷᱟᱱ ᱱᱤᱦᱟᱹᱛᱤ ᱟᱡᱟᱜ ᱥᱤᱥᱴᱮᱢ ᱨᱮ ᱠᱟᱹᱢᱤ ᱦᱚᱨᱟ ᱨᱮ ᱵᱟᱫᱷᱟ ᱯᱨᱟᱯᱛᱚᱜᱼᱟ ᱵᱟ ᱚᱞᱚᱢ ᱵᱤᱞᱚᱢ ᱦᱩᱭᱩᱜᱼᱟ᱾ ᱦᱩᱭᱩᱜᱼᱟ ᱪᱮ ᱵᱟᱝ? ᱪᱮᱫᱟᱜ? ᱟᱵᱚ ᱢᱚᱱᱮ ᱠᱚᱨᱚ ᱟᱨ ᱢᱤᱫᱴᱟᱝ ᱴᱚᱞᱟ ᱠᱷᱚᱱ ᱵᱚ ᱟᱹᱜᱩᱭᱟ, ᱵᱟᱝᱠᱷᱟᱱ ᱦᱟᱱᱮ ᱜᱟᱹᱥᱤ ᱵᱩᱰᱷᱤ ᱵᱚ ᱟᱹᱜᱩᱭᱮᱫ ᱠᱚᱣᱟ᱾ ᱩᱱᱤ ᱜᱟᱹᱥᱤ ᱵᱩᱰᱷᱤ ᱫᱚ ᱟᱵᱚ ᱥᱟᱞᱟᱜ ᱫᱚ ᱡᱚᱲᱟᱣ ᱠᱟᱛᱮ ᱫᱚ ᱵᱟᱹᱱᱩᱜ ᱮᱭᱟ, ᱟᱡ ᱟᱡ ᱞᱮᱠᱟᱛᱮ ᱢᱮᱱᱟᱭᱟ᱾ ᱢᱮᱱᱟᱭᱟ ᱪᱮ? ᱮᱱᱠᱷᱟᱱ ᱡᱚᱠᱷᱚᱱ ᱟᱯᱱᱟᱨᱟᱜ ᱪᱷᱩᱛ ᱦᱩᱭᱮᱱᱟ, ᱟᱢᱮᱢ ᱪᱟᱞᱟᱜᱼᱟ ᱟᱡ ᱴᱷᱮᱱ, ᱟᱡ ᱮ ᱛᱟᱦᱮᱸ ᱠᱚᱜᱼᱟ ᱟᱨ ᱵᱟᱝᱠᱷᱟᱱ ᱵᱟᱭ ᱛᱟᱦᱮᱸ ᱠᱚᱜᱼᱟ᱾ ᱚᱱᱠᱟ ᱦᱩᱭᱩᱜᱼᱟ ᱪᱮ ᱵᱟᱝ? ᱢᱤᱫᱴᱮᱡ᱾ ᱟᱨ ᱛᱟᱦᱮᱸ ᱠᱚᱜ ᱨᱮᱦᱚᱸ ᱪᱮᱫ ᱪᱚ ᱮᱴᱠᱮᱴᱚᱬᱮ ᱦᱚᱸ ᱛᱟᱭ ᱛᱟᱦᱮᱸ ᱠᱚᱜᱼᱟ᱾ ᱟᱨ ᱱᱚᱝᱠᱟ ᱦᱚᱸᱭ ᱢᱮᱱ ᱫᱟᱲᱮᱭᱟᱜᱼᱟ, "ᱤᱧ ᱛᱮᱦᱮᱧ ᱵᱟᱹᱧ ᱥᱚᱢᱚᱭᱚᱜ ᱠᱟᱱᱟ, ᱵᱟᱹᱧ ᱥᱮᱱᱚᱜᱼᱟ᱾" ᱮᱱᱠᱷᱟᱱ ᱚᱱᱟ ᱡᱟᱦᱟᱸ ᱪᱷᱩᱛ, ᱤᱱᱟᱹ ᱦᱤᱞᱳᱜ ᱯᱷᱮᱲᱟᱣ ᱨᱮᱭᱟᱝ ᱠᱟᱛᱷᱟ, ᱚᱠᱟ ᱡᱟᱦᱟᱸ ᱦᱤᱞᱳᱜ ᱦᱩᱭ ᱟᱠᱟᱱᱟ, ᱤᱱᱟᱹ ᱦᱤᱞᱳᱜ ᱯᱷᱮᱲᱟᱣ ᱨᱮᱭᱟᱝ ᱠᱟᱛᱷᱟ, ᱚᱱᱟ ᱦᱩᱭ ᱫᱟᱲᱮᱭᱟᱜᱼᱟ ᱠᱤ? ᱱᱟᱥᱮᱱᱟᱜ ᱚᱞᱚᱢ ᱵᱤᱞᱚᱢ ᱦᱩᱭᱮᱱᱟ, ᱦᱩᱭᱮᱱᱟ ᱪᱮ ᱵᱟᱝᱟ? ᱱᱚᱜᱼᱚ ᱱᱚᱣᱟ ᱜᱮᱠᱚ ᱢᱮᱛᱟᱜ ᱠᱟᱱᱟ ᱦᱮᱝᱜᱮᱱᱟ ᱚᱸᱰᱮ᱾ ᱵᱩᱡᱷᱟᱹᱣᱮᱫᱼᱟ ᱯᱮ? ᱡᱩᱫᱤ ᱤᱱᱟᱹ ᱦᱤᱞᱳᱜ ᱵᱟᱝ ᱦᱩᱭ ᱫᱟᱲᱮᱭᱟᱜᱼᱟ, ᱮᱱᱠᱷᱟᱱ ᱪᱮᱫ ᱚᱥᱩᱵᱤᱫᱷᱟ ᱦᱩᱭᱩᱜᱼᱟ ᱯᱮ ᱵᱟᱲᱟᱭ ᱟᱠᱟᱫᱼᱟ? ᱢᱟᱱᱮ ᱚᱱᱟ ᱴᱚᱞᱟ ᱫᱚ ᱯᱩᱨᱟᱹ ᱪᱷᱩᱛ ᱟᱠᱟᱱᱟ ᱱᱟᱦᱟᱜ, ᱟᱨ ᱱᱟᱭᱠᱮ ᱦᱚᱸᱭ ᱪᱷᱩᱛ ᱟᱠᱟᱱᱟ, ᱩᱱᱤ ᱱᱚᱰᱮ ᱫᱟᱠᱟ ᱡᱚᱢ ᱵᱟᱭ ᱫᱟᱲᱮᱭᱟᱜᱼᱟ᱾ ᱮᱱᱠᱷᱟᱱ ᱟᱨᱦᱚᱸ ᱵᱟᱹᱲᱤᱡᱚᱜ ᱠᱟᱱᱟ ᱪᱮ ᱵᱟᱝᱟ? ᱵᱩᱡᱷᱟᱹᱣ ᱫᱟᱲᱮᱭᱟᱜ ᱠᱟᱱᱟ ᱛᱚᱯᱮ? ᱴᱷᱤᱠ ᱚᱱᱠᱟ ᱜᱮ ᱵᱟᱯᱞᱟ ᱠᱚᱦᱚᱸ, ᱚᱱᱟ ᱪᱷᱩᱛ ᱠᱟᱛᱷᱟᱧ ᱢᱮᱱ ᱠᱮᱜᱼᱟ, ᱪᱷᱟᱹᱴᱭᱟᱹᱨ ᱠᱟᱛᱷᱟ ᱠᱚᱦᱚᱸ ᱚᱱᱠᱟ ᱜᱮ᱾ ᱢᱟᱱᱮ ᱟᱵᱚ ᱫᱚ ᱥᱮᱫᱟᱭ ᱫᱚ ᱢᱟᱱᱮ 7 ᱫᱤᱱ ᱨᱮᱠᱚ, ᱢᱟᱱᱮ 7 ᱫᱤᱱ ᱵᱷᱤᱛᱨᱤ ᱨᱮᱠᱚ ᱪᱷᱟᱹᱴᱭᱟᱹᱨᱚᱜ ᱛᱟᱦᱮᱸᱫ, ᱠᱤᱱᱛᱩ ᱱᱤᱛᱚᱜ ᱫᱚ ᱚᱱᱟ ᱫᱚ ᱵᱟᱝ ᱧᱮᱞᱚᱜᱚᱜ ᱠᱟᱱᱟ᱾ ᱵᱩᱡᱷᱟᱹᱣ ᱠᱮᱜᱼᱟ ᱯᱮ? ᱪᱷᱟᱹᱴᱭᱟᱹᱨ ᱢᱟᱱᱮ ᱦᱚᱭᱚ ᱨᱩᱣᱟᱹᱲ, ᱦᱳᱭ, ᱢᱟᱱᱮ ᱧᱩᱛᱩᱢ ᱤᱭᱟᱹ ᱱᱟᱦᱟᱜ, ᱚᱱᱟ ᱦᱤᱞᱳᱜ ᱫᱚᱠᱚ ᱪᱷᱟᱹᱴᱭᱟᱹᱨ, 21᱾ ᱟᱵᱚ ᱧᱮᱞ ᱯᱮ, ᱮᱴᱟᱜ ᱥᱟᱶᱛᱟ ᱨᱮᱭᱟᱜ ᱠᱟᱛᱷᱟ ᱱᱚᱰᱮ ᱡᱮᱦᱮᱛᱩ ᱱᱩᱠᱤᱱ ᱥᱟᱢᱵᱟᱣ ᱠᱮᱜᱼᱟ ᱠᱤᱱ, ᱩᱱᱠᱩ ᱫᱤᱠᱩ ᱥᱟᱶᱛᱟ ᱨᱮ ᱩᱱᱠᱩᱣᱟᱜ ᱫᱚ ᱱᱚᱝᱠᱟ ᱵᱮᱵᱚᱥᱛᱷᱟ ᱵᱟᱹᱱᱩᱜ ᱟᱱᱟ, ᱢᱟᱹᱡᱷᱤ ᱟᱹᱨᱤ ᱵᱮᱵᱚᱥᱛᱷᱟ ᱵᱟᱹᱱᱩᱜ ᱟᱱᱟ, ᱢᱚᱬᱮ ᱦᱚᱲ ᱠᱚ ᱵᱟᱹᱱᱩᱜ ᱠᱚᱣᱟ ᱛᱟᱠᱚ᱾ ᱮᱱᱛᱮ ᱨᱮᱦᱚᱸ ᱩᱱᱠᱩᱣᱟᱜ ᱥᱤᱥᱴᱮᱢ ᱵᱟ ᱚᱱᱟ ᱟᱹᱱ ᱟᱹᱨᱤ ᱩᱱᱠᱩ ᱢᱟᱱᱟᱣ ᱵᱟᱛᱟᱣ ᱠᱟᱛᱮ ᱢᱮᱱᱟᱜ ᱠᱚᱣᱟ᱾ ᱡᱟᱦᱟᱸᱭ ᱡᱩᱫᱤ ᱢᱤᱫᱴᱟᱝ ᱜᱤᱫᱽᱨᱟᱹ ᱦᱩᱭᱩᱜᱼᱟ, ᱡᱟᱦᱟᱸᱭ ᱜᱮ, ᱤᱧᱤᱡ ᱛᱟ, ᱟᱡᱤᱡ ᱛᱟ, ᱡᱟᱦᱟᱸᱭ ᱜᱮ ᱦᱩᱭᱮᱱᱟ, ᱚᱸᱰᱮ ᱫᱚ ᱢᱚᱬᱮ ᱦᱚᱲ ᱫᱚ ᱵᱟᱝ ᱠᱟᱛᱮ ᱨᱮᱦᱚᱸ ᱜᱮ ᱩᱱᱤ 21 ᱫᱤᱱ ᱡᱟᱦᱟᱸ ᱛᱤᱱ ᱨᱮ ᱛᱟᱭ ᱦᱩᱭᱩᱜᱼᱟ, ᱩᱱᱤ 21ᱮ ᱜᱮᱭᱟᱭ, ᱟᱨ ᱵᱟᱭ ᱚᱞᱚᱢ ᱵᱤᱞᱚᱢᱟ᱾ ᱤᱠᱷᱟᱹᱱ ᱟᱵᱚᱣᱟᱜ ᱫᱚ ᱱᱩᱠᱩ ᱢᱟᱹᱡᱷᱤ ᱢᱚᱬᱮ ᱦᱚᱲ ᱢᱮᱱᱟᱜ ᱠᱚᱣᱟ, ᱟᱹᱱ ᱟᱹᱨᱤ ᱦᱚᱸ ᱢᱮᱱᱟᱜᱼᱟ, 7 ᱫᱤᱱ ᱵᱷᱤᱛᱨᱤ ᱨᱮ ᱚᱱᱟ ᱪᱷᱟᱹᱴᱭᱟᱹᱨ ᱦᱩᱱᱟᱹᱝ ᱦᱩᱭᱩᱜ ᱨᱮᱭᱟᱜ ᱠᱟᱛᱷᱟ, ᱚᱱᱟ ᱫᱚ ᱛᱮᱦᱮᱧ ᱫᱚ 7 ᱫᱤᱱ ᱫᱚ ᱵᱟᱭ ᱦᱩᱭᱩᱜ ᱠᱟᱱᱟ᱾ ᱦᱩᱭᱩᱜ ᱠᱟᱱᱟ? ᱚᱠᱟ ᱫᱚ ᱢᱤᱢᱤᱫ ᱥᱮᱨᱢᱟ ᱯᱟᱨᱚᱢᱚᱜ ᱠᱟᱱ ᱦᱚᱸ ᱵᱟᱭ ᱦᱩᱭᱩᱜ ᱠᱟᱱᱟ᱾ ᱮᱱᱠᱷᱟᱱ ᱚᱠᱟᱨᱮ ᱪᱚ ᱚᱠᱟᱨᱮ ᱱᱚᱣᱟ ᱢᱟᱹᱡᱷᱤ ᱵᱮᱵᱚᱥᱛᱷᱟ ᱵᱟ ᱱᱚᱣᱟ ᱨᱮᱭᱟᱜ ᱟᱹᱱ ᱟᱹᱨᱤ ᱰᱷᱤᱞᱟᱹ ᱟᱠᱟᱱᱟ ᱢᱮᱱᱛᱮ ᱵᱟᱲᱟᱭᱚᱜ ᱠᱟᱱᱟ᱾ ᱯᱩᱥᱴᱟᱹᱣ ᱮᱱᱟ ᱯᱮ ᱚᱠᱟᱨᱮ ᱰᱷᱤᱞᱟᱹ ᱟᱠᱟᱱᱟ ᱢᱮᱱᱛᱮ? ᱤᱠᱷᱟᱹᱱ ᱟᱵᱚ ᱡᱮᱦᱮᱛᱩ ᱪᱮᱫᱟᱜ ᱵᱚ ᱪᱮᱫᱚᱜ ᱠᱟᱱᱟ? ᱱᱚᱣᱟ ᱰᱷᱤᱞᱟᱹ ᱟᱠᱟᱱᱟ ᱢᱟᱱᱮ ᱚᱠᱟ ᱨᱮᱜᱮ ᱵᱟᱹᱲᱤᱡᱚᱜ ᱠᱟᱱᱟ ᱚᱱᱟ ᱵᱚ ᱥᱚᱡᱷᱮᱭᱟ᱾ ᱠᱟᱛᱷᱟ ᱯᱮ ᱵᱩᱡᱷᱟᱹᱣ ᱠᱮᱜᱼᱟ? ᱚᱠᱟ ᱨᱮᱜᱮ ᱵᱟᱹᱲᱤᱡ ᱟᱠᱟᱱᱟ ᱚᱸᱰᱮ ᱵᱚ ᱥᱚᱡᱷᱮᱭᱟ᱾ ᱚᱨᱛᱷᱟᱛ ᱱᱚᱜᱼᱚᱭ ᱡᱩᱫᱤ ᱪᱷᱩᱛ ᱪᱷᱟᱹᱴᱭᱟᱹᱨ ᱤᱧ ᱢᱮᱱᱮᱜᱼᱟ, ᱟᱹᱜᱤᱞ ᱦᱟᱯᱲᱟᱢ ᱠᱚᱫᱚ ᱠᱚ ᱢᱮᱱ ᱞᱮᱫ ᱛᱟᱦᱮᱸᱫ 7 ᱫᱤᱱ ᱵᱷᱤᱛᱨᱤ ᱨᱮ ᱠᱚᱨᱟᱣ ᱯᱮ, ᱛᱚ ᱟᱵᱚ ᱞᱮᱠᱟᱛᱮ ᱨᱮᱦᱚᱸ 9 ᱫᱤᱱ ᱦᱩᱭᱮᱱ, 10 ᱫᱤᱱ ᱦᱩᱭᱮᱱ, ᱡᱟᱦᱟᱸ ᱜᱮ ᱱᱟᱦᱟᱜ ᱢᱤᱫᱴᱮᱡ ᱛᱟᱵᱚ ᱠᱚᱨᱟᱣ, ᱛᱚ ᱠᱚᱨᱟᱣ ᱞᱟᱹᱠᱛᱤ ᱠᱟᱱᱟ ᱪᱮ ᱵᱟᱝ? ᱟᱨ ᱚᱱᱟ ᱫᱚ ᱢᱤᱫᱴᱮᱡ ᱟᱹᱛᱩ ᱨᱮ ᱢᱤᱫ ᱞᱮᱠᱟ ᱜᱮ ᱪᱟᱞᱟᱜ ᱫᱚ ᱞᱟᱹᱠᱛᱤ ᱠᱟᱱᱟ᱾ ᱵᱩᱡᱷᱟᱹᱣ ᱠᱮᱜᱼᱟ ᱯᱮ? ᱟᱫᱚ ᱢᱤᱫᱴᱮᱡ ᱟᱹᱛᱩ ᱨᱮ ᱪᱮᱫ ᱪᱮᱠᱟ, ᱱᱩᱭᱟᱜ ᱡᱚᱦᱚᱜ ᱫᱚ 1 ᱪᱟᱸᱫᱚ ᱨᱮ ᱦᱩᱭᱮᱱ ᱠᱷᱟᱱ, ᱦᱟᱹᱱᱤᱭᱟᱜ ᱡᱚᱦᱚᱜ ᱫᱚ 1 ᱥᱮᱨᱢᱟ ᱨᱮ ᱦᱩᱭᱩᱜᱼᱟ, ᱟᱨ ᱢᱤᱫᱴᱮᱱ ᱜᱤᱫᱽᱨᱟᱹ ᱡᱚᱦᱚᱜ ᱫᱚ 6 ᱪᱟᱸᱫᱚ ᱨᱮ ᱦᱩᱭᱩᱜᱼᱟ᱾ ᱚᱱᱠᱟ ᱦᱩᱭᱩᱜ ᱠᱟᱱᱟ ᱪᱮ ᱵᱟᱝ? ᱟᱡ ᱚᱠᱟ ᱦᱤᱞᱳᱜ ᱱᱟᱦᱟᱜ ᱠᱩᱲᱟᱹᱜᱼᱟ, ᱟᱹᱱ ᱟᱹᱨᱤ ᱫᱚ ᱮᱱᱠᱷᱟᱱ ᱛᱟᱦᱮᱸᱭᱮᱱ ᱛᱮ, ᱱᱩᱠᱩ ᱢᱟᱹᱡᱷᱤ ᱢᱟᱯᱟᱹᱡᱷᱤ ᱠᱚ ᱵᱮᱵᱚᱥᱛᱷᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱵᱚ ᱢᱮᱱᱮᱫ ᱫᱚ, ᱮᱱᱠᱷᱟᱱ ᱛᱟᱦᱮᱸ ᱞᱮᱱᱟ᱾ ᱮᱱᱠᱷᱟᱱ ᱚᱠᱚᱭ ᱞᱮᱵᱮᱫ ᱞᱟᱸᱰᱚ ᱠᱮᱜᱼᱟ? ᱟᱵᱚ ᱜᱮᱵᱚ ᱞᱮᱵᱮᱫ ᱞᱟᱸᱰᱚ ᱟᱠᱟᱫᱼᱟ᱾ ᱵᱩᱡᱷᱟᱹᱣ ᱠᱮᱜᱼᱟ ᱛᱚᱯᱮ? ᱛᱚ ᱱᱚᱣᱟ ᱠᱚ ᱟᱯᱰᱮᱴ ᱫᱚᱨᱠᱟᱨ ᱠᱟᱱᱟ ᱪᱮ ᱵᱟᱝ? ᱫᱚᱨᱠᱟᱨ ᱠᱟᱱᱟ᱾ ᱚᱨᱛᱷᱟᱛ ᱚᱱᱟ ᱟᱵᱚ ᱟᱹᱛᱩ ᱨᱮᱵᱚ ᱚᱞᱟ᱾ ᱟᱵᱚ ᱟᱹᱛᱩ ᱨᱮᱫᱚ ᱪᱷᱟᱹᱴᱭᱟᱹᱨ ᱫᱚ ᱱᱤᱱᱟᱹᱜ ᱫᱤᱱ ᱵᱷᱤᱛᱨᱤ ᱨᱮ ᱡᱚᱛᱚ ᱦᱚᱲ ᱜᱮ, ᱨᱮᱸᱜᱮᱡ ᱮᱱᱮ, ᱚᱨᱮᱡ ᱮᱱᱮ, ᱠᱤᱥᱟᱹᱬ ᱮᱱᱮ, ᱚᱱᱟ ᱟᱵᱚ ᱫᱚ ᱪᱷᱟᱹᱴᱭᱟᱹᱨ ᱫᱚ ᱟᱹᱰᱤ ᱫᱚ ᱵᱟᱭ ᱫᱚᱨᱠᱟᱨᱟ᱾ ᱪᱮᱫ ᱫᱚᱨᱠᱟᱨᱟ ᱯᱮ ᱡᱟᱱᱟ? ᱢᱤᱫ ᱴᱩᱠᱩᱡ ᱦᱟᱺᱰᱤ ᱫᱚᱨᱠᱟᱨᱟ, ᱱᱤᱢ ᱫᱟᱜ ᱢᱟᱹᱰᱤ ᱫᱚᱨᱠᱟᱨᱟ, ᱟᱨ ᱦᱚᱞᱚᱝ ᱫᱚᱨᱠᱟᱨᱟ, ᱦᱚᱭᱚ ᱦᱟᱲᱟᱢ, ᱦᱚᱭᱚ ᱵᱩᱰᱷᱤ, ᱟᱨ ᱩᱱᱤ ᱫᱷᱟᱹᱭ ᱵᱩᱰᱷᱤ ᱫᱚᱨᱠᱟᱨ, ᱵᱟ ᱞᱤᱯᱤ ᱵᱩᱰᱷᱤ᱾ ᱤᱱᱟᱹᱜ ᱠᱷᱟᱱ ᱜᱮ ᱠᱟᱹᱢᱤ ᱛᱚᱨᱟᱜᱼᱟ᱾ ᱟᱨ ᱚᱱᱟ ᱪᱮᱫᱟᱜ ᱵᱤᱞᱚᱢᱚᱜ ᱠᱟᱱᱟ, ᱢᱟᱥᱮ ᱛᱚᱵᱮ ᱞᱟᱹᱭ ᱯᱮ, ᱟᱯᱮ ᱜᱮ ᱞᱟᱹᱭ ᱯᱮ᱾ ᱱᱤᱛᱚᱜ ᱵᱤᱞᱚᱢᱚᱜ ᱯᱮ ᱢᱮᱱ ᱠᱮᱜᱼᱟ, ᱠᱷᱟᱱ ᱪᱮᱫᱟᱜ ᱵᱤᱞᱚᱢᱚᱜ ᱠᱟᱱᱟ? ᱢᱤᱫᱴᱮᱡ ᱢᱤᱫ ᱦᱚᱲ ᱜᱟᱱ ᱚᱱᱠᱟ ᱵᱚ ᱩᱭᱦᱟᱹᱨᱮᱜᱼᱟ ᱪᱮ ᱵᱟᱝ ᱜᱮ? ᱟᱵᱚ ᱢᱤᱫᱴᱮᱡ ᱫᱚ ᱦᱩᱭᱩᱜ ᱠᱟᱱᱟ ᱢᱟᱱᱚᱛ ᱵᱟᱵᱚ ᱮᱢᱟᱜ ᱠᱟᱱᱟ, ᱵᱟᱵᱚ ᱮᱢᱟᱜ ᱠᱟᱱᱟ᱾ ᱫᱚᱥᱟᱨ ᱫᱚ ᱦᱩᱭᱩᱜ ᱠᱟᱱᱟ ᱫᱮᱠᱷᱟᱜ ᱠᱟᱱᱟ ᱵᱚ᱾ ᱪᱮᱫ ᱤᱧ ᱢᱮᱱ ᱠᱮᱜᱼᱟ? ᱫᱮᱠᱷᱟᱣ᱾ ᱪᱮᱫ ᱞᱟᱹᱜᱤᱫ? ᱵᱟᱝᱟ, ᱟᱞᱮ ᱨᱮᱱ ᱫᱚ ᱟᱹᱰᱤ ᱢᱟᱨᱟᱝ ᱢᱟᱨᱟᱝ ᱯᱮᱲᱟ ᱠᱚ ᱢᱮᱱᱟᱜ ᱠᱚᱣᱟ, ᱩᱱᱠᱩ ᱱᱟᱦᱟᱜ ᱞᱮ ᱡᱟᱣᱨᱟ ᱠᱚᱫᱚ, ᱩᱱᱠᱩ ᱵᱟᱠᱚ ᱥᱚᱢᱚᱭᱚᱜ ᱠᱟᱱᱟ᱾ ᱡᱮ ᱠᱤ ᱦᱟᱱᱮ ᱥᱤᱛᱩᱝ ᱫᱤᱱ ᱠᱚ ᱪᱷᱩᱴᱤᱜᱼᱟ ᱱᱟᱦᱟᱜ, ᱩᱱ ᱡᱚᱦᱚᱜ ᱱᱟᱦᱟᱜ ᱠᱚ ᱦᱤᱡᱩᱜᱼᱟ, ᱩᱱ ᱡᱚᱦᱚᱜ ᱞᱮ ᱠᱚᱨᱟᱣᱟ᱾ ᱱᱚᱣᱟ ᱴᱷᱤᱠᱤᱧ ᱢᱮᱱ ᱠᱮᱜᱼᱟ ᱪᱮ ᱵᱷᱩᱞᱤᱧ ᱢᱮᱱ? ᱫᱮᱠᱷᱟᱜ ᱫᱚ ᱵᱟᱝ ᱠᱟᱱᱟ, ᱱᱚᱣᱟ ᱫᱚ ᱵᱮᱵᱚᱥᱛᱷᱟ ᱠᱟᱱᱟ᱾ ᱟᱢᱟᱜ ᱥᱩᱥᱟᱹᱨᱚᱜ ᱨᱮᱭᱟᱜ ᱠᱟᱹᱢᱤ ᱦᱚᱨᱟ ᱠᱟᱱᱟ, ᱡᱚᱛᱚ ᱦᱚᱲᱟᱜ ᱠᱟᱱᱟ᱾ ᱢᱟᱱᱮ ᱡᱚᱛᱚ ᱦᱚᱲᱤᱡ ᱜᱮ ᱜᱤᱫᱽᱨᱟᱹ ᱢᱟ ᱦᱩᱭᱩᱜ ᱜᱮᱭᱟ, ᱮᱱᱠᱷᱟᱱ ᱡᱚᱛᱚ ᱦᱚᱲ ᱞᱟᱹᱜᱤᱫ ᱢᱤᱫ ᱥᱚᱢᱟᱱ ᱫᱚᱨᱠᱟᱨ ᱠᱟᱱᱟ, ᱠᱟᱱᱟ ᱪᱮ ᱵᱟᱝ? ᱵᱟᱥ, ᱱᱚᱜᱼᱚ ᱱᱚᱣᱟ ᱫᱩᱯᱲᱩᱵ ᱨᱮᱫᱚ ᱱᱚᱜᱼᱚ ᱱᱚᱣᱟ ᱪᱤᱨᱜᱟᱹᱞ ᱜᱮ ᱮᱢᱚᱜ ᱠᱟᱱᱟ᱾ ᱟᱯᱮ ᱚᱱᱟ ᱟᱹᱛᱩ ᱨᱮ ᱚᱞ ᱛᱚᱞ ᱛᱮ, ᱥᱮᱫᱟᱭ ᱫᱚ ᱚᱱᱟ ᱚᱞ ᱛᱚᱞ ᱛᱮ ᱵᱟᱭ ᱛᱟᱦᱮᱸ ᱠᱟᱱᱟ᱾ ᱪᱮᱫᱟᱜ ᱢᱟᱥᱮ ᱞᱟᱹᱭ ᱯᱮ? ᱩᱱᱠᱩ ᱫᱚ ᱚᱞᱚᱜ ᱫᱚ ᱵᱟᱠᱚ ᱵᱟᱰᱟᱭ ᱛᱟᱦᱮᱸᱫ, ᱯᱩᱛᱷᱤ ᱯᱟᱛᱷᱟᱢ ᱵᱟᱭ ᱛᱟᱦᱮᱸ ᱠᱟᱱ ᱛᱟᱦᱮᱸᱫ᱾ ᱩᱱ ᱡᱚᱦᱚᱜ ᱫᱚ ᱢᱚᱪᱟ ᱨᱮ, ᱯᱩᱛᱷᱤ ᱵᱚᱫᱚᱞ ᱛᱮ ᱛᱷᱩᱛᱤ ᱨᱮᱜᱮ ᱛᱟᱦᱮᱸ ᱠᱟᱱ ᱛᱟᱦᱮᱸᱫ᱾ ᱮᱱᱛᱮ ᱨᱮᱦᱚᱸ ᱞᱟᱹᱭ ᱞᱟᱵᱟᱲ ᱩᱱᱠᱩ ᱫᱚ ᱴᱷᱤᱠ ᱴᱷᱤᱠ ᱫᱷᱟᱨᱟ ᱜᱮ ᱯᱟᱞᱮ ᱠᱚ ᱠᱟᱹᱢᱤᱭᱮᱫ ᱛᱟᱦᱮᱸᱫ, ᱵᱟᱵᱚᱱ ᱧᱮᱞ ᱟᱠᱟᱫ ᱨᱮᱦᱚᱸ ᱜᱮ᱾ ᱤᱠᱷᱟᱹᱱ ᱡᱮᱦᱮᱛᱩ ᱵᱚ ᱵᱟᱲᱟᱭᱮᱫᱼᱟ 7 ᱫᱤᱱ ᱵᱷᱤᱛᱨᱤ ᱨᱮᱠᱚ ᱠᱟᱹᱢᱤᱭᱟ, ᱤᱠᱷᱟᱹᱱ ᱛᱮᱦᱮᱧ ᱟᱵᱚ ᱥᱤᱠᱷᱤᱛ ᱠᱟᱛᱮ, ᱚᱞ ᱯᱟᱲᱦᱟᱣ ᱠᱟᱛᱮ, ᱟᱵᱚ ᱫᱚ ᱪᱮᱫ ᱠᱷᱟᱹᱛᱤᱨ ᱱᱤᱛᱚᱜ ᱜᱤᱧ ᱞᱟᱹᱭ ᱠᱮᱜᱼᱟ, ᱢᱟᱱᱚᱛ ᱵᱟᱵᱚ ᱮᱢᱟᱜ ᱠᱟᱱᱟ, ᱚᱱᱮ ᱢᱟᱹᱡᱷᱤ ᱯᱟᱨᱜᱟᱱᱟ ᱥᱤᱥᱴᱮᱢ ᱟᱹᱱ ᱟᱹᱨᱤ ᱢᱟᱱᱚᱛ ᱵᱟᱵᱚ ᱮᱢᱟᱜ ᱠᱟᱱᱟ᱾ ᱟᱨ ᱢᱤᱫᱴᱮᱡ ᱫᱚ ᱫᱮᱠᱷᱟᱜ ᱠᱟᱱᱟ᱾ ᱚᱱᱟ ᱫᱮᱠᱷᱟᱜ ᱚᱠᱟ ᱦᱤᱞᱳᱜ ᱵᱚ ᱵᱟᱹᱜᱤᱭᱟ, ᱤᱱᱟᱹ ᱦᱤᱞᱳᱜ ᱠᱷᱚᱱᱟᱜ ᱚᱥᱩᱵᱤᱫᱷᱟ᱾ ᱟᱨ ᱱᱚᱣᱟ ᱩᱭᱦᱟᱹᱨ ᱫᱚ ᱱᱟᱦᱟᱜ ᱵᱟᱵᱚ ᱫᱚᱦᱚᱭᱮᱜᱼᱟ᱾ ᱚᱱᱮ ᱡᱟᱦᱟᱸ ᱪᱷᱟᱯᱨᱟ ᱪᱷᱟᱹᱯᱨᱤ ᱠᱚ ᱵᱟᱠᱚ ᱢᱮᱱᱮᱜᱼᱟ, ᱰᱤᱡᱮ ᱠᱚᱫᱚ, ᱱᱚᱣᱟ ᱫᱚ ᱪᱮᱫ ᱠᱟᱱᱟ? ᱫᱮᱠᱷᱟᱣ᱾ ᱵᱩᱡᱷᱟᱹᱣ ᱠᱮᱜᱼᱟ ᱯᱮ? ᱟᱨ ᱩᱱᱤ ᱦᱚᱲ ᱜᱮ ᱢᱮᱛᱟᱭ ᱢᱮ, "ᱫᱩᱥᱮ ᱛᱩᱢᱫᱟᱜ ᱨᱩᱭ ᱢᱮ ᱟᱨ ᱮᱱᱮᱡ ᱢᱮ", ᱵᱟᱹᱧ ᱵᱟᱲᱟᱭᱟ᱾ ᱮᱱᱠᱷᱟᱱ ᱫᱚᱢ ᱫᱮᱠᱷᱟᱣ ᱮᱱᱟ ᱪᱮ ᱵᱟᱝ? ᱡᱩᱫᱤᱢ ᱵᱟᱲᱟᱭᱟ ᱟᱨᱮᱢ ᱮᱱᱮᱡ ᱠᱟᱱᱟ, ᱮᱱᱠᱷᱟᱱ ᱫᱚ ᱱᱟᱦᱟᱜ ᱵᱟᱢ ᱫᱮᱠᱷᱟᱜ ᱠᱟᱱᱟ᱾ ᱟᱨ ᱡᱩᱫᱤ ᱵᱟᱝ ᱵᱟᱲᱟᱭ ᱠᱟᱛᱮ ᱦᱟᱹᱱᱤᱭᱟᱜ ᱚᱠᱚᱭᱟᱜ ᱨᱩ ᱮᱱᱮᱡ ᱛᱮᱢ ᱮᱱᱮᱡ ᱠᱟᱱᱟ, ᱮᱱᱠᱷᱟᱱ ᱫᱚ ᱚᱸᱰᱮ ᱫᱚᱢ ᱫᱮᱠᱷᱟᱜ ᱠᱟᱱᱟ᱾ ᱵᱩᱡᱷᱟᱹᱣ ᱠᱮᱜᱼᱟ ᱯᱮ ᱵᱟᱯᱞᱟ ᱪᱮ ᱪᱷᱟᱹᱴᱭᱟᱹᱨ ᱠᱟᱛᱷᱟ? ᱵᱟᱯᱞᱟ ᱠᱟᱛᱷᱟ ᱚᱱᱠᱟ ᱠᱷᱟᱴᱚ ᱠᱷᱟᱴᱚ ᱜᱤᱧ ᱞᱟᱹᱭ ᱟᱯᱮᱭᱟ ᱱᱟᱦᱟᱜ, ᱦᱮᱸ? ᱡᱮᱦᱮᱛᱩ ᱠᱤᱱ ᱢᱮᱱ ᱠᱮᱜᱼᱟ ᱚᱱᱟ ᱵᱟᱯᱞᱟ ᱵᱤᱦᱟᱹ ᱠᱚ ᱪᱮ ᱵᱟᱝ ᱟᱹᱱ ᱟᱹᱨᱤ ᱠᱟᱛᱷᱟ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱵᱟᱯᱞᱟ ᱠᱚᱦᱚᱸ ᱚᱱᱠᱟ ᱜᱮ, ᱟᱵᱚᱣᱟᱜ ᱟᱹᱰᱤ ᱞᱮᱠᱟᱱ ᱵᱟᱯᱞᱟ ᱢᱮᱱᱟᱜᱼᱟ, ᱮᱭᱟᱭ ᱤᱨᱟᱹᱞ ᱜᱚᱴᱟᱝ ᱵᱟᱯᱞᱟ ᱢᱮᱱᱟᱜᱼᱟ᱾ ᱚᱱᱟ ᱫᱚ ᱪᱮᱫ ᱞᱟᱹᱜᱤᱫ ᱦᱟᱯᱲᱟᱢ ᱠᱚᱠᱚ ᱠᱚᱨᱟᱣ ᱞᱮᱫ ᱛᱟᱦᱮᱸᱫ? ᱟᱵᱚ ᱡᱚᱛᱚ ᱦᱚᱲ ᱵᱟᱵᱚ ᱥᱚᱢᱟᱱᱟ, ᱠᱤᱪᱷᱤ ᱨᱮᱸᱜᱮᱡ ᱚᱨᱮᱡ ᱦᱚᱲ ᱢᱮᱱᱟᱜ ᱵᱚᱱᱟ, ᱟᱨ ᱦᱟᱱᱛᱮ ᱱᱟᱛᱮ ᱵᱚ ᱛᱟᱦᱮᱱ ᱠᱟᱱᱟ, ᱠᱚᱢᱤᱭᱩᱱᱤᱠᱮᱥᱚᱱ ᱨᱮᱭᱟᱜ ᱩᱱᱟᱹᱜ ᱥᱩᱵᱤᱫᱷᱟ ᱵᱟᱭ ᱛᱟᱦᱮᱱ ᱠᱟᱱᱟ, ᱦᱚᱨ ᱠᱚ ᱰᱟᱦᱟᱨ ᱠᱚ, ᱦᱮᱸ ᱪᱮ, ᱦᱤᱡᱩᱜ ᱥᱮᱱᱚᱜ, ᱚᱱᱠᱟᱛᱮ ᱚᱱᱟ ᱞᱮᱠᱟ ᱩᱱᱠᱩ ᱠᱚ ᱵᱮᱱᱟᱣ ᱞᱮᱫ ᱛᱟᱦᱮᱸᱫ᱾ ᱟᱫᱚ ᱵᱟᱨᱭᱟ ᱯᱮᱭᱟ ᱵᱟᱯᱞᱟ ᱢᱮᱱᱟᱜᱼᱟ, ᱢᱤᱫᱴᱮᱡ ᱫᱚ ᱴᱩᱝᱠᱤ ᱫᱤᱯᱤᱞ ᱵᱟᱯᱞᱟ, ᱢᱤᱫᱴᱮᱡ ᱫᱚ ᱥᱟᱸᱜᱮ ᱵᱟᱹᱨᱭᱟᱹᱛ ᱵᱟᱯᱞᱟ, ᱟᱨ ᱢᱤᱫᱴᱮᱡ ᱫᱚ ᱜᱩᱲᱫᱟᱹᱣ ᱧᱟᱯᱟᱢ ᱵᱟᱯᱞᱟ᱾ ᱟᱨ ᱡᱟᱦᱟᱸ ᱵᱟᱯᱞᱟ ᱢᱮᱱᱟᱜᱼᱟ, ᱚᱱᱟ ᱥᱟᱸᱜᱷᱟ ᱵᱟᱯᱞᱟ ᱠᱚ, ᱪᱮ ᱵᱟᱠᱷᱟᱱ ᱱᱚᱣᱟ ᱪᱮᱫ ᱵᱚ ᱢᱮᱱᱮᱜᱼᱟ ᱟᱵᱚ, ᱥᱮᱛᱟ ᱰᱟᱴᱟ ᱵᱟᱯᱞᱟ ᱠᱚ, ᱱᱚᱣᱟ ᱠᱚᱫᱚ ᱞᱟᱹᱠᱛᱤ ᱞᱮᱱ ᱮᱱᱟᱝ ᱦᱩᱭᱩᱜᱼᱟ᱾ ᱪᱮᱫ ᱤᱧ ᱢᱮᱱ ᱠᱮᱜᱼᱟ? ᱢᱤᱫᱴᱮᱡ ᱜᱤᱫᱽᱨᱟᱹᱭ ᱥᱮᱛᱟ ᱰᱟᱴᱟ ᱞᱮᱱᱟ, ᱥᱮᱛᱟ ᱥᱟᱞᱟᱜ ᱠᱚ ᱵᱟᱯᱞᱟᱭᱟ ᱪᱮ ᱫᱟᱹᱭᱦᱟᱹ ᱫᱷᱟᱨᱟ ᱥᱟᱞᱟᱜ ᱠᱚ ᱵᱟᱯᱞᱟᱭᱟ, ᱵᱟᱝᱠᱷᱟᱱ ᱫᱚ ᱵᱟᱝ ᱜᱮ᱾ ᱢᱟᱱᱮ ᱩᱱᱟᱹᱜ ᱡᱚᱨᱩᱨᱤ ᱫᱚ ᱵᱟᱝ ᱠᱟᱱᱟ᱾ ᱦᱮᱸ, ᱚᱱᱠᱟᱜᱮ ᱥᱟᱸᱜᱷᱟ ᱵᱟᱯᱞᱟ ᱦᱚᱸ, ᱚᱠᱚᱭ ᱨᱟᱺᱰᱤ ᱞᱮᱱᱠᱷᱟᱱᱮ ᱟᱡ ᱦᱤᱞᱤ ᱪᱮ ᱵᱟᱠᱷᱟᱱ ᱢᱤᱫᱴᱮᱡ ᱠᱚᱲᱟ ᱴᱷᱮᱱᱮ ᱥᱟᱸᱜᱷᱟᱜᱼᱟ, ᱚᱱᱟ ᱫᱚ ᱩᱱᱟᱹᱜ ᱡᱚᱨᱩᱨᱤ ᱫᱚ ᱵᱟᱝ ᱠᱟᱱᱟ, ᱡᱮ ᱠᱚᱢᱯᱟᱞᱥᱚᱨᱤ ᱩᱛᱟᱹᱨ ᱫᱚ ᱵᱟᱝ ᱠᱟᱱᱟ᱾ ᱤᱠᱷᱟᱹᱱ ᱱᱚᱜᱼᱚᱭ ᱡᱟᱦᱟᱸᱧ ᱞᱟᱹᱭ ᱠᱮᱫ ᱫᱚ ᱯᱮᱭᱟ ᱯᱩᱱᱭᱟᱹ ᱵᱟᱯᱞᱟ, ᱪᱮᱫ ᱥᱟᱸᱜᱮ ᱵᱟᱹᱨᱭᱟᱹᱛ, ᱴᱩᱝᱠᱤ ᱫᱤᱯᱤᱞ ᱪᱮ ᱦᱟᱲᱟᱢ ᱵᱟᱹᱨᱭᱟᱹᱛ, ᱟᱨ ᱜᱩᱲᱫᱟᱹᱣ ᱧᱟᱯᱟᱢ, ᱱᱚᱣᱟ ᱠᱚᱫᱚ ᱡᱚᱛᱚ ᱦᱚᱲ ᱞᱟᱹᱜᱤᱫ ᱜᱮ ᱢᱮᱱᱟᱜᱼᱟ, ᱚᱠᱚᱭ ᱚᱠᱟᱭ ᱫᱟᱲᱮᱭᱟᱜ ᱠᱟᱱᱟ᱾ ᱵᱩᱡᱷᱟᱹᱣ ᱠᱮᱜᱼᱟ ᱯᱮ? ᱦᱮᱸ, ᱡᱟᱦᱟᱸ ᱱᱚᱜᱼᱚᱭ ᱤᱭᱟᱹ ᱠᱚ ᱛᱟᱵᱚ ᱦᱩᱭᱩᱜ ᱫᱚ, ᱱᱤᱛᱚᱜ ᱵᱤᱥᱛᱤ ᱚᱠᱟ ᱧᱮᱞᱚᱜ ᱠᱟᱱᱟ, ᱚᱠᱟ ᱵᱟᱯᱞᱟ, ᱟᱯᱮ ᱜᱮ ᱞᱟᱹᱭ ᱯᱮ᱾ ᱜᱩᱲᱫᱟᱹᱣ ᱧᱟᱯᱟᱢ᱾ ᱴᱷᱤᱠ ᱜᱤᱧ ᱢᱮᱱᱮᱫᱼᱟ, ᱜᱤᱫᱽᱨᱟᱹ, ᱟᱸᱡᱚᱢ ᱠᱟᱜ ᱯᱮ, ᱦᱮᱸ? ᱜᱩᱲᱫᱟᱹᱣ ᱧᱟᱯᱟᱢ, ᱜᱩᱲᱫᱟᱹᱣ ᱧᱟᱯᱟᱢ ᱡᱩᱫᱤ ᱦᱩᱭᱮᱱᱟ, ᱪᱮᱫ ᱚᱱᱟᱨᱮ ᱚᱞᱚᱢ ᱵᱤᱞᱚᱢᱚᱜ ᱠᱟᱱᱟ? ᱩᱱᱠᱤᱱ ᱢᱟᱠᱤᱱ ᱧᱟᱯᱟᱢᱮᱱᱟ, ᱦᱩᱭᱮᱱᱟ ᱦᱩᱱᱟᱹᱝ᱾ ᱪᱮᱫ ᱟᱨᱦᱚᱸ ᱚᱞᱚᱢ ᱵᱤᱞᱚᱢ ᱚᱸᱰᱮ ᱦᱩᱭᱩᱜ ᱠᱟᱱᱟ, ᱢᱟ ᱞᱟᱹᱭ ᱯᱮ? ᱩᱭᱦᱟᱹᱨ ᱟᱠᱟᱫ ᱪᱮ ᱯᱮ ᱵᱟᱝ? ᱡᱟᱸᱜᱟ ᱟᱹᱨᱩᱵ ᱠᱚ, ᱤᱛᱩᱫ ᱥᱤᱸᱫᱩᱨ ᱠᱚ᱾ ᱱᱤᱛᱚᱜ ᱪᱮᱫ ᱪᱤᱠᱟᱹᱜ ᱠᱟᱱᱟ, ᱡᱟᱦᱟᱸᱭ ᱠᱚᱠᱚ ᱜᱩᱲᱫᱟᱹᱣ ᱧᱟᱯᱟᱢ ᱠᱟᱱᱟ, ᱩᱱᱠᱩ ᱫᱚ ᱟᱹᱛᱩ ᱛᱮᱫᱚ ᱵᱟᱠᱚ ᱦᱤᱡᱩᱜ ᱠᱟᱱᱟ᱾ ᱚᱠᱟ ᱛᱮᱠᱚ ᱪᱟᱞᱟᱜ ᱠᱟᱱᱟ? ᱦᱳᱭ, ᱚᱱᱟ ᱜᱩᱲᱫᱟᱹᱣ ᱧᱟᱯᱟᱢ ᱫᱚ ᱦᱟᱸᱜ ᱞᱚᱵᱷ ᱢᱮᱨᱮᱡᱽ ᱠᱚ ᱢᱮᱱᱟ ᱤᱝᱞᱤᱥ ᱛᱮ᱾ ᱵᱩᱡᱷᱟᱹᱣ ᱟᱯᱮ, ᱱᱤᱛᱚᱜ ᱨᱮᱱ ᱜᱤᱫᱽᱨᱟᱹ ᱢᱟ ᱤᱝᱞᱤᱥ ᱛᱮ ᱵᱟᱢ ᱨᱚᱲ ᱞᱮᱠᱷᱟᱱ ᱵᱟᱠᱚ ᱵᱩᱡᱷᱟᱹᱣᱟ᱾ ᱮᱱᱠᱷᱟᱱ ᱩᱱᱠᱩ ᱫᱚ ᱚᱠᱟ ᱠᱚ ᱪᱟᱞᱟᱣᱮᱱᱟ? ᱵᱟᱦᱨᱮ ᱫᱤᱥᱚᱢ ᱵᱟᱠᱷᱟᱱ ᱱᱟᱞᱦᱟ ᱱᱟᱦᱟᱜ, ᱥᱩᱨ ᱨᱮᱠᱷᱟᱱ ᱠᱚ ᱥᱟᱵ ᱞᱤᱧᱟ ᱱᱟᱦᱟᱜ, ᱞᱚᱜᱚᱱ ᱠᱚ ᱤᱫᱤ ᱞᱤᱧᱟ, ᱪᱤᱠᱟ ᱞᱤᱧᱟ ᱠᱚ ᱚᱱᱠᱟ᱾ ᱟᱫᱚ ᱱᱚᱰᱮ ᱪᱮᱫ ᱪᱤᱠᱟᱹᱜ ᱠᱟᱱᱟ, ᱡᱟᱹᱥᱛᱤ ᱠᱟᱭᱛᱮ ᱠᱩᱲᱤ ᱜᱤᱫᱽᱨᱟᱹ ᱠᱚ ᱵᱟᱠᱚ ᱵᱟᱲᱟᱭ ᱫᱟᱲᱮᱭᱟᱜ ᱠᱟᱱᱟ ᱱᱚᱣᱟ ᱠᱚ ᱪᱮᱫ ᱵᱷᱩᱞ ᱦᱩᱭᱩᱜ ᱠᱟᱱᱟ, ᱴᱷᱤᱠ ᱦᱩᱭᱩᱜ ᱠᱟᱱᱟ᱾ ᱡᱟᱦᱟᱸᱭ ᱜᱮᱯᱮ ᱡᱟᱶᱟᱭᱚᱜ, ᱜᱩᱲᱫᱟᱹᱣ ᱧᱟᱯᱟᱢ ᱛᱮ ᱢᱟᱱᱟ ᱫᱚ ᱵᱟᱹᱱᱩᱜᱼᱟ, ᱤᱠᱷᱟᱹᱱ ᱩᱱᱤ ᱢᱮᱛᱟᱭ ᱯᱮ, ᱟᱢ ᱫᱚ ᱟᱯᱮ ᱚᱲᱟᱜ ᱤᱫᱤᱭᱤᱧ ᱢᱮ ᱵᱟ ᱢᱟᱹᱡᱷᱤ ᱚᱲᱟᱜ ᱥᱮᱴᱮᱨᱤᱧ ᱢᱮ, ᱟᱨ ᱵᱟᱝᱠᱷᱟᱱ ᱫᱚ ᱤᱧ ᱫᱚᱧ ᱵᱟᱝᱟᱜ ᱠᱟᱱᱟ᱾ ᱵᱩᱡᱷᱟᱹᱣᱮᱫᱼᱟ ᱯᱮ? ᱡᱩᱫᱤ ᱢᱟᱹᱡᱷᱤ ᱚᱲᱟᱜ ᱩᱱᱤ ᱥᱮᱴᱮᱨᱚᱜᱼᱟ, ᱮᱱᱠᱷᱟᱱ ᱢᱟᱹᱡᱷᱤ ᱩᱱᱤᱭᱟᱜ ᱠᱟᱛᱷᱟᱭ ᱵᱩᱡᱷᱟᱹᱣᱟ, ᱵᱮᱥᱟᱜ ᱦᱩᱭᱮᱱ ᱵᱟᱹᱲᱤᱡᱟᱜ ᱦᱩᱭᱮᱱ, ᱩᱱᱤ ᱵᱩᱡᱷᱟᱹᱣᱟᱭ᱾ ᱟᱨ ᱡᱩᱫᱤ ᱩᱱᱤ ᱦᱟᱱᱛᱮ ᱤᱫᱤ ᱠᱮᱫᱮᱭᱟ, ᱚᱠᱟ ᱥᱮᱫ? ᱵᱟᱡᱟᱨ ᱥᱮᱫ, ᱚᱱᱛᱮ ᱨᱮᱜᱮ ᱢᱤᱫ ᱦᱟᱴ ᱪᱚ ᱢᱤᱫ ᱪᱟᱸᱫᱚ ᱪᱚᱠᱤᱱ ᱛᱟᱦᱮᱸᱭᱮᱱᱟ, ᱮᱱᱠᱷᱟᱱ ᱢᱟᱹᱡᱷᱤ ᱫᱚᱭ ᱵᱟᱲᱟᱭ ᱫᱟᱲᱮᱭᱟᱜ ᱛᱮ? ᱵᱟᱭ ᱵᱟᱲᱟᱭ ᱫᱟᱲᱮᱭᱟᱜᱼᱟ᱾ ᱮᱱᱠᱷᱟᱱ ᱡᱚᱠᱷᱚᱱ ᱵᱟᱭ ᱵᱟᱲᱟᱭ ᱫᱟᱲᱮᱭᱟᱜᱼᱟ, ᱛᱟᱭᱚᱢ ᱚᱱᱛᱮ ᱨᱮᱠᱤᱱ ᱛᱟᱯᱟᱢ ᱟᱹᱠᱤᱱ, ᱛᱮᱧᱟᱜ ᱟᱹᱠᱤᱱ, ᱟᱫᱚ ᱠᱤᱱ ᱵᱟᱯᱟᱜᱟ᱾ ᱚᱱᱠᱟ ᱦᱩᱭᱩᱜ ᱠᱟᱱᱟ ᱪᱮ ᱵᱟᱝ? ᱦᱩᱭᱩᱜ ᱠᱟᱱᱟ᱾ ᱵᱟᱯᱟᱜ ᱮᱱᱠᱷᱟᱱ ᱠᱤᱱ ᱱᱟ ᱦᱟᱸᱰᱮᱱᱤᱡ ᱢᱟᱹᱡᱷᱤ ᱵᱟᱲᱟᱭ ᱞᱟᱜᱼᱟ, ᱚᱠᱟ ᱠᱩᱲᱤ ᱚᱲᱟᱜ ᱨᱤᱱᱤᱡ ᱢᱟᱹᱡᱷᱤ ᱵᱟᱲᱟᱭ ᱞᱟᱜᱼᱟ, ᱱᱟ ᱠᱚᱲᱟ ᱚᱲᱟᱜ ᱨᱤᱱᱤᱡ ᱢᱟᱹᱡᱷᱤ ᱵᱟᱲᱟᱭ ᱞᱟᱜᱼᱟ᱾ ᱮᱱᱠᱷᱟᱱ ᱩᱱᱤᱭᱟᱜ ᱡᱟᱦᱟᱸ ᱢᱟᱢᱞᱟ ᱦᱩᱭᱩᱜᱼᱟ, ᱟᱵᱚ ᱥᱟᱶᱛᱟ ᱨᱤ ᱞᱮᱠᱟᱛᱮ ᱦᱩᱭᱩᱜ ᱛᱮ, ᱢᱟᱹᱡᱷᱤ ᱯᱟᱨᱜᱟᱱᱟ ᱥᱤᱥᱴᱮᱢ ᱛᱮ ᱵᱟᱭ ᱦᱩᱭᱩᱜᱼᱟ᱾ ᱮᱱᱠᱷᱟᱱ ᱚᱱᱠᱟ ᱚᱠᱟ ᱨᱮᱠᱤᱱ ᱪᱟᱞᱟᱜᱼᱟ? ᱫᱤᱠᱩ ᱴᱷᱮᱱ, ᱠᱳᱨᱴ ᱛᱮ, ᱵᱟ ᱠᱩᱪᱨᱤ ᱛᱮ, ᱛᱷᱟᱱᱟ ᱛᱮ, ᱚᱱᱠᱟ ᱦᱩᱭᱩᱜ ᱠᱟᱱᱟ ᱪᱮ ᱵᱟᱝ? ᱚᱱᱟ ᱟᱫᱷᱟᱨ ᱛᱮᱜᱮ ᱱᱟᱦᱟᱜ ᱯᱟᱞᱮ ᱥᱳᱥᱟᱞ ᱢᱤᱰᱤᱭᱟ ᱠᱚᱨᱮ ᱯᱮ ᱧᱮᱞ ᱟᱠᱟᱜᱼᱟ ᱡᱮ 14 ᱪᱷᱟᱹᱰᱣᱤ ᱰᱟᱺᱜᱩᱣᱟᱹ ᱜᱚᱱᱚᱝ ᱪᱮ ᱪᱮᱫ ᱠᱚᱠᱚ ᱚᱰᱚᱠ ᱠᱮᱜᱼᱟ᱾ ᱩᱱᱤ 14 ᱪᱷᱟᱹᱰᱣᱤ ᱮᱱᱟᱭ, ᱚᱨᱛᱷᱟᱛ ᱢᱟᱹᱡᱷᱤ ᱫᱚ ᱵᱟᱭ ᱞᱟᱹᱭ ᱫᱟᱲᱮᱭᱟᱜ ᱠᱟᱱᱟ, ᱩᱱᱟᱹᱜ ᱫᱷᱟᱣ ᱫᱚ ᱤᱧ ᱫᱚ ᱵᱟᱹᱧ ᱵᱟᱲᱟᱭ ᱟᱠᱟᱫᱼᱟ, ᱮᱭᱟᱭ ᱫᱷᱟᱣ ᱜᱤᱧ ᱵᱟᱲᱟᱭ ᱟᱠᱟᱫᱼᱟ ᱢᱮᱱᱮᱫᱼᱟ᱾ ᱪᱮᱫ ᱞᱟᱹᱜᱤᱫ? ᱱᱚᱜᱼᱚ ᱱᱚᱣᱟ ᱠᱷᱟᱹᱛᱤᱨ ᱛᱮ᱾ ᱟᱫᱚ ᱚᱱᱟ ᱢᱮᱱ ᱨᱮᱭᱟᱜ ᱛᱟᱛᱯᱚᱨᱡᱚ ᱱᱚᱣᱟ ᱠᱟᱱᱟ, ᱟᱯᱮ ᱵᱟᱹᱦᱩ ᱯᱮ ᱟᱹᱜᱩ ᱠᱚ ᱵᱟ ᱯᱮ ᱡᱟᱶᱟᱭᱚᱜ, ᱢᱮᱛᱟᱭ ᱯᱮ, ᱟᱞᱮ ᱫᱚ ᱢᱟᱹᱡᱷᱤ ᱚᱲᱟᱜ ᱢᱟᱲᱟᱝ ᱥᱮᱴᱮᱨ ᱞᱮᱱᱟ᱾ ᱟᱯᱮ ᱚᱲᱟᱜ ᱚᱠᱟᱨᱮ? ᱢᱟᱹᱡᱷᱤ ᱚᱲᱟᱜ ᱢᱟᱲᱟᱝ ᱥᱮᱴᱮᱨ᱾ ᱮᱱᱠᱷᱟᱱ ᱪᱮᱫ ᱦᱩᱭᱩᱜᱼᱟ? ᱩᱱᱤ ᱚᱱᱟ ᱨᱮᱭᱟᱜ ᱥᱚᱢᱟᱫᱷᱟᱱᱮ ᱮᱢᱟ ᱡᱮ ᱱᱩᱠᱤᱱ ᱫᱚ ᱡᱟᱦᱟᱱᱟᱜ ᱟᱵᱚᱣᱟᱜ ᱛᱤᱨᱤᱞ ᱛᱟᱨᱚᱵ ᱢᱮᱱᱟᱜᱼᱟ, ᱚᱱᱟ ᱫᱚ ᱠᱩᱯᱞᱤ ᱦᱩᱭᱩᱜᱼᱟ᱾ ᱪᱮᱫ? ᱢᱟᱱᱮ ᱦᱚᱨ ᱛᱮ ᱪᱮ ᱵᱤᱨ ᱛᱮ, ᱦᱮᱸ, ᱢᱟᱱᱮ ᱵᱮᱥ ᱛᱮ ᱪᱮ ᱵᱟᱹᱲᱤᱡ ᱛᱮᱢ ᱟᱹᱜᱩ ᱟᱠᱟᱫᱮᱭᱟ, ᱟᱨ ᱚᱠᱟ ᱟᱹᱛᱩ ᱨᱤᱱᱤᱡ ᱠᱟᱱᱟ, ᱚᱠᱚᱭ ᱦᱚᱯᱚᱱ ᱮᱨᱟ ᱠᱟᱱᱟᱭ, ᱟᱨ ᱟᱡᱟᱜ ᱱᱤᱛᱚᱜ ᱫᱚ ᱚᱱᱟ ᱵᱚᱭᱚᱥ ᱠᱚᱦᱚᱸ ᱚᱞ ᱫᱚᱨᱠᱟᱨ ᱠᱟᱱᱟ, ᱧᱩᱛᱩᱢ ᱠᱚ, ᱵᱟᱵᱟ ᱧᱩᱛᱩᱢ ᱠᱚ, ᱢᱟᱹᱡᱷᱤ ᱧᱩᱛᱩᱢ ᱠᱚ ᱟᱨ ᱵᱚᱭᱚᱥ ᱠᱚ᱾ ᱮᱱᱠᱷᱟᱱ ᱫᱚ ᱡᱟᱸᱜᱟ ᱟᱹᱨᱩᱵ᱾ ᱟᱨ ᱚᱱᱮ ᱯᱟᱹᱨᱤᱥ ᱠᱚ ᱠᱩᱞᱤᱭᱟ᱾ ᱪᱮᱫ ᱠᱷᱟᱹᱛᱤᱨ ᱯᱟᱹᱨᱤᱥ ᱠᱚ ᱠᱩᱞᱤᱭᱟ ᱵᱟᱲᱟᱭ ᱯᱮ? ᱚᱸᱰᱮ ᱠᱷᱚᱱ ᱜᱮ ᱵᱟᱰᱟᱭ ᱯᱮ ᱡᱮ ᱯᱟᱹᱨᱤᱥ ᱯᱟᱹᱨᱤᱥ ᱟᱱᱟᱱᱤᱭᱟᱹ ᱫᱚ ᱵᱟᱭ ᱜᱟᱱᱚᱜᱼᱟ᱾ ᱵᱟᱠᱷᱟᱱ ᱢᱟ ᱵᱟᱱᱟᱨ ᱠᱤᱱ ᱥᱟᱱᱛᱟᱲ ᱠᱟᱱ, ᱜᱟᱱ ᱠᱚᱜ ᱜᱮ ᱦᱩᱱᱟᱹᱝ᱾ ᱪᱮᱫᱟᱜ ᱠᱚ ᱠᱩᱞᱤ ᱠᱟᱱᱟ? ᱚᱱᱟ ᱠᱩᱞᱤ ᱨᱮᱭᱟᱜ ᱢᱮᱱᱮᱛ ᱜᱮ ᱢᱮᱱᱮᱜᱼᱟᱭ, ᱯᱟᱹᱨᱤᱥ ᱯᱟᱹᱨᱤᱥ ᱟᱱᱟᱱᱤᱭᱟᱹ ᱫᱚ ᱵᱟᱭ ᱜᱟᱱᱚᱜᱼᱟ᱾ ᱡᱚᱠᱷᱚᱱ ᱵᱟᱭ ᱜᱟᱱᱚᱜᱼᱟ, ᱚᱱᱠᱟᱱᱟᱜ ᱵᱷᱩᱞ ᱟᱞᱚᱯᱮ ᱠᱟᱹᱢᱤᱭᱟ᱾ ᱵᱩᱡᱷᱟᱹᱣ? ᱯᱟᱹᱨᱤᱥ ᱯᱟᱹᱨᱤᱥ ᱫᱚ ᱠᱚᱲᱟ ᱠᱟᱱ ᱨᱮᱦᱚᱸ ᱯᱮ ᱵᱟᱹᱦᱩ ᱟᱞᱚᱯᱮ ᱟᱹᱜᱩ ᱠᱚᱣᱟ, ᱠᱩᱲᱤ ᱠᱟᱱ ᱠᱷᱟᱱ ᱯᱮ ᱟᱞᱚᱯᱮ ᱡᱟᱶᱟᱭᱚᱜᱼᱟ᱾ ᱱᱚᱣᱟ ᱥᱮᱪᱮᱫ ᱟᱠᱷᱲᱟ ᱠᱟᱱᱟ, ᱟᱯᱮ ᱠᱚ ᱵᱟᱰᱟᱭ ᱞᱟᱹᱜᱤᱫ ᱛᱮ ᱱᱚᱣᱟ ᱞᱮ ᱞᱟᱹᱭ ᱟᱯᱮ ᱠᱟᱱᱟ᱾ ᱱᱚᱰᱮ ᱫᱚ ᱜᱤᱫᱽᱨᱟᱹ ᱜᱮ ᱢᱮᱱᱟᱜ ᱯᱮᱭᱟ᱾ ᱴᱩᱰᱩ, ᱴᱩᱰᱩ, ᱢᱩᱨᱢᱩ, ᱢᱩᱨᱢᱩ᱾ ᱩᱱᱠᱩ ᱫᱚ ᱟᱱᱟᱱᱤᱭᱟᱹ ᱫᱚ ᱢᱟᱱᱟ ᱜᱮᱭᱟ᱾ ᱟᱨ ᱧᱟᱯᱟᱢ ᱠᱚᱜ ᱨᱮᱦᱚᱸᱢ ᱚᱸᱰᱮ ᱢᱟᱹᱡᱷᱤ ᱢᱚᱬᱮ ᱦᱚᱲ ᱥᱟᱢᱟᱝ ᱨᱮ ᱢᱤᱫᱴᱮᱱ ᱵᱮᱡᱡᱤᱛᱚᱜ ᱟᱢ, ᱪᱷᱟᱲᱟᱣ ᱢᱮᱭᱟ ᱪᱮ ᱵᱷᱮᱜᱟᱨ ᱢᱮᱭᱟ᱾ ᱵᱩᱡᱷᱟᱹᱣ ᱠᱮᱜᱼᱟ ᱯᱮ? ᱚᱱᱟ ᱢᱟᱲᱟᱝ ᱨᱮ ᱪᱮᱫᱟᱜ ᱮᱢ ᱧᱟᱯᱟᱢᱟ? ᱵᱩᱡᱷᱟᱹᱣ ᱠᱮᱜᱼᱟ ᱛᱚᱯᱮ? ᱦᱮᱸ? ᱟᱨ ᱚᱱᱟ ᱛᱟᱭᱚᱢ ᱫᱚ ᱠᱟᱛᱷᱟ ᱵᱷᱤᱲᱟᱹᱣ ᱠᱚ ᱦᱩᱭᱩᱜᱼᱟ᱾ ᱡᱩᱫᱤ ᱚᱸᱰᱮ ᱜᱮ ᱵᱟᱹᱵᱤᱱ ᱥᱮᱴᱮᱨ ᱠᱚᱜᱼᱟ ᱢᱟᱹᱡᱷᱤ ᱚᱲᱟᱜ ᱜᱮ, ᱮᱱᱠᱷᱟᱱ ᱠᱟᱛᱷᱟᱭ ᱵᱷᱤᱲᱟᱹᱣ ᱚᱠᱟᱨᱮ? ᱵᱟᱭ ᱦᱩᱭᱩᱜᱼᱟ᱾ ᱚᱱᱠᱟ ᱱᱤᱛᱚᱜ ᱟᱹᱰᱤᱜᱟᱱ ᱧᱮᱞᱚᱜᱚᱜ ᱠᱟᱱᱟ ᱮᱴᱠᱮᱴᱚᱬᱮ᱾ ᱛᱚ ᱚᱱᱟ ᱠᱚ ᱟᱵᱚ ᱵᱟᱵᱚ ᱤᱭᱟᱹ᱾ ᱟᱨ ᱡᱟᱦᱟᱸ ᱱᱚᱜᱼᱚᱭ ᱤᱛᱩᱫ ᱥᱤᱸᱫᱩᱨ ᱠᱚ ᱛᱟᱵᱚ ᱦᱩᱭᱩᱜ ᱠᱟᱱ ᱫᱚ, ᱡᱟᱦᱟᱸ ᱢᱟᱨᱟᱝ ᱵᱟᱯᱞᱟ ᱠᱚᱛᱮ, ᱤᱭᱟᱹ ᱵᱟᱯᱞᱟ ᱠᱚᱛᱮ, ᱤᱱᱟᱹ ᱦᱤᱞᱳᱜ ᱢᱤᱫᱴᱟᱝ ᱤᱭᱟᱹ ᱠᱟᱛᱷᱟᱭ ᱢᱮᱱ ᱠᱮᱜᱼᱟ, ᱚᱸᱰᱮ ᱵᱟᱹᱧ ᱠᱩᱥᱤ ᱫᱷᱟᱨᱟ, ᱟᱫᱚ ᱵᱟᱹᱧ ᱢᱮᱱ ᱞᱟᱜᱼᱟ᱾ ᱚᱠᱚᱭ ᱢᱟᱥᱮ? ᱵᱟᱝᱟ, ᱩᱱᱤ ᱫᱚ ᱵᱟᱝᱟ, ᱩᱱᱤ ᱪᱤᱞᱤ, ᱤᱭᱟᱹ ᱵᱮᱥᱨᱟ᱾ ᱚᱱᱛᱚ ᱵᱮᱥᱨᱟ᱾ ᱚᱱᱛᱚ ᱵᱮᱥᱨᱟ᱾ ᱚᱸᱰᱮ ᱢᱤᱫᱴᱟᱝ ᱠᱟᱛᱷᱟᱭ ᱢᱮᱱ ᱠᱮᱜᱼᱟ, ᱤᱛᱩᱫ ᱥᱤᱸᱫᱩᱨ ᱨᱮ ᱯᱮᱭᱟ ᱥᱤᱢ, ᱦᱳᱭ, ᱦᱳᱭ, ᱢᱟᱱᱮ ᱤᱛᱩᱫ ᱥᱤᱸᱫᱩᱨ ᱨᱮ ᱯᱮᱭᱟ ᱥᱤᱢ ᱠᱚ ᱫᱚᱨᱠᱟᱨᱚᱜᱼᱟ᱾ ᱟᱫᱚᱧ ᱢᱮᱱᱮᱜᱼᱟ, ᱦᱩᱭ ᱫᱟᱲᱮᱭᱟᱜᱼᱟ ᱚᱠᱟ ᱴᱚᱴᱷᱟ ᱨᱮ ᱚᱱᱟ ᱠᱚ ᱠᱟᱹᱢᱤ ᱠᱟᱱᱟ, ᱠᱤᱱᱛᱩ ᱚᱱᱟ ᱛᱤᱱᱟᱹᱜ ᱡᱩᱛ ᱠᱚ ᱠᱟᱹᱢᱤ ᱠᱟᱱᱟ ᱪᱮ ᱵᱷᱩᱞ ᱠᱚ ᱠᱟᱹᱢᱤ ᱠᱟᱱᱟ, ᱚᱱᱟ ᱱᱟᱦᱟᱜ ᱛᱮᱦᱮᱧ ᱛᱩᱞᱟᱹ ᱢᱟᱢᱞᱟ ᱨᱮᱭᱟᱜ ᱚᱠᱛᱚ ᱠᱟᱱᱟ᱾ ᱯᱮᱭᱟ ᱥᱤᱢ᱾ ᱚᱨᱛᱷᱟᱛ ᱚᱱᱟ ᱫᱚ ᱱᱟᱦᱟᱜ ᱱᱟᱣᱟ ᱯᱟᱥᱴᱟ ᱨᱮᱭᱟᱜ ᱠᱟᱹᱢᱤ ᱠᱟᱱᱟ᱾ ᱚᱠᱟ? ᱱᱚᱣᱟ ᱩᱫᱽᱲᱟᱹ ᱠᱷᱩᱱᱴᱟᱹ ᱥᱮᱫ᱾ ᱦᱮᱸ, ᱩᱱᱠᱩ ᱫᱚ ᱢᱟᱱᱮ ᱢᱟᱱᱟᱜ ᱞᱮᱠᱟᱱ ᱥᱤᱥᱴᱮᱢ ᱛᱟᱠᱚ ᱢᱮᱱᱟᱜᱼᱟ᱾ ᱩᱱᱠᱩ ᱫᱚ ᱵᱮᱥ ᱵᱮᱥ ᱛᱮᱠᱚ ᱵᱟᱯᱞᱟᱜ ᱨᱮᱦᱚᱸ, ᱢᱟᱱᱟᱜ ᱞᱮᱠᱟᱱ ᱥᱤᱥᱴᱮᱢ ᱢᱮᱱᱟᱜᱼᱟ ᱚᱱᱟ ᱩᱫᱽᱲᱟᱹ ᱠᱷᱩᱱᱴᱟᱹ ᱥᱮᱫ ᱫᱚ, ᱦᱮᱸ ᱪᱮ? ᱠᱤᱱᱛᱩ ᱟᱵᱚ ᱱᱚᱣᱟ ᱠᱚᱨᱮ ᱫᱚ ᱚᱱᱠᱟᱱᱟᱜ ᱡᱤᱱᱤᱥ ᱫᱚ ᱵᱟᱹᱱᱩᱜ ᱟᱱᱟ᱾ ᱢᱟᱱᱟᱜ ᱢᱟᱱᱮ ᱩᱲᱤᱭᱟᱹ ᱛᱮᱫᱚ ᱚᱱᱟ ᱫᱚ ᱢᱟᱱᱦᱟᱹᱱᱤ᱾ ᱪᱮᱫ ᱤᱧ ᱢᱮᱱ ᱠᱮᱜᱼᱟ? ᱟᱵᱚ ᱵᱟᱨᱭᱟ ᱟᱹᱛᱩ ᱨᱤᱱ ᱢᱟᱹᱡᱷᱤ ᱢᱚᱬᱮ ᱦᱚᱲ ᱟᱱᱛᱮ, ᱵᱟᱨᱭᱟ ᱚᱲᱟᱜ ᱨᱤᱱ ᱟᱯᱟ ᱵᱟᱨᱮ ᱟᱱᱛᱮ ᱫᱩᱲᱩᱵ ᱛᱤᱸᱜᱩ ᱠᱟᱛᱮ, ᱚᱲᱟᱜ ᱫᱩᱣᱟᱹᱨ ᱧᱮᱞ ᱠᱟᱛᱮ ᱥᱩᱦᱤ ᱡᱩᱦᱤ ᱠᱮᱜᱼᱟ ᱵᱚ, ᱚᱱᱟᱨᱮ ᱟᱨᱦᱚᱸ ᱢᱟᱹᱱᱦᱟᱹᱱᱤ ᱚᱠᱚᱭᱟᱜ ᱦᱩᱭᱮᱱᱟ? ᱢᱮᱱᱟᱜᱼᱟ ᱢᱟᱹᱱᱦᱟᱹᱱᱤ? ᱠᱩᱲᱤ ᱦᱚᱸᱭ ᱠᱩᱥᱤᱭᱮᱱᱟ, ᱠᱚᱲᱟ ᱦᱚᱸᱭ ᱠᱩᱥᱤᱭᱮᱱᱟ, ᱠᱚᱲᱟ ᱚᱲᱟᱜ ᱠᱚ ᱠᱩᱥᱤᱭᱮᱱᱟ, ᱠᱩᱲᱤ ᱚᱲᱟᱜ ᱠᱚ ᱠᱩᱥᱤᱭᱮᱱᱟ, ᱱᱚᱛᱮ ᱢᱚᱬᱮ ᱦᱚᱲ ᱠᱚ ᱫᱩᱲᱩᱵ ᱟᱠᱟᱱᱟ, ᱦᱟᱱᱛᱮᱱ ᱠᱚᱦᱚᱸ ᱱᱚᱛᱮᱱ ᱠᱚᱦᱚᱸ, ᱚᱠᱚᱭᱟᱜ ᱚᱸᱰᱮ ᱢᱟᱹᱱᱦᱟᱹᱱᱤ ᱦᱩᱭᱮᱱ ᱛᱮ? ᱮᱱᱠᱷᱟᱱ ᱢᱟᱱᱟᱜ ᱪᱮᱫᱟᱜ ᱮᱢ ᱡᱚᱢᱟ? ᱩᱱᱠᱩ ᱡᱟᱦᱟᱸᱭ ᱠᱚ ᱠᱟᱹᱢᱤ ᱠᱟᱱᱟ, ᱩᱱᱠᱩ ᱛᱮᱦᱮᱧ ᱠᱚᱥᱪᱮᱱ ᱠᱚ ᱨᱮᱭᱟᱜ ᱢᱮᱱᱟᱜᱼᱟ, ᱚᱱᱟ ᱵᱟᱹᱲᱤᱡ ᱯᱮ ᱠᱟᱹᱢᱤ ᱠᱟᱱᱟ᱾ ᱚᱠᱚᱭᱟᱜ ᱢᱟᱹᱱᱦᱟᱹᱱᱤ ᱦᱩᱭᱮᱱᱟ ᱱᱚᱰᱮ ᱞᱟᱹᱭ ᱯᱮ? ᱵᱟᱹᱲᱤᱡᱟᱜ ᱫᱚ ᱵᱟᱵᱚ ᱵᱚᱞᱚ ᱦᱚᱪᱚᱣᱟᱜᱼᱟ ᱟᱵᱚ ᱥᱮᱫ᱾ ᱤᱧᱟᱹᱜ ᱢᱮᱱ ᱨᱮᱭᱟᱜ ᱛᱟᱛᱯᱚᱨᱡᱚ, ᱚᱱᱟ ᱵᱟᱹᱲᱤᱡᱟᱜ ᱫᱚ ᱵᱟᱵᱚ ᱵᱚᱞᱚ ᱦᱚᱪᱚᱣᱟᱜᱼᱟ᱾ ᱚᱠᱟ ᱡᱩᱜᱽ ᱨᱮᱪᱚ ᱵᱟᱹᱲᱤᱡ ᱞᱮᱱ ᱜᱮᱪᱚᱝ, ᱚᱱᱮ ᱡᱟᱦᱟᱸ ᱞᱮᱠᱟ ᱯᱟᱹᱨᱤᱥ ᱯᱟᱹᱨᱤᱥ ᱦᱚᱸᱠᱚ ᱟᱱᱟᱞᱤᱭᱟᱹ ᱞᱮᱱ ᱜᱮᱪᱚᱝ, ᱡᱚᱠᱷᱚᱱ ᱵᱚ ᱵᱟᱰᱟᱭᱮᱜᱼᱟ, ᱪᱟᱨᱪᱟ ᱠᱟᱱᱟ ᱵᱚ, ᱚᱱᱟ ᱵᱟᱹᱲᱤᱡᱟᱜ ᱫᱚ ᱚᱱᱮ ᱚᱱᱟ ᱜᱮᱠᱚ ᱢᱮᱛᱟᱜᱼᱟ ᱚᱯᱰᱮᱴ ᱫᱚ᱾ ᱠᱟᱛᱷᱟ ᱯᱮ ᱵᱩᱡᱷᱟᱹᱣ ᱠᱮᱜᱼᱟ? ᱢᱳᱵᱟᱭᱤᱞ ᱛᱮᱠᱷᱟᱱ ᱫᱚ ᱚᱯᱰᱮᱴ ᱮᱜᱼᱟ᱾ ᱦᱮᱸ, ᱚᱱᱠᱟ ᱜᱮ ᱩᱱᱤ ᱢᱮᱱᱮᱜᱼᱟ, ᱤᱛᱩᱫ ᱥᱤᱸᱫᱩᱨ ᱠᱷᱟᱱ ᱫᱚ ᱚᱸᱰᱮ ᱯᱮᱭᱟ᱾ ᱟᱫᱚᱧ ᱢᱮᱱᱟ, ᱚᱠᱟ ᱠᱚᱨᱮ ᱮᱱᱠᱷᱟᱱ ᱢᱟ ᱡᱚᱛᱚ ᱤᱛᱩᱫ ᱥᱤᱸᱫᱩᱨ ᱨᱮ ᱯᱮᱭᱟ ᱥᱤᱢ ᱠᱚ ᱵᱚᱸᱜᱟᱜᱼᱟ᱾ ᱦᱮᱸ? ᱦᱳᱭ, ᱯᱮᱭᱟ ᱦᱟᱲᱟᱢ ᱯᱮᱭᱟ ᱵᱩᱲᱦᱤ ᱠᱚ ᱫᱩᱲᱩᱵ ᱠᱟᱱ ᱞᱮᱠᱟ᱾ ᱟᱨᱦᱚᱸᱧ ᱞᱟᱹᱭ ᱠᱮᱜᱼᱟ, ᱵᱟᱝᱟ, ᱚᱸᱰᱮ ᱱᱟᱭᱠᱮ ᱵᱚᱸᱜᱟ ᱠᱚᱣᱟᱭ᱾ ᱢᱮᱱᱟ, ᱟᱨᱮ, ᱱᱟᱭᱠᱮ ᱟᱨᱦᱚᱸ ᱱᱩᱠᱩ ᱪᱮᱫᱟᱜ ᱮ ᱵᱚᱸᱜᱟ ᱠᱚᱣᱟ? ᱦᱮᱸ? ᱢᱟᱱᱮ ᱱᱚᱜᱼᱚ ᱱᱚᱝᱠᱟᱱ ᱠᱟᱛᱷᱟ ᱠᱚᱦᱚᱸ ᱛᱮᱦᱮᱧ ᱦᱤᱡᱩᱜ ᱠᱟᱱᱟ᱾ ᱛᱮᱱᱩ ᱱᱚᱝᱠᱟᱱᱟᱜ ᱫᱚ ᱡᱮᱦᱮᱛᱩ ᱵᱚ ᱵᱟᱰᱟᱭᱮᱜᱼᱟ ᱡᱮ ᱚᱱᱟ ᱫᱚ ᱵᱟᱹᱲᱤᱡ ᱡᱤᱱᱤᱥ ᱠᱟᱱᱟ, ᱵᱟᱵᱚ ᱵᱚᱞᱚ ᱦᱚᱪᱚᱣᱟᱜᱼᱟ᱾ ᱵᱩᱡᱷᱟᱹᱣ ᱠᱮᱜᱼᱟ ᱯᱮ? ᱤᱛᱩᱫ ᱥᱤᱸᱫᱩᱨ, ᱚᱠᱟ ᱤᱛᱩᱫ ᱥᱤᱸᱫᱩᱨ ᱨᱮ ᱚᱱᱟ ᱫᱚᱠᱚ ᱟᱹᱫᱟᱹᱭᱟ? ᱡᱟᱦᱟᱸ ᱢᱚᱬᱮ ᱦᱚᱲ ᱵᱟᱠᱚ ᱵᱟᱰᱟᱭ ᱠᱟᱜᱼᱟ᱾ ᱪᱮᱫ ᱤᱧ ᱢᱮᱱ ᱠᱮᱜᱼᱟ? ᱢᱟᱱᱮ ᱦᱟᱸᱰᱮᱱ ᱠᱚ ᱢᱟᱹᱡᱷᱤ ᱢᱚᱬᱮ ᱦᱚᱲ ᱵᱟᱠᱚ ᱵᱟᱰᱟᱭ ᱠᱟᱜᱼᱟ, ᱱᱚᱸᱰᱮᱱ ᱠᱚ᱾ ᱥᱟᱯᱳᱡ ᱤᱧ ᱚᱠᱚᱭ ᱦᱚᱸ ᱵᱟᱹᱧ ᱠᱩᱞᱤ ᱟᱠᱟᱫ ᱠᱚᱣᱟ, ᱢᱤᱫᱴᱮᱱ ᱠᱩᱲᱤᱧ ᱤᱛᱩᱫ ᱠᱮᱫᱮᱭᱟ, ᱚᱠᱚᱭ ᱵᱟᱰᱟᱭ ᱠᱮᱫ ᱛᱮ? ᱤᱧ, ᱢᱟᱱᱮ ᱢᱚᱬᱮ ᱦᱚᱲ ᱦᱚᱸ ᱵᱟᱝ, ᱟᱹᱛᱩ ᱦᱚᱲ ᱵᱟᱝ, ᱚᱠᱚᱭ ᱦᱚᱸ, ᱟᱠᱚ ᱚᱲᱟᱜ ᱦᱚᱲ ᱦᱚᱸ᱾ ᱚᱱᱟ ᱠᱷᱮᱛᱨᱚ ᱫᱚ ᱪᱮᱫ ᱪᱤᱠᱟᱹᱱᱟ? ᱚᱱᱟ ᱫᱚ ᱢᱤᱫᱴᱮᱱ ᱠᱟᱹᱭ ᱦᱩᱭᱮᱱᱟ᱾ ᱢᱟᱱᱮ ᱠᱟᱹᱭ ᱢᱟᱱᱮ ᱪᱮᱫ? ᱵᱟᱹᱲᱤᱡ ᱮᱱᱟ᱾ ᱚᱱᱟ ᱡᱮ ᱵᱟᱹᱲᱤᱡ ᱮᱱᱟ, ᱚᱱᱟ ᱵᱟᱹᱲᱤᱡ ᱠᱷᱟᱹᱛᱤᱨ ᱛᱮ, ᱚᱱᱟ ᱫᱷᱚᱨᱚᱢ ᱥᱟᱹᱠᱭᱟᱹᱛ ᱠᱷᱟᱹᱛᱤᱨ ᱛᱮ ᱩᱱᱠᱩ ᱯᱮᱭᱟ ᱥᱤᱢ ᱠᱚ ᱞᱟᱹᱜᱩᱜᱼᱟ᱾ ᱟᱨ ᱚᱱᱟ ᱵᱮᱜᱚᱨ ᱫᱚ ᱵᱟᱭ ᱞᱟᱹᱜᱩᱜᱼᱟ᱾ ᱚᱱᱟ ᱠᱷᱟᱹᱛᱤᱨ ᱚᱱᱟ ᱚᱨ ᱤᱛᱩᱫ ᱫᱚ ᱠᱚ ᱵᱟᱹᱜᱤ ᱠᱮᱜᱼᱟ᱾ ᱚᱨ ᱤᱛᱩᱫ ᱫᱚ ᱱᱤᱛᱚᱜ ᱫᱚ ᱢᱟᱱᱟ ᱜᱮᱭᱟ᱾ ᱵᱩᱡᱷᱟᱹᱣ ᱠᱮᱜᱼᱟ ᱛᱚᱯᱮ? ᱪᱟᱵᱟᱭᱮᱱᱟ ᱵᱟᱯᱞᱟ ᱠᱟᱛᱷᱟ ᱫᱚ, ᱦᱮᱸ? ᱚᱱᱠᱟᱜᱮ ᱵᱷᱟᱸᱰᱟᱱ ᱠᱚᱦᱚᱸ ᱯᱟᱹᱦᱤᱞ ᱫᱚ ᱵᱟᱠᱚ ᱩᱢ ᱫᱟᱲᱮᱭᱟᱜ ᱛᱟᱦᱮᱸᱫ᱾ ᱪᱮᱫ ᱤᱧ ᱢᱮᱱᱮᱫᱼᱟ? ᱨᱮᱸᱜᱮᱡ ᱛᱟᱦᱮᱸᱭᱟ ᱛᱚ, ᱮᱱᱠᱷᱟᱱ ᱵᱟᱢ ᱠᱩᱲᱟᱹᱣ ᱫᱟᱲᱮᱭᱟᱜ ᱠᱷᱟᱱ ᱚᱱᱟ ᱢᱤᱫ ᱥᱮᱨᱢᱟ 2 ᱥᱮᱨᱢᱟ ᱦᱚᱸ ᱞᱟᱜᱟᱜ ᱛᱟᱦᱮᱸᱫ᱾ ᱤᱠᱷᱟᱹᱱ ᱱᱮᱛᱟᱨ ᱫᱚ ᱡᱚᱢᱟᱜ ᱡᱚᱛᱚ ᱦᱚᱲᱟᱜ ᱜᱮ ᱠᱩᱲᱟᱹᱣ ᱠᱟᱱᱟ ᱪᱮ ᱵᱟᱝ? ᱠᱩᱲᱟᱹᱣ ᱠᱟᱱᱟ᱾ ᱮᱱᱠᱷᱟᱱ ᱪᱮᱫᱟᱜ ᱵᱟᱢ ᱵᱷᱟᱸᱰᱟᱱᱚᱜᱼᱟ? ᱵᱷᱟᱸᱰᱟᱱᱚᱜ ᱞᱟᱹᱠᱛᱤ ᱠᱟᱱᱟ᱾ ᱤᱠᱷᱟᱹᱱ ᱟᱵᱚ ᱱᱚᱝᱠᱟ ᱠᱚ ᱯᱚᱦᱚᱴ ᱟᱠᱟᱱᱟ ᱵᱟ ᱮᱴᱟᱜ ᱥᱮᱫ ᱠᱚᱦᱚᱸ ᱠᱚ ᱠᱨᱤᱴᱤᱥᱟᱭᱤᱡᱽ ᱵᱚᱱᱟ ᱡᱮ ᱩᱱᱠᱩ ᱫᱚ ᱢᱤᱫ ᱥᱮᱨᱢᱟ ᱨᱮ ᱢᱤᱫ ᱫᱷᱟᱣ ᱠᱚ ᱵᱷᱟᱸᱰᱟᱱᱚᱜᱼᱟ᱾ ᱚᱱᱠᱟ ᱠᱚ ᱢᱮᱛᱟ ᱵᱚᱱᱟ ᱪᱮ? ᱚᱱᱟ ᱛᱤᱱᱟᱹᱜ ᱴᱷᱤᱠᱟ ᱪᱮ ᱵᱷᱩᱞ ᱧᱚᱜᱚᱜ ᱠᱟᱱ ᱜᱮᱭᱟ? ᱚᱱᱟ ᱦᱚᱸ ᱩᱱᱟᱹᱜ ᱴᱷᱤᱠ ᱫᱚ ᱵᱟᱝ ᱠᱟᱱᱟ᱾ ᱴᱷᱤᱠ ᱫᱚ ᱱᱚᱣᱟ ᱠᱟᱱᱟ, ᱱᱚᱜᱼᱚᱭ ᱡᱮ ᱪᱷᱩᱛ ᱦᱩᱭᱮᱱ, ᱵᱟᱯᱞᱟ ᱦᱩᱭᱮᱱ, ᱵᱷᱟᱸᱰᱟᱱ ᱦᱩᱭᱮᱱ, ᱱᱚᱣᱟ ᱫᱚ ᱥᱟᱶᱛᱟ ᱨᱮᱭᱟᱜ ᱢᱤᱫᱴᱟᱝ ᱟᱹᱨᱤ ᱥᱤᱥᱴᱮᱢ ᱵᱷᱤᱛᱨᱤ ᱛᱮ ᱠᱟᱹᱢᱤᱜ ᱠᱟᱱᱟ᱾ ᱛᱚ ᱚᱱᱮ ᱡᱮ ᱵᱟᱢ ᱵᱷᱟᱸᱰᱟᱱ ᱟᱠᱟᱱ ᱠᱷᱟᱱ ᱫᱚ ᱟᱫᱷᱟ ᱜᱮᱢ ᱥᱩᱫᱷᱤ ᱟᱠᱟᱱᱟ ᱥᱟᱱᱛᱟᱲ ᱛᱮᱫᱚ᱾ ᱪᱮᱫ ᱤᱧ ᱢᱮᱱᱮᱫᱼᱟ? ᱚᱸᱰᱮ ᱛᱮᱞ ᱢᱟᱦᱟᱱ ᱫᱚ ᱟᱫᱷᱟ ᱥᱩᱫᱷᱤ, ᱢᱟᱱᱮ ᱥᱩᱱᱩᱢ ᱠᱚ ᱵᱩᱞᱩᱝ ᱠᱚᱢ ᱡᱚᱢ ᱫᱟᱲᱮᱭᱟᱜᱼᱟ, ᱠᱤᱱᱛᱩ ᱯᱩᱨᱟᱹ ᱫᱚ ᱵᱟᱝᱜᱮ᱾ ᱵᱷᱟᱸᱰᱟᱱ ᱞᱮᱱᱠᱷᱟᱱ ᱫᱚ ᱯᱩᱨᱟᱹᱢ ᱫᱟᱲᱮᱭᱟᱜᱼᱟ᱾ ᱪᱮᱫ ᱪᱮᱫ ᱯᱩᱨᱟᱹ? ᱢᱟᱱᱮ ᱟᱢ ᱥᱤᱸᱫᱩᱨᱮᱢ ᱦᱚᱨᱚᱜ ᱫᱟᱲᱮᱭᱟᱜᱼᱟ, ᱵᱚᱸᱜᱟ ᱵᱩᱨᱩ ᱫᱟᱲᱮᱭᱟᱜᱼᱟᱢ, ᱟᱨ ᱢᱚᱬᱮ ᱦᱚᱲ ᱛᱟᱞᱟᱨᱮᱢ ᱫᱩᱲᱩᱵ ᱛᱤᱸᱜᱩ ᱫᱟᱲᱮᱭᱟᱜᱼᱟ᱾ ᱡᱩᱫᱤ ᱵᱟᱢ ᱵᱷᱟᱸᱰᱟᱱ ᱠᱚᱜᱼᱟ, ᱮᱱᱠᱷᱟᱱ ᱡᱚᱲ ᱚᱡᱚᱜ ᱵᱟᱢ ᱜᱟᱱᱚᱜᱼᱟ᱾ ᱟᱹᱵᱤᱱ ᱚᱱᱟ ᱥᱤᱸᱫᱩᱨ ᱜᱮ ᱵᱟᱹᱵᱤᱱ ᱵᱮᱵᱚᱦᱟᱨ, ᱡᱚᱲ ᱚᱡᱚᱜ ᱪᱮᱫ ᱞᱮᱠᱟ ᱵᱤᱱ ᱜᱟᱱᱚᱜᱼᱟ? ᱵᱟ ᱟᱯᱮ ᱛᱮᱦᱮᱧ ᱡᱩᱫᱤ ᱴᱟᱺᱰᱤ ᱵᱚᱸᱜᱟ ᱟᱯᱮ ᱵᱟ ᱜᱚᱲᱟ ᱵᱚᱸᱜᱟ ᱟᱯᱮ, ᱮᱱᱠᱷᱟᱱ ᱵᱚᱱᱫ ᱠᱟᱜ ᱯᱮ᱾ ᱟᱨᱦᱚᱸ ᱟᱯᱮ ᱨᱮᱱ ᱡᱟᱦᱟᱸ ᱚᱝᱜᱚᱥ ᱠᱚ ᱛᱟᱦᱮᱸ ᱫᱚ ᱮᱴᱟᱜ ᱠᱚᱨᱮ, ᱩᱱᱠᱩ ᱦᱚᱨ ᱵᱤᱱ ᱮᱥᱮᱫ ᱠᱟᱜᱼᱟ, ᱩᱱᱠᱩ ᱚᱠᱚᱭ ᱪᱚᱭ ᱵᱟᱯᱞᱟᱜ ᱜᱮᱪᱚᱝ᱾ ᱛᱮᱬᱩ ᱱᱚᱣᱟᱭ ᱢᱮᱱᱮᱜᱼᱟ, ᱟᱢ ᱡᱮᱦᱮᱛᱩ ᱱᱚᱣᱟ ᱫᱚ ᱥᱩᱥᱟᱹᱨᱚᱜ ᱠᱟᱹᱢᱤ ᱠᱟᱱᱟ, ᱫᱟᱲᱮᱭᱟᱜ ᱠᱟᱱ ᱠᱷᱟᱱᱮᱢ ᱵᱷᱩᱵᱚᱱ ᱛᱮᱜᱮ ᱥᱩᱥᱟᱹᱨ ᱜᱤᱰᱤ ᱠᱟᱜ ᱢᱮ᱾ ᱚᱱᱠᱟ ᱫᱚ ᱵᱟᱹᱧ ᱢᱮᱱᱮᱜᱼᱟ ᱢᱤᱫ ᱦᱟᱴ ᱪᱮ ᱢᱤᱫ ᱪᱟᱸᱫᱳ ᱨᱮ ᱥᱩᱥᱟᱹᱨ ᱯᱮ, ᱫᱟᱲᱮᱭᱟᱜ ᱠᱟᱱ ᱠᱷᱟᱱᱮᱢ ᱟᱢ ᱱᱟᱦᱟᱜ ᱠᱩᱲᱟᱹᱣ ᱪᱮᱛᱟᱱ ᱪᱮ ᱢᱚᱬᱮ ᱦᱚᱲᱮᱢ ᱡᱟᱣᱨᱟ ᱠᱚᱣᱟ ᱪᱮ ᱟᱹᱛᱩ ᱦᱚᱲ, ᱥᱩᱥᱟᱹᱨ ᱜᱤᱰᱤ ᱠᱟᱜ ᱢᱮ᱾ ᱟᱨ ᱦᱟᱯᱲᱟᱢ ᱠᱚᱫᱚ ᱱᱚᱣᱟ ᱫᱚᱠᱚ ᱢᱮᱱ ᱞᱮᱫ ᱛᱟᱦᱮᱸᱫ ᱡᱮ ᱵᱚᱰᱮ ᱫᱟᱜ ᱟᱬᱜᱚ ᱞᱮᱱᱠᱷᱟᱱ ᱡᱟᱝ ᱵᱟᱦᱟ ᱡᱚᱵᱮ ᱫᱚ ᱢᱟᱱᱟ ᱜᱮᱭᱟ᱾ ᱵᱚᱰᱮ ᱫᱟᱜ ᱫᱚ ᱱᱚᱣᱟ ᱫᱚ ᱢᱤᱫᱴᱮᱱ ᱵᱷᱮᱱᱛᱟᱜ ᱠᱟᱛᱷᱟ ᱠᱟᱱᱟ᱾ ᱪᱮᱫ ᱠᱟᱱᱟ? ᱵᱷᱮᱱᱛᱟᱜ ᱠᱟᱛᱷᱟ ᱫᱚ ᱪᱮᱫ? ᱢᱟᱱᱮ ᱚᱱᱟ ᱫᱚ ᱵᱟᱨᱭᱟ ᱚᱨᱛᱷᱚ ᱚᱰᱚᱠᱚᱜᱼᱟ, ᱢᱟᱱᱮ ᱟᱵᱚ ᱞᱮᱠᱟ ᱛᱮᱫᱚ, ᱵᱩᱡᱷᱟᱹᱣ? ᱜᱟᱹᱦᱤᱨ ᱜᱮᱭᱟ᱾ ᱡᱟᱦᱟᱸ ᱞᱮᱠᱟ ᱵᱚ ᱢᱮᱱᱟ, ᱚᱱᱟ ᱠᱟᱹᱥᱤ ᱴᱟᱺᱰᱤ ᱚᱛᱟ ᱫᱟᱲᱮ, ᱚᱱᱟ ᱠᱟᱹᱥᱤ ᱴᱟᱺᱰᱤ ᱚᱛᱟ ᱫᱟᱲᱮ ᱢᱮᱱᱠᱷᱟᱱ ᱢᱟᱱᱮ ᱜᱚᱱᱚᱝ ᱰᱟᱹᱝᱨᱤ ᱱᱟᱦᱟᱜ᱾ ᱢᱟᱱᱮ ᱚᱱᱟ ᱨᱮᱭᱟᱜ ᱟᱨ ᱢᱤᱫᱴᱟᱝ ᱢᱤᱱᱤᱝ ᱚᱰᱚᱠᱚᱜᱼᱟ᱾ ᱵᱩᱡᱷᱟᱹᱣᱮᱫᱼᱟ ᱪᱮ ᱯᱮ? ᱵᱟᱠᱷᱟᱱ ᱠᱟᱹᱥᱤ ᱢᱤᱫᱴᱟᱝ ᱫᱟᱨᱮ, ᱟᱨᱦᱚᱸ ᱚᱛ ᱴᱟᱺᱰᱤ ᱢᱤᱫᱴᱟᱝ, ᱵᱩᱡᱷᱟᱹᱣ ᱪᱮ? ᱦᱮᱸ, ᱱᱚᱝᱠᱟ ᱦᱩᱭᱩᱜᱼᱟ᱾ ᱦᱮᱸ, ᱛᱚ ᱚᱱᱮ ᱡᱮ ᱵᱷᱮᱱᱛᱟ ᱠᱟᱛᱷᱟ ᱞᱮᱠᱟᱛᱮ ᱤᱧ ᱪᱮᱫ ᱠᱟᱛᱷᱟᱧ ᱢᱮᱱᱮᱫ ᱛᱟᱦᱮᱸᱫ? ᱚᱱᱮ ᱵᱚᱰᱮ ᱫᱟᱜ, ᱚᱱᱟ ᱫᱚ ᱚᱱᱟ ᱠᱚ ᱢᱮᱛᱟᱜᱼᱟ, ᱡᱟᱦᱟᱸ ᱛᱤᱱᱨᱮ ᱱᱮᱪᱟᱨᱟᱞᱤ, ᱪᱮᱫ ᱤᱧ ᱢᱮᱱᱮᱜᱼᱟ, ᱥᱚᱢᱵᱷᱚᱵᱚᱛᱚ ᱩᱲᱤᱭᱟ ᱛᱮᱫᱚ ᱠᱚ ᱢᱮᱱᱟ, ᱡᱟᱦᱟᱸ ᱛᱤᱱᱨᱮ ᱱᱚᱣᱟ ᱰᱷᱤᱯ ᱠᱷᱚᱱ ᱦᱟᱱᱟ ᱰᱷᱤᱯ ᱞᱤᱸᱡᱤ ᱟᱠᱟ ᱜᱮ ᱛᱟᱦᱮᱱᱟ ᱫᱟᱜ, ᱚᱱᱟ ᱫᱟᱜ ᱫᱚᱠᱚ ᱢᱮᱛᱟᱜᱼᱟ ᱵᱚᱰᱮ ᱫᱟᱜ᱾ ᱵᱩᱡᱷᱟᱹᱣ ᱠᱮᱜᱼᱟ ᱯᱮ? ᱟᱨ ᱚᱱᱟ ᱫᱚ ᱚᱠᱟ ᱚᱠᱛᱚ? ᱞᱟᱹᱭ ᱞᱟᱵᱟᱲ ᱟᱥᱟᱲ ᱵᱚᱸᱜᱟ ᱠᱷᱚᱱ ᱫᱟᱸᱥᱟᱭ ᱵᱚᱸᱜᱟ ᱵᱷᱤᱛᱨᱤ ᱨᱮᱫᱚ ᱚᱱᱟ ᱜᱟᱰᱟ ᱫᱚ ᱞᱤᱸᱡᱤ ᱟᱠᱟ ᱜᱮ ᱛᱟᱦᱮᱱᱟ, ᱯᱮᱨᱮᱡ ᱜᱮ ᱛᱟᱦᱮᱱᱟ ᱪᱮ ᱵᱟᱝ? ᱚᱱᱮ ᱚᱱᱟ ᱫᱟᱜ ᱫᱚᱠᱚ ᱢᱮᱛᱟᱜᱼᱟ ᱵᱚᱰᱮ ᱫᱟᱜ᱾ ᱟᱨ ᱛᱮᱦᱮᱧ ᱦᱚᱸ ᱡᱩᱫᱤ ᱡᱳᱨᱮ ᱫᱟᱜᱟ, ᱵᱟᱠᱷᱟᱱ ᱦᱚᱞᱟ ᱢᱟᱦᱫᱮᱨ ᱟᱯᱮ ᱫᱟᱜ ᱟᱠᱟᱜᱼᱟᱭ, ᱜᱟᱰᱟ ᱨᱮ ᱟᱬᱜᱚᱭᱮᱱ ᱜᱮᱭᱟ ᱪᱮ ᱵᱟᱝ? ᱚᱱᱟ ᱫᱚ ᱪᱮᱫ ᱯᱮ ᱢᱮᱱᱟ? ᱚᱱᱟ ᱦᱚᱸᱛᱚ ᱵᱚᱰᱮ ᱟᱠᱟᱱ ᱜᱮᱭᱟ, ᱠᱤᱱᱛᱩ ᱱᱚᱣᱟ ᱫᱚ ᱵᱚᱰᱮ ᱫᱟᱜ ᱫᱚ ᱵᱟᱝ ᱠᱟᱱᱟ᱾ ᱤᱠᱷᱟᱹᱱ ᱟᱵᱚᱨᱮᱱ ᱦᱟᱯᱲᱟᱢ ᱠᱚ ᱱᱚᱣᱟ ᱠᱚ ᱛᱚᱞ ᱦᱚᱴᱚ ᱞᱟᱜᱼᱟ ᱪᱮᱫ? ᱡᱮᱦᱮᱛᱩ ᱟᱵᱚ ᱫᱚ ᱪᱟᱥ ᱦᱚᱲ ᱠᱟᱱᱟ ᱵᱚ, ᱢᱟᱱᱮ ᱪᱟᱥ ᱛᱮ ᱟᱹᱥᱩᱞᱚᱜ ᱦᱚᱲ, ᱯᱨᱚᱯᱷᱮᱥᱚᱱ ᱛᱟᱵᱚ ᱪᱮᱫ ᱦᱚᱸ ᱵᱟᱭ ᱛᱟᱦᱮᱸ ᱠᱟᱱᱟ᱾ ᱪᱮᱫ ᱛᱟᱦᱮᱸ ᱠᱟᱱᱟ? ᱪᱟᱥ ᱛᱮ ᱟᱹᱥᱩᱞᱚᱜ ᱦᱚᱲ᱾ ᱮᱱᱠᱷᱟᱱ ᱪᱟᱥ ᱠᱟᱹᱢᱤ ᱮᱦᱚᱵ ᱮᱱ ᱠᱷᱟᱱ ᱫᱚ ᱤᱱᱟᱹ ᱦᱤᱞᱳᱜ ᱠᱷᱚᱱ ᱫᱚ ᱢᱟᱱᱟ ᱜᱮᱭᱟ᱾ ᱟᱫᱚ ᱚᱱᱟ ᱜᱮᱠᱚ ᱢᱮᱱᱟ, ᱵᱚᱰᱮ ᱫᱟᱜ ᱟᱬᱜᱚᱭᱮᱱ ᱠᱷᱟᱱ ᱫᱚ ᱱᱤᱛᱚᱜ ᱫᱚ ᱡᱟᱝ ᱵᱟᱦᱟ ᱡᱚᱵᱮ ᱫᱚ ᱢᱟᱱᱟ ᱜᱮᱭᱟ᱾ ᱪᱟᱥ ᱠᱟᱹᱢᱤ ᱫᱚ ᱛᱤᱥ ᱠᱷᱚᱱ ᱮᱦᱚᱵᱟ? ᱯᱟᱹᱦᱤᱞ ᱫᱚ ᱦᱟᱱᱮ ᱚᱠᱷᱚᱭ ᱛᱨᱤᱛᱤᱭᱟ ᱨᱮ᱾ ᱮᱱᱠᱷᱟᱱ ᱫᱚ ᱱᱮᱛᱟᱨ ᱦᱚᱸ ᱥᱟᱱᱛᱟᱲᱮᱢ ᱟᱸᱡᱚᱢ ᱠᱚᱣᱟ, ᱚᱠᱷᱚᱭ ᱛᱨᱤᱛᱤᱭᱟ ᱠᱷᱚᱱ ᱫᱚ ᱡᱟᱝ ᱵᱟᱦᱟ ᱡᱚᱵᱮ ᱫᱚ ᱢᱟᱱᱟᱭᱮᱱᱟ᱾ ᱤᱠᱷᱟᱹᱱ ᱱᱤᱛᱚᱜ ᱚᱠᱚᱭᱟᱜ ᱵᱟᱹᱫᱽ ᱨᱮᱦᱚᱸ ᱦᱩᱲᱩ ᱜᱮ ᱱᱟᱦᱟᱜ ᱵᱟᱹᱱᱩᱜᱼᱟ᱾ ᱟᱨ ᱚᱱᱟ ᱪᱮᱫ ᱠᱷᱟᱹᱛᱤᱨ ᱠᱚ ᱢᱟᱱᱟ ᱞᱟᱜᱼᱟ, ᱚᱱᱟ ᱠᱟᱹᱴᱤᱡ ᱤᱧ ᱞᱟᱹᱭ ᱛᱚᱨᱟ ᱟᱯᱮ ᱠᱟᱱᱟ᱾ ᱡᱮ ᱚᱱᱟ ᱫᱚ ᱟᱵᱚ ᱫᱚ ᱢᱚᱬᱮ ᱦᱚᱲᱟᱱ ᱛᱮᱜᱮ ᱠᱟᱹᱢᱤ ᱥᱩᱥᱟᱹᱨᱚᱜᱼᱟ᱾ ᱚᱠᱟ ᱦᱤᱞᱳᱜ ᱠᱷᱚᱱ? ᱡᱟᱦᱟᱸ ᱦᱤᱞᱳᱜ ᱠᱷᱚᱱ ᱠᱚ ᱱᱮᱸᱰᱟᱭᱟ᱾ ᱫᱟᱲᱮ ᱞᱟᱹᱭ ᱚᱠᱚᱭ ᱪᱟᱞᱟᱜᱼᱟ? ᱢᱚᱬᱮ ᱦᱚᱲ ᱠᱚ ᱪᱟᱞᱟᱜᱼᱟ, ᱟᱹᱥᱟᱹᱢᱤ ᱫᱚ ᱵᱟᱝᱟ᱾ ᱵᱷᱟᱸᱰᱟᱱ ᱨᱮ ᱡᱟᱦᱟᱸ ᱰᱟᱹᱨᱣᱟᱹᱜ ᱨᱩᱠᱩ ᱠᱚ ᱮᱢᱟᱱ ᱠᱚ ᱪᱷᱟᱢᱰᱟ ᱵᱮᱱᱟᱣ ᱠᱚ ᱛᱟᱦᱮᱸᱭᱮᱱᱟ, ᱚᱠᱚᱭ ᱠᱚ ᱵᱮᱱᱟᱣᱟ? ᱢᱚᱬᱮ ᱦᱚᱲ᱾ ᱵᱷᱟᱸᱰᱟᱱ ᱠᱟᱹᱢᱤ ᱯᱩᱨᱟᱹ ᱢᱚᱬᱮ ᱦᱚᱲ, ᱟᱨᱦᱚᱸ ᱡᱟᱝ ᱜᱚᱜ ᱦᱚᱸ ᱢᱚᱬᱮ ᱦᱚᱲ ᱜᱮ, ᱪᱟᱹᱛᱤᱠ ᱞᱮᱠᱟ ᱢᱤᱫ ᱦᱚᱲ ᱫᱚ ᱵᱟᱝ ᱜᱮ᱾ ᱮᱱᱠᱷᱟᱱ ᱱᱚᱜᱼᱚᱭ ᱡᱮ ᱱᱩᱱᱟᱹᱜ ᱫᱤᱱ, ᱟᱨ ᱚᱱᱮ ᱡᱮ ᱪᱟᱥ ᱫᱤᱱ ᱪᱟᱹᱞᱩᱭᱮᱱᱟ, ᱮᱦᱚᱵ ᱯᱟᱹᱦᱤᱞ ᱫᱚᱠᱚ ᱮᱨᱚᱜ ᱛᱟᱦᱮᱸᱫ, ᱱᱮᱛᱟᱨ ᱫᱚ ᱯᱩᱨᱟᱹ ᱱᱚᱣᱟ ᱴᱷᱟᱹᱠᱩᱨ ᱢᱩᱸᱰᱟᱹ ᱮᱞᱟᱠᱟ ᱫᱚ ᱯᱩᱨᱟᱹ ᱠᱚ ᱮᱨᱚᱜ ᱛᱟᱦᱮᱸᱫ, ᱦᱟᱱᱟ ᱯᱟᱛᱟ ᱠᱚᱨᱮ ᱠᱷᱚᱱ ᱜᱮ᱾ ᱮᱱᱠᱷᱟᱱ ᱚᱱᱟ ᱠᱚᱨᱮ ᱠᱷᱚᱱ ᱜᱮᱠᱚ ᱢᱟᱱᱟ ᱞᱮᱫ ᱛᱟᱦᱮᱸᱫ᱾ ᱤᱠᱷᱟᱹᱱ ᱱᱤᱛᱚᱜ ᱡᱩᱜᱽ ᱵᱚᱫᱚᱞ ᱟᱠᱟᱱᱟ, ᱮᱨᱚᱜ ᱠᱟᱱ ᱛᱮᱵᱚ᱾ ᱮᱱᱠᱷᱟᱱ ᱡᱚᱠᱷᱚᱱ ᱡᱩᱜᱽ ᱵᱚᱫᱚᱞ ᱟᱠᱟᱱᱟ, ᱟᱢ ᱦᱚᱸ ᱱᱟᱥᱮᱱᱟᱜ ᱟᱹᱨᱩᱜ ᱛᱮ ᱦᱩᱭ ᱟᱢᱟ᱾ ᱠᱟᱛᱷᱟ ᱯᱮ ᱵᱩᱡᱷᱟᱹᱣ ᱠᱮᱜᱼᱟ? ᱦᱮᱸ, ᱮᱱᱠᱷᱟᱱ ᱫᱚ ᱡᱟᱝ ᱵᱟᱦᱟ ᱡᱚᱵᱮ ᱫᱚ ᱜᱟᱱᱚᱜ ᱜᱮᱭᱟ᱾ ᱛᱤᱥ ᱵᱟᱭ ᱜᱟᱱᱚᱜᱼᱟ? ᱡᱟᱦᱟᱸ ᱛᱤᱨᱮ ᱱᱚᱣᱟ ᱰᱷᱤᱯ ᱠᱷᱚᱱ ᱦᱟᱱᱟ ᱰᱷᱤᱯ ᱫᱟᱜ ᱞᱤᱸᱡᱤ ᱟᱠᱟ, ᱵᱚᱰᱮ ᱫᱟᱜ ᱛᱟᱦᱮᱱᱟ ᱩᱱ ᱡᱚᱦᱚᱜ᱾ ᱟᱨ ᱚᱱᱟ ᱦᱚᱸ ᱪᱮᱫ ᱠᱷᱟᱹᱛᱤᱨ ᱠᱚ ᱢᱟᱱᱟ ᱟᱠᱟᱫ ᱵᱟᱲᱟᱭ ᱯᱮ? ᱥᱟᱭᱮᱱᱴᱤᱯᱷᱤᱠ, ᱢᱟᱱᱮ ᱵᱤᱜᱽᱜᱟᱱ ᱛᱮ ᱦᱤᱡᱩᱜ ᱯᱮ᱾ ᱟᱢ ᱢᱟ ᱵᱟᱢ ᱵᱟᱲᱟᱭ ᱠᱟᱜ ᱪᱮ ᱢᱟᱨᱟᱝ ᱜᱟᱰᱟ ᱫᱚ, ᱤᱧ ᱱᱚᱰᱮ ᱠᱷᱚᱱᱤᱧ ᱵᱟᱲᱟᱭ ᱠᱟᱜ ᱛᱤᱱᱟᱹᱜ, ᱚᱠᱟ ᱫᱚ ᱰᱷᱚᱰᱟ ᱪᱮ ᱰᱷᱤᱯᱟᱹ ᱢᱮᱱᱛᱮ᱾ ᱡᱮᱦᱮᱛᱩ ᱚᱱᱟ ᱵᱚᱰᱮ ᱜᱮ ᱟᱬᱜᱚᱱᱟ, ᱚᱸᱰᱮ ᱡᱩᱫᱤ ᱡᱟᱸᱜᱟᱭ, ᱟᱵᱚ ᱫᱚ ᱪᱮᱫ ᱞᱮᱠᱟ ᱵᱚ ᱡᱚᱵᱮᱭᱟ ᱡᱟᱝ ᱵᱟᱦᱟ ᱫᱚ? ᱱᱚᱛᱮ ᱪᱮᱫ ᱤᱭᱟᱹ, ᱩᱱᱠᱩ ᱮᱴᱟᱜ ᱠᱚ ᱵᱤᱥᱚᱨᱡᱚᱱ ᱞᱮᱠᱟ ᱫᱚ ᱵᱟᱝᱜᱮ, ᱟᱵᱚ ᱫᱚ ᱯᱮ ᱫᱷᱟᱣ ᱵᱚ ᱩᱱᱩᱢᱚᱜᱼᱟ, ᱡᱟᱝ ᱵᱟᱦᱟ ᱵᱚ ᱡᱚᱵᱮᱭᱟ᱾ ᱮᱱᱠᱷᱟᱱ ᱟᱢ ᱡᱚᱠᱷᱚᱱ ᱵᱟᱢ ᱵᱟᱲᱟᱭ ᱟᱠᱟᱫ ᱚᱱᱟ ᱛᱤᱱᱟᱹᱜ ᱜᱟᱹᱦᱤᱨᱟ, ᱚᱸᱰᱮ ᱠᱷᱟᱹᱭᱩᱜᱼᱟ ᱪᱮ ᱰᱷᱤᱯᱟᱹᱦᱟ, ᱮᱱᱠᱷᱟᱱ ᱫᱚ ᱚᱸᱰᱮ ᱟᱢ ᱪᱮᱫ ᱡᱟᱝ ᱵᱟᱦᱟᱢ ᱵᱚᱦᱮᱞᱟ? ᱚᱱᱮ ᱥᱮᱨᱮᱧ ᱠᱟᱛᱷᱟ ᱛᱮ, "ᱟᱢᱟᱜ ᱡᱟᱝ ᱵᱟᱦᱟ ᱵᱚᱦᱮᱞ ᱤᱧ ᱦᱚᱧ ᱵᱚᱦᱮᱞ ᱛᱟᱨᱟᱜᱼᱟ", ᱚᱱᱠᱟ᱾ ᱚᱱᱟ ᱠᱷᱟᱹᱛᱤᱨ ᱛᱮ ᱚᱱᱟ ᱫᱚ ᱢᱟᱱᱟ ᱜᱮᱭᱟ᱾ ᱵᱩᱡᱷᱟᱹᱣ ᱠᱮᱜᱼᱟ ᱯᱮ? ᱦᱮᱸ? ᱟᱪᱪᱷᱟ, ᱱᱚᱣᱟ ᱵᱷᱟᱸᱰᱟᱱ ᱠᱟᱛᱷᱟ ᱠᱚ ᱠᱟᱹᱴᱤᱡ ᱠᱟᱹᱴᱤᱡ ᱥᱟᱢᱭᱚᱠ ᱤᱧ ᱞᱟᱹᱭ ᱟᱯᱮ ᱠᱟᱱᱟ, ᱚᱠᱟ ᱠᱚᱨᱮ ᱵᱟᱹᱲᱤᱡᱚᱜ ᱠᱟᱱᱟ, ᱵᱮᱥᱚᱜ ᱠᱟᱱᱟ, ᱢᱟᱱᱮ ᱚᱠᱟ ᱵᱟᱹᱲᱤᱡᱚᱜ ᱠᱟᱱᱟ, ᱚᱠᱟ ᱠᱷᱟᱱ ᱟᱹᱨᱩ ᱯᱷᱮᱨᱟᱣ ᱞᱟᱹᱠᱛᱤᱜ ᱠᱟᱱᱟ, ᱚᱱᱟᱜᱤᱧ ᱞᱟᱹᱭᱟᱫ ᱯᱮᱭᱟ᱾ ᱦᱮᱸ, ᱚᱱᱠᱟᱜᱮ ᱱᱤᱛᱚᱜ ᱠᱟᱹᱴᱤᱡ ᱵᱚᱸᱜᱟ ᱵᱩᱨᱩ ᱠᱟᱛᱷᱟ ᱠᱚᱧ ᱞᱟᱹᱭ ᱧᱚᱜ ᱟᱯᱮᱭᱟ᱾ ᱦᱮᱸ, ᱟᱵᱚ ᱥᱟᱱᱛᱟᱲ ᱫᱚ 12 ᱪᱟᱸᱫᱳ ᱨᱮ 12 ᱫᱷᱟᱣ ᱵᱚ ᱵᱚᱸᱜᱟᱜᱼᱟ᱾ ᱪᱮᱫ ᱤᱧ ᱢᱮᱱ ᱠᱮᱜᱼᱟ? ᱢᱟᱱᱮ 12 ᱫᱷᱟᱣ ᱵᱚ ᱵᱚᱸᱜᱟᱜ ᱠᱷᱟᱹᱛᱤᱨ ᱛᱮ ᱟᱫᱚ ᱪᱟᱸᱫᱳ ᱫᱚ ᱵᱟᱝ ᱢᱮᱱ ᱠᱟᱛᱮ ᱪᱮᱫ ᱵᱚ ᱢᱮᱱᱟ? 12 ᱵᱚᱸᱜᱟ ᱜᱮᱵᱚ ᱢᱮᱱᱟ᱾ ᱦᱮᱸ, ᱮᱦᱚᱵᱚᱜᱼᱟ ᱵᱚ ᱚᱠᱟ ᱠᱷᱚᱱ ᱛᱟᱵᱚ? ᱢᱟᱜᱽ ᱠᱷᱚᱱ ᱮᱦᱚᱵᱚᱜᱼᱟ, ᱦᱟᱱᱮ ᱯᱩᱥ ᱨᱮ ᱪᱟᱵᱟᱜᱼᱟ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ, ᱯᱩᱥ᱾ ᱯᱩᱥ ᱨᱮᱫᱚ ᱪᱟᱵᱟᱜᱼᱟ᱾ ᱛᱚ ᱱᱚᱜᱼᱚᱭ ᱡᱮ ᱵᱚᱸᱜᱟ ᱵᱩᱨᱩ ᱡᱚᱛᱚ ᱟᱹᱛᱩ ᱨᱮᱫᱚ ᱡᱚᱛᱚ ᱵᱚᱸᱜᱟ ᱫᱚ ᱵᱟᱭ ᱦᱩᱭᱩᱜ ᱠᱟᱱᱟ᱾ ᱟᱹᱰᱤᱜᱟᱱ ᱟᱹᱛᱩ ᱨᱮᱜᱮ ᱦᱩᱭᱩᱜ ᱠᱟᱱᱟ, ᱠᱤᱱᱛᱩ ᱠᱚᱢ, ᱢᱟᱱᱮ ᱟᱹᱰᱤ ᱠᱚᱢ ᱟᱹᱛᱩ ᱜᱮ ᱦᱩᱭᱩᱜ ᱠᱟᱱᱟ ᱚᱱᱠᱟ ᱯᱩᱨᱟᱹ ᱪᱟᱸᱫᱚ ᱯᱤᱪᱷᱤ ᱵᱚᱸᱜᱟ᱾ ᱟᱨ ᱵᱟᱠᱷᱟᱱ ᱫᱚ ᱠᱤᱪᱷᱩ ᱠᱤᱪᱷᱩ ᱵᱚᱸᱜᱟ ᱫᱚᱵᱚ ᱮᱨᱮᱲ ᱟᱠᱟᱜᱼᱟ, ᱮᱛᱚᱢ ᱟᱠᱟᱜᱼᱟ᱾ ᱵᱩᱡᱷᱟᱹᱣ ᱠᱮᱜᱼᱟ ᱯᱮ? ᱮᱱᱛᱮ ᱨᱮᱦᱚᱸ ᱚᱱᱟ ᱩᱱᱟᱹᱜ ᱵᱚᱸᱜᱟ ᱵᱩᱨᱩ ᱠᱟᱛᱷᱟ ᱵᱟᱵᱚ ᱪᱟᱞᱟᱜᱼᱟ᱾ ᱟᱵᱚᱣᱟᱜ ᱡᱮᱦᱮᱛᱩ ᱡᱚᱛᱚ ᱦᱚᱲᱟᱜ ᱢᱤᱫᱴᱟᱝ ᱵᱷᱟᱜᱤᱫᱟᱨᱤᱛᱟ ᱵᱟ ᱡᱚᱛᱚ ᱦᱚᱲ ᱡᱟᱦᱟᱸ ᱨᱮ ᱢᱟᱱᱮ ᱟᱵᱚ ᱥᱟᱢᱤᱞᱚᱜ ᱠᱟᱱᱟ, ᱢᱮᱥᱟᱜ ᱠᱟᱱᱟ ᱵᱚ, ᱚᱱᱟ ᱵᱟᱨᱭᱟ ᱫᱚ ᱦᱩᱭᱩᱜ ᱠᱟᱱᱟ ᱵᱟᱦᱟ ᱟᱨ ᱥᱚᱦᱨᱟᱭ᱾ ᱚᱱᱟᱛᱮ ᱥᱟᱱᱛᱟᱲᱟᱜ ᱚᱱᱟ ᱯᱟᱨᱟᱵᱽ ᱠᱚ ᱢᱮᱛᱟᱜᱼᱟ᱾ ᱚᱱᱟ ᱫᱚ ᱵᱚᱸᱜᱟ ᱥᱩᱢᱩᱝ ᱫᱚ, ᱦᱟᱱᱟ ᱫᱚ ᱠᱷᱟᱹᱞᱤ ᱵᱚᱸᱜᱟ ᱥᱩᱢᱩᱝ ᱠᱚ ᱢᱮᱛᱟᱜᱼᱟ᱾ ᱟᱨ ᱱᱚᱣᱟ ᱫᱚ ᱪᱮᱫ ᱠᱚ ᱢᱮᱛᱟᱜᱼᱟ? ᱯᱟᱨᱟᱵᱽ ᱠᱚ ᱢᱮᱛᱟᱜᱼᱟ᱾ ᱵᱚᱸᱜᱟ ᱢᱮᱥᱟ ᱮᱱᱮᱡ ᱥᱮᱨᱮᱧ ᱨᱟᱹᱥᱠᱟᱹ ᱠᱚ ᱛᱟᱦᱮᱱ ᱠᱟᱱᱟ, ᱡᱚᱢ ᱧᱩ ᱠᱚ, ᱚᱱᱟᱛᱮ ᱱᱚᱣᱟ ᱫᱚᱠᱚ ᱢᱮᱛᱟᱜ ᱠᱟᱱᱟ ᱯᱟᱨᱟᱵᱽ᱾ ᱵᱟᱦᱟ ᱟᱨ ᱥᱚᱦᱨᱟᱭ᱾ ᱵᱟᱦᱟ ᱫᱚ ᱯᱮ ᱢᱟᱦᱟ ᱠᱚ ᱢᱟᱱᱟᱣᱟ ᱟᱨ ᱥᱚᱦᱨᱟᱭ ᱫᱚ ᱢᱚᱬᱮ ᱢᱟᱦᱟ ᱠᱚ ᱢᱟᱱᱟᱣᱟ᱾ ᱟᱵᱚ ᱵᱟᱵᱚ ᱢᱟᱱᱟᱣᱮᱫ ᱨᱮᱦᱚᱸ, ᱠᱤᱱᱛᱩ ᱞᱮᱠ ᱨᱮ ᱢᱮᱱᱟᱜᱼᱟ ᱢᱚᱬᱮ ᱢᱟᱦᱟ᱾ ᱟᱨ ᱵᱟᱦᱟ ᱫᱚ ᱱᱚᱣᱟ ᱯᱮ ᱢᱟᱦᱟ ᱠᱚ ᱢᱟᱱᱟᱣᱟ᱾ ᱵᱩᱡᱷᱟᱹᱣ? ᱵᱟᱵᱚ ᱢᱟᱱᱟᱣᱮᱫ ᱨᱮᱦᱚᱸ ᱚᱱᱟ ᱫᱚ ᱟᱞᱟᱫᱟ ᱠᱟᱛᱷᱟ ᱠᱟᱱᱟ, ᱠᱤᱱᱛᱩ ᱞᱮᱜᱽ ᱨᱮ ᱢᱮᱱᱟᱜᱼᱟ ᱯᱮ ᱢᱟᱦᱟ᱾ ᱵᱟᱦᱟ, ᱟᱨ ᱵᱟᱦᱟ ᱫᱚ ᱚᱠᱟ ᱪᱟᱸᱫᱚ ᱵᱚ ᱵᱚᱸᱜᱟᱜᱼᱟ? ᱯᱷᱟᱹᱜᱩᱱ ᱪᱟᱸᱫᱚ᱾ ᱵᱩᱡᱷᱟᱹᱣ? ᱚᱱᱮ ᱡᱮ ᱵᱟᱦᱟ ᱵᱚ ᱵᱚᱸᱜᱟᱭᱮᱫ ᱠᱷᱟᱹᱛᱤᱨ ᱛᱮ ᱟᱵᱚ ᱚᱸᱰᱮ ᱠᱷᱚᱱ ᱜᱮ ᱵᱟᱲᱟᱭ ᱯᱮ, ᱟᱵᱚ ᱫᱚ ᱢᱤᱫᱴᱮᱱ ᱯᱨᱚᱠᱨᱤᱛᱤ ᱵᱚᱸᱜᱟ ᱦᱚᱲ ᱠᱟᱱᱟ ᱵᱚ, ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱴᱷᱤᱠᱟᱹᱭᱮᱫᱼᱟ ᱯᱮ ᱥᱮ ᱵᱟᱯᱮ ᱴᱷᱤᱠᱟᱹ ᱫᱟᱲᱮᱭᱟᱜ ᱠᱟᱱᱟ? ᱥᱟᱪᱟᱨᱦᱮᱫ ᱢᱟᱱᱮ ᱡᱟᱦᱟᱸ ᱱᱟᱦᱟᱜ ᱯᱨᱚᱠᱨᱤᱛᱤ ᱮᱢ ᱟᱠᱟᱫ ᱵᱚᱱᱟᱭ, ᱡᱟᱦᱟᱱᱟᱜ ᱪᱟᱸᱫᱚ ᱵᱚᱸᱜᱟᱭ ᱮᱢ ᱟᱠᱟᱫ ᱵᱚᱱᱟ ᱩᱲᱤᱭᱟᱹ ᱛᱮ ᱢᱮᱱᱠᱷᱟᱱ ᱪᱮ ᱥᱟᱱᱛᱟᱲ ᱛᱮ ᱢᱮᱱᱠᱷᱟᱱ ᱫᱚ, ᱚᱱᱟ ᱡᱟᱦᱟᱸ ᱛᱤᱱ ᱨᱮ ᱟᱵᱚ ᱵᱚ ᱡᱚᱢᱟᱵᱚ ᱵᱟ ᱵᱮᱵᱷᱟᱨᱟᱵᱚ, ᱮᱱᱠᱷᱟᱱ ᱩᱱᱤ ᱵᱚ ᱠᱚᱭᱮᱭᱟ ᱢᱟᱲᱟᱝ, ᱟᱢᱟᱜ ᱡᱤᱱᱤᱥ ᱞᱮ ᱵᱮᱵᱷᱟᱨ ᱞᱟᱹᱜᱤᱫ, ᱟᱨ ᱛᱟᱨᱯᱚᱨᱮ ᱵᱚ ᱵᱚᱸᱜᱟ᱾ ᱟᱨ ᱠᱚᱭ ᱥᱟᱶᱛᱮ ᱩᱱᱤ ᱪᱮᱫ ᱞᱮᱠᱟᱢ ᱠᱚᱭᱟ? ᱯᱮᱨᱮᱡ ᱩᱢᱟᱹᱲ ᱧᱚᱜ ᱠᱚᱣᱟ᱾ ᱢᱤᱫᱴᱟᱝ ᱟᱢᱟᱜ ᱢᱮᱨᱚᱢᱤᱧ ᱠᱚᱭ ᱢᱮᱭᱟ, ᱟᱢ ᱱᱟᱦᱟᱜ ᱤᱱᱠᱟᱹ ᱛᱤᱧ ᱮᱢᱟᱹᱧ ᱛᱮ, ᱵᱟᱠᱷᱟᱱ ᱥᱤᱢᱤᱧ ᱠᱚᱭ ᱢᱮᱭᱟ, ᱤᱱᱠᱟᱹ ᱛᱮᱢ ᱮᱢᱟᱹᱧ ᱛᱮ, ᱡᱟᱦᱟᱱᱟᱜ ᱜᱮᱛᱚᱧ ᱢᱮᱛᱟᱢᱟ, ᱱᱮ 10 ᱴᱟᱠᱟ ᱜᱟᱱ ᱥᱮ 100 ᱴᱟᱠᱟ ᱤᱫᱤᱢ, ᱥᱤᱢ ᱤᱢᱟᱹᱧ ᱢᱮ, ᱵᱟᱠᱷᱟᱱ 3-4 ᱦᱟᱡᱟᱨ ᱤᱫᱤᱢ, ᱱᱩᱭ ᱢᱮᱨᱚᱢ ᱤᱢᱟᱹᱧ ᱢᱮ᱾ ᱢᱟᱱᱮ ᱚᱱᱮ ᱚᱱᱟ ᱡᱟᱦᱟᱸ ᱯᱟᱨᱢᱤᱥᱚᱱ ᱟᱢ ᱴᱷᱮᱱ ᱠᱷᱚᱱᱤᱧ ᱠᱚᱭ ᱠᱮᱫ ᱫᱚ, ᱟᱢᱤᱡ ᱢᱮᱨᱚᱢ ᱠᱟᱱᱟᱭ ᱢᱮᱱᱛᱮ, ᱚᱱᱠᱟ ᱜᱮ ᱱᱚᱣᱟ ᱯᱨᱚᱠᱨᱤᱛᱤ ᱫᱚ ᱚᱠᱚᱭᱟᱜ ᱠᱟᱱᱟ? ᱩᱱᱤ ᱥᱤᱨᱡᱚᱱᱤᱭᱟᱹ ᱦᱟᱜ ᱠᱟᱱᱟ᱾ ᱩᱱᱤ ᱡᱟᱦᱟᱸ ᱥᱤᱨᱡᱚᱱ ᱨᱮ ᱵᱚᱸᱜᱟ ᱠᱚ ᱛᱟᱵᱚ ᱢᱮᱱᱟᱜ ᱠᱚᱫᱚ, ᱩᱱᱠᱩ ᱠᱚ ᱯᱮᱨᱮᱡ ᱩᱢᱟᱹᱲ ᱠᱟᱛᱮ ᱟᱵᱚ ᱵᱚ ᱡᱚᱢᱟᱵᱚ, ᱵᱟᱦᱟᱭᱟᱵᱚ, ᱟᱨ ᱡᱟᱦᱟᱸ ᱡᱟᱦᱟᱱᱟᱜ ᱜᱮ, ᱵᱟᱦᱟ ᱠᱷᱟᱱ ᱫᱚᱵᱚ ᱵᱟᱦᱟᱭᱮᱜᱼᱟ, ᱥᱚᱦᱨᱟᱭ ᱠᱷᱟᱱ ᱵᱚ ᱥᱚᱦᱨᱟᱭᱮᱜᱼᱟ᱾ ᱵᱩᱡᱷᱟᱹᱣ ᱠᱮᱜᱼᱟ ᱯᱮ ᱪᱮᱫ ᱠᱷᱟᱹᱛᱤᱨ ᱵᱚ ᱵᱚᱸᱜᱟᱜᱼᱟ? ᱢᱟᱥᱮ ᱞᱟᱹᱭ ᱯᱮ, ᱪᱮᱫ ᱠᱷᱟᱹᱛᱤᱨ ᱵᱚ ᱵᱚᱸᱜᱟᱜᱼᱟ? ᱩᱱᱤ ᱥᱤᱨᱡᱚᱱᱤᱭᱟᱹ ᱟᱡᱟᱜ ᱥᱤᱨᱤᱡᱽ ᱠᱟᱱᱟ ᱪᱮ, ᱟᱡ ᱴᱷᱮᱱ ᱠᱷᱚᱱ ᱡᱮᱦᱮᱛᱩ ᱵᱚ ᱡᱚᱢᱟ ᱵᱚ, ᱧᱟᱢᱮᱜᱼᱟ ᱵᱚ, ᱟᱡ ᱢᱟᱲᱟᱝ ᱯᱟᱨᱢᱤᱥᱚᱱ ᱵᱚ ᱠᱚᱭ ᱠᱟᱱᱟ᱾ ᱢᱟᱱᱮ ᱱᱚᱣᱟ ᱱᱟᱦᱟᱜ ᱞᱮ ᱢᱟᱱᱟᱣᱮᱜᱼᱟ, ᱵᱟᱦᱟ ᱛᱟᱢ ᱱᱟᱦᱟᱜ ᱞᱮ ᱵᱟᱦᱟᱭᱮᱜᱼᱟ, ᱵᱟᱠᱷᱟᱱ ᱵᱟᱦᱟ ᱛᱟᱢ ᱱᱟᱦᱟᱜ ᱞᱮ ᱡᱚᱭᱮᱜᱼᱟ᱾ ᱢᱟᱛᱠᱚᱢ ᱠᱚᱫᱚ ᱢᱟ ᱵᱟᱦᱟ ᱠᱟᱱ ᱜᱮᱭᱟ ᱪᱮ, ᱚᱱᱟ ᱵᱚ ᱡᱚᱢᱟ ᱪᱮ, ᱚᱱᱟ ᱱᱟᱦᱟᱜ ᱞᱮ ᱡᱚᱢᱮᱜᱼᱟ, ᱵᱟᱠᱷᱟᱱ ᱫᱟᱜ ᱠᱚᱵᱚ ᱧᱩᱭᱟ ᱪᱮ, ᱚᱱᱟ ᱱᱟᱦᱟᱜ ᱞᱮ ᱧᱩᱭᱮᱜᱼᱟ ᱛᱟᱢ᱾ ᱟᱫᱚ ᱢᱟ ᱚᱱᱟᱛᱮ ᱱᱚᱜᱼᱚᱭ ᱞᱮ ᱯᱮᱨᱮᱡᱮᱫ ᱢᱮᱭᱟ ᱩᱱᱟᱹᱜ᱾ ᱵᱩᱡᱷᱟᱹᱣ ᱠᱮᱜᱼᱟ ᱯᱮ? ᱦᱮᱸ? ᱚᱱᱟᱛᱮ ᱟᱵᱚ ᱫᱚ ᱵᱟᱠᱷᱮᱲᱟ, ᱱᱚᱜᱼᱚᱭ ᱞᱮ ᱮᱢᱟᱢ ᱠᱟᱱ, ᱪᱟᱞᱟᱢ ᱠᱟᱱ, ᱥᱩᱠᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ᱾ ᱢᱟᱱᱮ ᱚᱱᱟ ᱟᱡ ᱠᱚᱭ ᱠᱟᱛᱮ ᱟᱞᱮ ᱞᱮ ᱡᱚᱢᱮᱜᱼᱟ, ᱱᱟᱯᱟᱭ ᱨᱮᱞᱮ ᱛᱟᱦᱮᱱᱟ᱾ ᱵᱩᱡᱷᱟᱹᱣ ᱠᱮᱜᱼᱟ ᱯᱮ ᱪᱮᱫ ᱠᱷᱟᱹᱛᱤᱨ ᱵᱚ ᱵᱚᱸᱜᱟᱜ ᱠᱟᱱᱟ? ᱦᱮᱸ, ᱴᱷᱤᱠ ᱚᱱᱠᱟ ᱜᱮ ᱢᱟᱜᱽ ᱡᱚᱦᱚᱜ ᱦᱚᱸ ᱚᱱᱮ ᱡᱮ ᱚᱲᱟᱜ ᱠᱚ ᱵᱟᱠᱷᱨᱟ ᱵᱟᱛᱟ ᱠᱚ, ᱥᱮᱱᱮᱨ ᱠᱚ, ᱤᱭᱟᱹ ᱠᱚ ᱢᱟᱜᱽ ᱫᱚ, ᱯᱟᱨᱢᱤᱥᱚᱱ ᱱᱟᱦᱟᱜ ᱵᱚ ᱠᱚᱠᱚᱭ ᱠᱟᱱᱟ, ᱡᱮ ᱵᱩᱨᱩ ᱠᱷᱚᱱ ᱟᱞᱮ ᱫᱟᱨᱮ ᱠᱚ, ᱯᱟᱛᱟ ᱠᱚ, ᱥᱮᱱᱮᱨ ᱠᱚ, ᱞᱟᱲ ᱠᱚ, ᱞᱟᱢᱟᱜ ᱠᱚᱞᱮ ᱢᱟᱜᱮᱜᱼᱟ, ᱱᱚᱜᱼᱚᱭ ᱞᱮ ᱯᱮᱨᱮᱡ᱾ ᱟᱨ ᱟᱵᱚ ᱜᱮ ᱢᱤᱫᱴᱟᱝ ᱡᱟᱹᱛᱤ, ᱟᱹᱫᱤᱵᱟᱹᱥᱤ ᱥᱟᱱᱛᱟᱲ ᱜᱮ ᱢᱤᱫᱴᱟᱝ ᱱᱚᱝᱠᱟᱱ ᱡᱟᱹᱛᱤ, ᱡᱚᱛᱚ ᱯᱨᱚᱠᱨᱤᱛᱤ ᱵᱚᱸᱜᱟ ᱦᱟᱜᱼᱟᱭ᱾ ᱵᱚᱸᱜᱟ ᱡᱚᱦᱚᱜ ᱜᱮ ᱱᱟᱦᱟᱜ ᱵᱚ ᱵᱟᱠᱷᱮᱲᱟ᱾ ᱪᱮᱫ ᱵᱚ ᱵᱟᱠᱷᱮᱲᱟ? ᱱᱚᱜᱼᱚᱭ ᱱᱟᱣᱟᱱᱟᱜ ᱵᱚᱞᱚᱱ ᱠᱟᱱ ᱡᱚᱦᱚᱱ ᱠᱟᱱ ᱡᱚᱦᱚᱜ ᱢᱟᱜᱽ ᱵᱚᱸᱜᱟ ᱨᱮ, ᱦᱮᱸ, ᱚᱱᱟ ᱠᱚᱢ ᱥᱟᱦᱟᱨ ᱠᱟᱜ, ᱥᱟᱹᱜᱩᱱ ᱠᱟᱜᱼᱟ᱾ ᱵᱤᱨ ᱨᱮ ᱵᱩᱨᱩ ᱨᱮ ᱢᱟᱛᱠᱚᱢ ᱠᱚ ᱥᱟᱨᱡᱚᱢ ᱠᱚ ᱜᱮᱞᱮ ᱠᱚ ᱵᱟᱦᱟ ᱠᱚᱜ ᱢᱟ᱾ ᱢᱟᱱᱮ ᱚᱱᱟ ᱫᱟᱨᱮ ᱞᱟᱹᱜᱤᱫ ᱦᱚᱸ ᱱᱟᱦᱟᱜ ᱵᱚ ᱵᱟᱠᱷᱮᱬ ᱠᱟᱱᱟ, ᱩᱱᱤ ᱦᱚᱸ ᱱᱟᱯᱟᱭ ᱨᱮᱜᱮ ᱫᱟᱨᱮ ᱠᱚᱜ ᱢᱟᱭ, ᱵᱟᱦᱟ ᱠᱚᱜ ᱢᱟᱭ, ᱡᱚ ᱠᱚᱜ ᱢᱟᱭ ᱢᱮᱱᱛᱮ᱾ ᱤᱱᱟᱹ ᱛᱟᱭᱚᱢ ᱪᱮᱫ ᱵᱚ ᱵᱟᱠᱷᱮᱬᱮᱜᱼᱟ ᱵᱟᱲᱟᱭ ᱯᱮ? ᱥᱤᱧ ᱵᱤᱨ ᱢᱟᱱ ᱵᱤᱨ, ᱢᱤᱦᱩ ᱮᱸᱜᱟ ᱢᱮᱨᱚᱢ ᱮᱸᱜᱟ, ᱟᱹᱛᱤᱧᱟ ᱠᱚ ᱵᱚᱥᱟᱢᱟ ᱠᱚ, ᱦᱚᱲᱮᱫ ᱟᱞᱚ ᱯᱟᱹᱴᱩᱵ ᱟᱞᱚ, ᱟᱹᱭᱩᱨ ᱟᱹᱜᱩ ᱥᱩᱛᱩᱜ ᱟᱹᱜᱩ ᱠᱟᱠᱚ ᱢᱮ᱾ ᱚᱨᱛᱷᱟᱛ ᱩᱱᱠᱩ ᱢᱮᱨᱚᱢ ᱠᱚ ᱡᱤᱵᱽ ᱡᱤᱭᱟᱹᱞᱤ ᱠᱚ ᱠᱷᱟᱹᱛᱤᱨ ᱦᱚᱸᱵᱚ ᱵᱚᱸᱜᱟᱭᱮᱜᱼᱟ ᱡᱮ ᱱᱩᱠᱩ ᱦᱚᱸ ᱱᱟᱭᱛᱮ ᱱᱟᱯᱟᱭ ᱛᱮᱠᱚ ᱛᱟᱦᱮᱸ ᱠᱚᱜ ᱢᱟ, ᱱᱩᱠᱩᱣᱟᱜ ᱦᱚᱸ ᱵᱟᱹᱲᱤᱡ ᱟᱞᱚ ᱦᱩᱭᱩᱜ ᱢᱟ᱾ ᱢᱟᱱᱮ ᱮᱴᱟᱜ ᱡᱟᱹᱛ ᱠᱚᱫᱚ ᱱᱤᱡᱚᱨᱟᱜ ᱧᱩᱛᱩᱢ ᱜᱮ ᱞᱟᱹᱭᱟ, ᱪᱤᱞᱤ ᱧᱩᱛᱩᱢ ᱢᱟ? ᱵᱟᱝᱟ ᱤᱧ ᱪᱤᱞᱤ ᱜᱳᱛᱨᱚ? ᱱᱮ ᱱᱩᱲᱤᱭᱟᱹ ᱛᱤᱧ ᱵᱚᱸᱜᱟᱭ ᱢᱮ᱾ ᱚᱱᱠᱟ ᱪᱮ ᱵᱟᱝᱟ? ᱠᱤᱱᱛᱩ ᱟᱵᱚ ᱫᱚ ᱱᱚᱝᱠᱟᱱ ᱡᱟᱹᱛᱤ ᱠᱟᱱᱟ ᱵᱚ ᱥᱟᱱᱛᱟᱲ ᱫᱚ, ᱢᱟᱱᱮ ᱥᱟᱢᱮᱞᱟᱭ ᱛᱮ ᱡᱚᱛᱚ ᱥᱤᱨᱡᱚᱱ ᱨᱮᱭᱟᱜ ᱡᱟᱦᱟᱸ ᱛᱤᱱᱟᱹᱜ ᱡᱤᱱᱤᱥ ᱩᱱᱠᱩᱣᱟᱜ ᱵᱷᱟᱹᱞᱟᱹᱭ ᱞᱟᱹᱜᱤᱫ ᱵᱚ ᱵᱚᱸᱜᱟᱭᱟ᱾ ᱡᱚᱛᱚ ᱠᱚᱜᱮ ᱱᱟᱭ ᱵᱟᱲᱮ ᱱᱟᱯᱟᱭ ᱵᱟᱲᱮ ᱠᱚ ᱛᱟᱦᱮᱸ ᱠᱚᱜ ᱢᱟ᱾ ᱵᱩᱡᱷᱟᱹᱣ ᱠᱮᱜᱼᱟ ᱯᱮ? ᱚᱱᱟ ᱠᱷᱟᱹᱛᱤᱨ ᱵᱚ ᱵᱚᱸᱜᱟᱜᱼᱟ᱾ ᱦᱮᱸ? ᱮᱱᱠᱷᱟᱱ ᱱᱤᱛᱚᱜ ᱵᱟᱦᱟ ᱪᱮᱫ ᱠᱚ, ᱡᱩᱫᱤ ᱟᱵᱚ ᱚᱱᱟ ᱵᱚ ᱡᱚᱢᱮᱜᱼᱟ, ᱚᱱᱟᱧ ᱞᱟᱹᱭᱟᱫ ᱯᱮᱭᱟ᱾ ᱦᱮᱸ, ᱟᱫᱚ ᱵᱟᱦᱟ ᱱᱤᱛᱚᱜ ᱠᱟᱹᱴᱤᱡ ᱠᱟᱹᱴᱤᱡ ᱤᱧ ᱞᱟᱹᱭ ᱟᱯᱮᱭᱟ, ᱟᱨ ᱱᱟᱦᱟᱜ ᱥᱚᱦᱨᱟᱭ ᱠᱷᱟᱴᱚ ᱠᱷᱟᱴᱚᱧ ᱞᱟᱹᱭ ᱟᱯᱮᱭᱟ᱾ ᱦᱮᱸ, ᱤᱭᱩᱴᱩᱵᱽ ᱠᱚᱨᱮ ᱪᱮ ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫ ᱜᱮᱭᱟ, ᱟᱹᱰᱤ ᱥᱚᱢᱚᱭᱤᱧ ᱞᱟᱹᱭ ᱜᱮᱭᱟ᱾ ᱟᱨᱦᱚᱸ ᱟᱯᱮ ᱜᱤᱫᱽᱨᱟᱹ ᱠᱚ ᱚᱠᱚᱭ ᱠᱚᱯᱮ ᱟᱸᱡᱚᱢ ᱟᱠᱟᱫ ᱪᱚ, ᱢᱚᱬᱮ ᱜᱚᱴᱟᱝ ᱵᱟᱦᱟ ᱛᱟᱵᱚ ᱢᱮᱱᱟᱜᱼᱟ᱾ ᱪᱮᱫ ᱤᱧ ᱞᱟᱹᱭ ᱠᱮᱜᱼᱟ? ᱦᱮᱸ, ᱢᱤᱫᱴᱟᱹᱜ ᱫᱚ ᱦᱩᱭᱩᱜ ᱠᱟᱱᱟ ᱦᱟᱱᱮ ᱫᱟᱨᱮ ᱨᱮ ᱡᱟᱦᱟᱸ ᱵᱟᱦᱟ ᱟᱠᱟᱱ ᱫᱚ, ᱱᱟᱹᱲᱤ ᱠᱚᱨᱮ, ᱚᱱᱟ ᱵᱟᱦᱟ᱾ ᱵᱩᱡᱷᱟᱹᱣ ᱠᱮᱜᱼᱟ ᱯᱮ? ᱟᱨ ᱢᱤᱫᱴᱟᱹᱜ ᱫᱚ ᱩᱱᱤ ᱠᱩᱲᱤ ᱜᱤᱫᱽᱨᱟᱹ ᱦᱚᱸ ᱢᱤᱫᱴᱟᱝ ᱮ ᱵᱟᱦᱟ ᱠᱟᱱᱟ᱾ ᱟᱨ ᱢᱤᱫᱴᱟᱹᱜ ᱫᱚ ᱱᱚᱰᱮ ᱡᱟᱦᱟᱸᱭ ᱥᱤᱸᱫᱩᱨᱚᱜ ᱠᱟᱱ ᱫᱚ, ᱚᱱᱟ ᱫᱚ ᱵᱚᱸᱜᱟ ᱟᱲᱟᱝ ᱛᱮᱠᱚ ᱢᱮᱛᱟᱜᱼᱟ ᱵᱟᱦᱟ᱾ ᱛᱤᱱᱟᱹᱜ ᱤᱧ ᱞᱟᱹᱭᱟᱫ ᱯᱮᱭᱟ? ᱯᱮᱭᱟ᱾ ᱟᱨ ᱢᱤᱫᱴᱟᱝ ᱫᱚ ᱱᱚᱰᱮ ᱢᱤᱫᱴᱟᱝ ᱠᱩᱲᱤᱭᱟᱜ ᱦᱚᱲᱢᱚ ᱨᱮ ᱵᱟᱦᱟ ᱢᱮᱱᱟᱜᱼᱟ᱾ ᱵᱩᱡᱷᱟᱹᱣ ᱠᱮᱜᱼᱟ ᱯᱮ? ᱛᱤᱱᱟᱹᱜ ᱦᱩᱭᱱᱟ? ᱯᱩᱱᱭᱟᱹ᱾ ᱟᱨ ᱜᱚᱡ ᱜᱩᱨ ᱞᱮᱱᱠᱷᱟᱱ ᱱᱚᱣᱟ ᱦᱩᱭᱩᱜᱼᱟ ᱡᱟᱝ ᱵᱟᱦᱟ᱾ ᱢᱚᱬᱮ ᱜᱚᱴᱟᱝ ᱵᱟᱦᱟ᱾ ᱵᱩᱡᱷᱟᱹᱣ? ᱱᱚᱣᱟ ᱢᱚᱬᱮ ᱜᱚᱴᱟᱝ ᱵᱟᱦᱟ ᱵᱷᱤᱛᱨᱤ ᱨᱮ ᱟᱠᱚ ᱟᱠᱚ ᱵᱷᱤᱛᱨᱤ ᱨᱮᱦᱚᱸ ᱠᱟᱹᱴᱤᱡ ᱠᱟᱹᱴᱤᱡ ᱥᱟᱹᱜᱟᱹᱭ ᱢᱮᱱᱟᱜᱼᱟ᱾ ᱪᱮᱫ ᱢᱮᱱᱟᱜᱼᱟ? ᱥᱟᱹᱜᱟᱹᱭ ᱢᱮᱱᱟᱜᱼᱟ᱾ ᱵᱩᱡᱷᱟᱹᱣ ᱠᱮᱜᱼᱟ ᱯᱮ? ᱦᱮᱸ᱾ ᱟᱫᱚ ᱩᱱᱤ ᱡᱟᱦᱟᱸ, ᱚᱠᱚᱭ ᱥᱟᱞᱟᱜ ᱥᱟᱹᱜᱟᱹᱭ ᱢᱮᱱᱟᱜᱼᱟ? ᱚᱱᱟ ᱵᱟᱦᱟ ᱵᱚᱸᱜᱟ ᱥᱟᱞᱟᱜ ᱥᱟᱹᱜᱟᱹᱭ, ᱵᱟᱦᱟ ᱵᱚᱸᱜᱟ ᱥᱟᱞᱟᱜ ᱥᱟᱹᱜᱟᱹᱭ ᱢᱮᱱᱟᱜᱼᱟ᱾ ᱵᱩᱡᱷᱟᱹᱣ? ᱤᱠᱷᱟᱹᱱ ᱛᱮᱦᱮᱧ ᱟᱵᱚᱨᱮᱱ ᱦᱚᱲ ᱱᱚᱣᱟ ᱠᱟᱛᱷᱟ ᱴᱷᱟᱹᱣᱠᱟᱹ ᱥᱟᱺᱦᱤᱡ ᱵᱟᱠᱚ ᱞᱟᱹᱭ ᱟᱵᱚ ᱠᱷᱟᱱ ᱟᱵᱚ ᱵᱟᱵᱚ ᱵᱩᱡᱷᱟᱹᱣ ᱫᱟᱲᱮᱭᱟᱜᱼᱟ ᱚᱠᱟ ᱞᱮᱠᱟ ᱥᱟᱹᱜᱟᱹᱭ ᱢᱮᱱᱟᱜ ᱢᱮᱱᱛᱮ᱾ ᱵᱟᱦᱟ ᱢᱟᱱᱮ ᱟᱵᱚ ᱫᱚᱵᱚ ᱵᱩᱡᱷᱟᱹᱣᱟ ᱫᱟᱨᱮ ᱨᱮᱭᱟᱜ ᱵᱟᱦᱟ, ᱚᱱᱠᱟ ᱵᱚ ᱵᱩᱡᱷᱟᱹᱣᱟ ᱪᱮ? ᱦᱮᱸ? ᱤᱠᱷᱟᱹᱱ ᱥᱮᱨᱢᱟ ᱡᱟᱠᱟᱛ ᱜᱮ ᱫᱟᱨᱮ ᱨᱮ ᱵᱟᱦᱟᱜᱼᱟ, ᱵᱟᱲᱟᱭᱟ ᱪᱮ ᱯᱮ ᱵᱟᱝ? ᱵᱟᱦᱟᱜᱼᱟ ᱪᱮ ᱵᱟᱝ? ᱵᱟᱯᱮ ᱵᱟᱲᱟᱭᱟ? ᱟᱨᱮ, ᱚᱠᱟ ᱡᱚᱦᱚᱜ ᱢᱩᱱᱜᱟᱹ ᱵᱟᱦᱟᱜ ᱠᱷᱟᱱ, ᱚᱠᱟ ᱡᱚᱦᱚᱜ ᱜᱳᱞᱟᱯ ᱵᱟᱦᱟᱜᱼᱟ, ᱚᱠᱟ ᱡᱚᱦᱚᱜ ᱤᱭᱟᱹ ᱵᱟᱦᱟᱜᱼᱟ, ᱵᱟᱦᱟᱜ ᱠᱟᱱᱟ ᱪᱮ ᱵᱟᱝ? ᱦᱮᱸ, ᱦᱟᱴ ᱵᱟᱦᱟ, ᱪᱮᱫ ᱵᱟᱦᱟ, ᱦᱮᱸ, ᱵᱟᱦᱟᱜ ᱠᱟᱱᱟ ᱪᱮ ᱵᱟᱝ? ᱢᱮᱱᱠᱷᱟᱱ ᱚᱱᱟ ᱫᱚ ᱵᱚᱸᱜᱟᱭ ᱨᱮᱭᱟᱜ ᱵᱟᱦᱟ ᱫᱚ ᱵᱟᱝ ᱠᱟᱱᱟ᱾ ᱟᱵᱚᱣᱟᱜ ᱫᱷᱚᱨᱚᱢ ᱫᱟᱨᱮ ᱫᱚ ᱪᱮᱫ ᱠᱟᱱᱟ ᱵᱟᱲᱟᱭᱟᱯᱮ? ᱥᱟᱨᱡᱚᱢ ᱫᱟᱨᱮ᱾ ᱥᱟᱱᱛᱟᱲ ᱠᱚᱣᱟᱜ ᱵᱟᱠᱤ ᱟᱹᱫᱤᱵᱟᱹᱥᱤ ᱠᱚᱣᱟᱜ ᱢᱤᱫᱴᱮᱱ ᱫᱷᱚᱨᱚᱢ ᱫᱟᱨᱮ ᱢᱮᱱᱟᱜᱼᱟ᱾ ᱫᱷᱚᱨᱚᱢ ᱫᱟᱨᱮ ᱢᱮᱱᱠᱷᱟᱱ ᱥᱟᱨᱡᱚᱢ ᱫᱟᱨᱮ᱾ ᱵᱟᱲᱟᱭ ᱠᱮᱜᱼᱟ ᱯᱮ ᱫᱷᱚᱨᱚᱢ ᱫᱟᱨᱮ ᱚᱠᱟ ᱠᱚ ᱢᱮᱛᱟᱜᱼᱟ? ᱚᱱᱟ ᱡᱟᱹᱛᱤᱭᱚ ᱯᱚᱥᱩ ᱡᱟᱦᱟᱸ ᱞᱮᱠᱟ ᱠᱚ ᱢᱮᱱᱟ, ᱡᱟᱹᱛᱤᱭᱚ ᱯᱚᱠᱷᱤ ᱡᱟᱦᱟᱸ ᱞᱮᱠᱟ ᱠᱚ ᱢᱮᱱᱟ, ᱚᱱᱠᱟᱜᱮ ᱥᱟᱱᱛᱟᱲ ᱠᱚᱣᱟᱜ ᱦᱚᱸ ᱫᱷᱚᱨᱚᱢ ᱫᱟᱨᱮ ᱢᱤᱫᱴᱮᱱ ᱢᱮᱱᱟᱜᱼᱟ᱾ ᱟᱨ ᱚᱱᱟ ᱫᱟᱨᱮ ᱫᱚ ᱪᱮᱫ? ᱥᱟᱨᱡᱚᱢ ᱫᱟᱨᱮ᱾ ᱚᱱᱟ ᱛᱟᱭᱚᱢ ᱛᱮ ᱪᱮᱫ ᱠᱷᱟᱹᱛᱤᱨ ᱠᱚ ᱤᱭᱟᱹ ᱟᱠᱟᱫᱼᱟ, ᱚᱱᱟ ᱠᱚ ᱠᱟᱹᱴᱤᱡ ᱠᱟᱹᱴᱤᱡ ᱤᱧ ᱞᱟᱹᱭ ᱟᱯᱮᱭᱟ ᱱᱟᱦᱟᱜ᱾ ᱚᱱᱟ ᱫᱟᱨᱮ ᱠᱷᱚᱱ ᱡᱟᱦᱟᱸ ᱛᱤᱥ ᱵᱟᱦᱟᱜᱼᱟ, ᱚᱱᱮ ᱚᱱᱟ ᱚᱠᱛᱚ ᱜᱮ ᱟᱵᱚ ᱫᱚ ᱵᱟᱦᱟ ᱫᱚᱵᱚ ᱵᱚᱸᱜᱟᱜᱼᱟ᱾ ᱚᱱᱟ ᱚᱠᱟ ᱡᱚᱦᱚᱜ ᱵᱟᱦᱟᱜᱼᱟ? ᱵᱟᱝᱟ, ᱯᱷᱟᱹᱜᱩᱱ ᱵᱚᱸᱜᱟ ᱨᱮ ᱚᱱᱟ ᱵᱟᱦᱟᱜᱼᱟ᱾ ᱵᱩᱡᱷᱟᱹᱣ ᱠᱮᱜᱼᱟ ᱯᱮ? ᱟᱨ ᱚᱱᱟ ᱡᱮᱦᱮᱛᱩ ᱦᱤᱴᱟᱹᱝ ᱡᱟᱲᱟᱝ ᱜᱮ ᱱᱤᱛ ᱫᱷᱟᱹᱨᱤᱡ ᱵᱚ ᱵᱟᱦᱟᱜ ᱠᱟᱱᱟ, ᱚᱠᱚᱭ ᱫᱚ ᱯᱮ ᱢᱟᱦᱟ ᱨᱮ, ᱚᱠᱚᱭ ᱫᱚ ᱢᱚᱬᱮ ᱢᱟᱦᱟ ᱨᱮ, ᱚᱠᱚᱭ ᱫᱚ ᱠᱩᱱᱟᱹᱢᱤ ᱫᱷᱟᱹᱨᱤᱡ, ᱚᱠᱚᱭ ᱫᱚ ᱠᱩᱱᱟᱹᱢᱤ ᱠᱷᱚᱱ ᱠᱮᱪᱟᱜ ᱫᱷᱟᱹᱨᱤᱡ ᱦᱚᱸᱵᱚ ᱵᱟᱦᱟᱜ ᱠᱟᱱᱟ᱾ ᱱᱚᱣᱟ ᱫᱚ ᱴᱷᱤᱠ ᱦᱩᱭᱩᱜ ᱠᱟᱱᱛᱮ? ᱦᱤᱴᱟᱹᱝ ᱡᱟᱲᱟᱝ ᱟᱠᱟᱱᱟ ᱪᱮ ᱵᱟᱝ? ᱮᱱᱠᱷᱟᱱ ᱪᱮᱫ ᱫᱚᱨᱠᱟᱨ ᱠᱟᱱᱟ? ᱚᱯᱰᱮᱴ ᱫᱚᱨᱠᱟᱨ ᱠᱟᱱᱟ᱾ ᱫᱚᱨᱠᱟᱨ ᱠᱟᱱᱟ ᱪᱮ ᱵᱟᱝ? ᱦᱮᱸ, ᱴᱷᱤᱠ ᱚᱱᱟ ᱠᱷᱟᱹᱛᱤᱨ ᱜᱮ 1977 ᱨᱮ ᱵᱮᱛᱠᱩᱸᱫᱽᱨᱤ ᱰᱟᱹᱦᱤ ᱨᱮ, ᱚᱠᱟᱨᱮ? ᱚᱱᱟ ᱫᱚ ᱳᱭᱮᱥᱴ ᱵᱮᱝᱜᱚᱞ ᱨᱮ ᱢᱮᱱᱟᱜᱼᱟ, ᱡᱷᱟᱲᱜᱨᱟᱢ ᱰᱤᱥᱴᱨᱤᱠᱴ ᱨᱮ᱾ ᱦᱮᱸ, ᱚᱸᱰᱮ ᱵᱷᱟᱨᱚᱛ ᱡᱟᱠᱟᱛ ᱥᱟᱱᱛᱟᱲ ᱠᱚ ᱫᱩᱲᱩᱵ ᱠᱟᱛᱮ ᱱᱚᱣᱟ ᱯᱟᱨᱟᱵᱽ ᱯᱩᱱᱟᱹᱭ ᱠᱚᱠᱚ ᱱᱮᱰᱟ ᱜᱚᱴᱟ ᱞᱟᱜᱼᱟ᱾ ᱵᱩᱡᱷᱟᱹᱣ ᱠᱮᱜᱼᱟ ᱯᱮ? ᱤᱧᱟᱹᱜ ᱢᱚᱱᱮ ᱠᱷᱚᱱ ᱫᱚ ᱱᱟᱦᱟᱜ ᱵᱟᱹᱧ ᱢᱮᱱᱮᱜᱼᱟ᱾ ᱚᱠᱟ ᱨᱮᱠᱚ ᱜᱚᱴᱟ ᱞᱟᱜᱼᱟ? ᱵᱮᱛᱠᱩᱸᱫᱽᱨᱤ ᱰᱟᱹᱦᱤ ᱨᱮ᱾ ᱦᱮᱸ, ᱛᱤᱥ? 77 ᱨᱮ ᱵᱷᱟᱨᱚᱛ ᱡᱟᱠᱟᱛ ᱨᱮᱱ ᱥᱟᱱᱛᱟᱲ ᱠᱚ ᱫᱩᱲᱩᱵ ᱞᱮᱱ ᱛᱟᱦᱮᱸᱫ᱾ ᱦᱮᱸ, ᱟᱨ ᱚᱸᱰᱮ ᱫᱚ ᱵᱟᱦᱟ ᱫᱚ ᱢᱩᱞᱩᱜ ᱢᱚᱬᱮ ᱢᱟᱦᱟ ᱠᱚ ᱱᱮᱰᱟ ᱟᱠᱟᱫᱼᱟ᱾ ᱵᱩᱡᱷᱟᱹᱣ ᱠᱮᱜᱼᱟ ᱯᱮ? ᱮᱱᱠᱷᱟᱱ ᱟᱵᱚ ᱛᱤᱥ ᱵᱚ ᱵᱟᱦᱟᱜᱼᱟ ᱮᱱᱠᱷᱟᱱ ᱞᱟᱹᱭ ᱯᱮᱥᱮ? ᱵᱩᱡᱷᱟᱹᱣ ᱠᱮᱜᱼᱟ ᱯᱮ ᱜᱤᱫᱽᱨᱟᱹ? ᱚᱱᱟᱜᱮ ᱯᱩᱨᱠᱷᱟᱹ ᱠᱚᱨᱮ ᱯᱟᱲᱟᱜᱼᱟ, ᱵᱟᱦᱟ ᱚᱞ ᱯᱮ ᱱᱟᱦᱟᱜ ᱢᱮᱱᱛᱮ᱾ ᱦᱮᱸ, ᱵᱟᱦᱟ ᱫᱚ ᱛᱤᱥ, ᱢᱟᱜᱽ ᱫᱚ ᱛᱤᱥ, ᱱᱟᱣᱟ ᱥᱮᱨᱢᱟ ᱛᱤᱥ, ᱚᱱᱠᱟ ᱯᱟᱲᱟᱜ ᱠᱟᱱᱟ᱾ ᱦᱮᱸ, ᱮᱱᱠᱷᱟᱱ ᱵᱟᱦᱟ ᱫᱚ ᱛᱤᱥ ᱵᱚ ᱵᱚᱸᱜᱟ? ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱵᱚᱸᱜᱟᱜᱼᱟ᱾ ᱟᱨ ᱚᱱᱟ ᱠᱷᱚᱱ ᱡᱩᱫᱤᱢ ᱢᱟᱱᱮ ᱛᱟᱭᱚᱢ ᱢᱟᱲᱟᱝᱚᱜᱼᱟ ᱪᱮ, ᱮᱱᱠᱷᱟᱱ ᱫᱚᱢ ᱦᱤᱴᱟᱹᱝ ᱡᱟᱲᱟᱝ ᱮᱱᱟ᱾ ᱦᱤᱴᱟᱹᱝ ᱡᱟᱲᱟᱝᱚᱜ ᱟᱢ ᱪᱮ ᱵᱟᱝ? ᱟᱫᱚ ᱟᱵᱚ ᱪᱮᱫ ᱞᱟᱹᱜᱤᱫ ᱵᱚ ᱦᱤᱴᱟᱹᱝ ᱡᱟᱲᱟᱝᱚᱜ ᱠᱟᱱᱟ, ᱚᱱᱟᱧ ᱞᱟᱹᱭ ᱟᱯᱮᱭᱟ᱾ ᱚᱱᱟ ᱪᱮᱫ ᱞᱟᱹᱜᱤᱫ ᱢᱩᱞᱩᱜ 5 ᱢᱟᱦᱟ ᱠᱚ ᱱᱮᱰᱟ ᱠᱮᱜᱼᱟ, ᱚᱱᱟ ᱫᱚ ᱵᱟᱹᱧ ᱞᱟᱹᱭ ᱟᱯᱮᱭᱟ᱾ ᱟᱯᱮ ᱵᱟᱰᱟᱭ ᱠᱟᱜ ᱯᱮ, ᱢᱩᱞᱩᱜ 5 ᱢᱟᱦᱟ ᱠᱚ ᱵᱚᱸᱜᱟᱭᱟ᱾ ᱟᱨ ᱱᱚᱣᱟ ᱦᱚᱸ, ᱚᱱᱟ ᱫᱚ ᱴᱟᱴᱠᱟ ᱫᱷᱟᱨᱟ ᱢᱮᱱᱠᱷᱟᱱ ᱫᱚ ᱦᱟᱺᱰᱤ ᱤᱥᱤᱱᱚᱜ ᱫᱤᱱ ᱜᱮᱠᱚ ᱫᱚᱦᱚ ᱠᱮᱜᱼᱟ᱾ ᱵᱩᱡᱷᱟᱹᱣ ᱪᱮ? ᱟᱵᱚ ᱫᱚ ᱢᱩᱞᱩᱜ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱵᱩᱨᱩ ᱜᱟᱱᱚᱜᱼᱟ, ᱟᱨ ᱮᱱᱮᱡ ᱥᱮᱨᱮᱧ ᱜᱟᱱᱚᱜᱼᱟ᱾ ᱛᱮᱦᱮᱧ ᱫᱚ ᱵᱟᱦᱟ ᱮᱱᱮᱡ ᱵᱟᱭ ᱜᱟᱱᱚᱜᱼᱟ᱾ ᱛᱮᱦᱮᱧ ᱵᱟᱦᱟ ᱥᱮᱨᱮᱧ ᱜᱟᱱᱚᱜᱼᱟ? ᱵᱟᱦᱟ ᱮᱱᱮᱡ ᱜᱟᱱᱚᱜᱼᱟ? ᱵᱟᱭ ᱜᱟᱱᱚᱜᱼᱟ᱾ ᱪᱮ ᱛᱮᱦᱮᱧ ᱥᱚᱦᱨᱟᱭ ᱥᱮᱨᱮᱧ ᱜᱟᱱᱚᱜᱼᱟ? ᱚᱱᱠᱟ ᱵᱟᱹᱲᱤᱡᱟᱜ ᱮᱢ ᱥᱮᱨᱮᱧ ᱠᱷᱟᱱ ᱟᱹᱛᱩ ᱨᱮᱠᱚ ᱥᱟᱥᱟᱵᱼᱟ᱾ ᱞᱟᱹᱠᱛᱤ ᱯᱟᱲᱟᱣ ᱞᱮᱱᱠᱷᱟᱱ ᱵᱚᱸᱜᱟ ᱫᱷᱟᱨ ᱠᱚ ᱠᱚᱠᱚᱭᱟ᱾ ᱵᱩᱡᱷᱟᱹᱣ ᱠᱮᱜᱼᱟ ᱯᱮ? ᱛᱮᱬᱩ ᱚᱠᱟ ᱥᱤᱡᱤᱱ ᱠᱟᱱᱟ, ᱚᱠᱟ ᱪᱟᱸᱫᱚ ᱠᱟᱱᱟ, ᱚᱱᱟ ᱪᱟᱸᱫᱚ ᱢᱩᱞᱩᱜ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱟᱫᱚ ᱚᱱᱮ ᱚᱠᱟ ᱦᱤᱞᱳᱜ ᱢᱩᱞᱩᱜ ᱮᱱᱟ, ᱤᱱᱟᱹ ᱦᱤᱞᱳᱜ ᱠᱚ ᱱᱮᱰᱟᱭ ᱠᱷᱟᱱ ᱫᱚ 5 ᱢᱟᱦᱟ ᱫᱚᱨᱠᱟᱨᱚᱜᱼᱟ᱾ ᱢᱤᱫ ᱫᱤᱱ ᱠᱚ ᱱᱮᱰᱟᱭᱟ, ᱟᱨ ᱢᱤᱫ ᱫᱤᱱ ᱫᱚ ᱪᱩᱨᱩᱡ ᱪᱟᱣᱞᱮ ᱠᱚ ᱩᱴᱷᱟᱹᱣᱟ, ᱵᱟᱨᱥᱤᱧ ᱦᱩᱭᱱᱟ, ᱟᱨ ᱚᱱᱟ ᱦᱟᱺᱰᱤ ᱫᱚᱦᱚ ᱞᱮᱠᱷᱟᱱ 3 ᱢᱟᱦᱟ ᱛᱮ ᱤᱥᱤᱱᱚᱜᱼᱟ᱾ ᱛᱤᱱᱟᱹᱜ ᱦᱩᱭᱱᱟ? 5 ᱢᱟᱦᱟ᱾ ᱵᱩᱡᱷᱟᱹᱣ? ᱟᱭᱳ ᱦᱚᱲ ᱠᱚᱦᱚᱸ ᱚᱱᱠᱟᱜᱮ ᱢᱤᱫ ᱫᱤᱱ ᱫᱚᱠᱚ ᱜᱮᱡ ᱜᱩᱨᱤᱡᱚᱜᱼᱟ, ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ, ᱵᱟᱨᱥᱤᱧ ᱪᱟᱞᱟᱣᱮᱱᱟ, ᱤᱱᱟᱹ ᱛᱟᱭᱚᱢ ᱩᱢ ᱯᱷᱩᱨᱪᱟᱹ ᱠᱟᱛᱮ ᱦᱟᱺᱰᱤ ᱠᱚ ᱫᱚᱦᱚ ᱞᱮᱠᱷᱟᱱ 3 ᱢᱟᱦᱟ ᱛᱮ ᱤᱥᱤᱱᱚᱜᱼᱟ᱾ ᱵᱩᱡᱷᱟᱹᱣ ᱠᱮᱜᱼᱟ ᱯᱮ? ᱛᱤᱱᱟᱹᱜ ᱦᱩᱭᱱᱟ? 5 ᱢᱟᱦᱟ᱾ ᱚᱱᱟ ᱠᱷᱟᱹᱛᱤᱨ ᱛᱮ ᱩᱱᱠᱩ ᱫᱚ 5 ᱢᱟᱦᱟ ᱠᱚ ᱱᱮᱰᱟ ᱞᱟᱜᱼᱟ᱾ ᱚᱠᱟᱨᱮ? ᱵᱮᱛᱠᱩᱸᱫᱽᱨᱤ ᱰᱟᱹᱦᱤ ᱨᱮ᱾ ᱟᱨ ᱢᱤᱫᱴᱟᱝ ᱵᱟᱰᱟᱭ ᱠᱟᱜ ᱯᱮ, 5 ᱢᱟᱦᱟ ᱫᱚ ᱱᱚᱝᱠᱟᱱ ᱫᱤᱱ ᱠᱟᱱᱟ, ᱢᱤᱫᱴᱟᱝ ᱥᱟᱹᱜᱩᱱᱟᱱ ᱫᱤᱱ ᱠᱟᱱᱟ᱾ ᱪᱮᱫ ᱤᱧ ᱢᱮᱱ ᱠᱮᱜᱼᱟ? ᱢᱟᱱᱮ ᱟᱵᱚ ᱫᱚ ᱢᱚᱬᱮ ᱦᱚᱲ ᱛᱮᱵᱚ ᱱᱮᱰᱟᱭᱟ, 5 ᱢᱟᱦᱟ ᱵᱚ ᱱᱮᱰᱟᱭᱟ, ᱟᱨ ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱢᱚᱬᱮ ᱠᱚᱫᱚ ᱵᱚᱸᱜᱟ ᱠᱚ ᱠᱟᱱᱟ ᱛᱟᱵᱚ᱾ ᱚᱱᱮ ᱡᱮ ᱚᱱᱟ ᱢᱤᱫᱴᱮᱱ ᱥᱚᱝᱡᱳᱜᱽ ᱫᱤᱱ ᱦᱩᱭᱩᱜᱼᱟ, ᱮᱱᱠᱷᱟᱱ ᱚᱱᱟ ᱫᱚ ᱥᱟᱹᱜᱩᱱᱟᱱ ᱫᱤᱱ ᱠᱟᱱᱟ᱾ ᱵᱩᱡᱷᱟᱹᱣ ᱠᱮᱜᱼᱟ ᱯᱮ? ᱤᱠᱷᱟᱹᱱ ᱟᱵᱚ ᱚᱱᱟ ᱵᱟᱵᱚ ᱵᱟᱲᱟᱭ ᱫᱟᱲᱮᱭᱟᱜ ᱠᱟᱱᱛᱮ ᱚᱱᱟ ᱵᱚ ᱮᱛᱚᱢ ᱮᱨᱮᱲᱮᱜᱼᱟ, ᱵᱟ ᱵᱟᱵᱚ ᱢᱟᱱᱚᱛᱮᱜᱼᱟ᱾ ᱵᱩᱡᱷᱟᱹᱣ ᱠᱮᱜᱼᱟ ᱪᱮ ᱯᱮ? ᱪᱮᱫᱟᱜ? ᱤᱱᱟᱹ ᱦᱤᱞᱳᱜ ᱡᱩᱫᱤ ᱜᱩᱨᱩᱵᱟᱨ ᱯᱟᱲᱟᱣ ᱟᱠᱟᱱᱟ, ᱪᱮ ᱵᱟᱠᱷᱟᱱ ᱥᱩᱱᱵᱟᱨ ᱯᱟᱲᱟᱣ ᱟᱠᱟᱱ ᱠᱷᱟᱱ, ᱟᱵᱚ ᱟᱹᱛᱩ ᱫᱤᱥᱚᱢ ᱨᱮᱱ ᱦᱚᱲ ᱪᱮᱫ ᱠᱚ ᱢᱮᱱᱟ ᱵᱟᱲᱟᱭ ᱯᱮ? ᱛᱮᱦᱮᱧ ᱫᱚ ᱠᱷᱚᱨᱚᱵᱟᱨ ᱠᱟᱱᱟ, ᱵᱚᱸᱜᱟ ᱵᱟᱭ ᱜᱟᱱᱚᱜᱼᱟ᱾ ᱚᱱᱠᱟ ᱠᱚ ᱢᱮᱱᱟ ᱪᱮ? ᱤᱠᱷᱟᱹᱱ ᱠᱷᱚᱨᱚᱵᱟᱨ ᱢᱮᱱᱛᱮ ᱫᱚ ᱡᱤᱱᱤᱥ ᱫᱚ ᱵᱟᱹᱱᱩᱜ ᱟᱱᱟ᱾ ᱵᱟᱨ ᱫᱚ ᱠᱷᱟᱹᱞᱤ ᱥᱤᱧ ᱟᱨ ᱧᱤᱫᱟᱹ ᱜᱮ᱾ ᱵᱩᱡᱷᱟᱹᱣ? ᱚᱱᱟ ᱞᱮᱠᱷᱟ ᱜᱟᱱᱚᱜ ᱞᱟᱹᱜᱤᱫ ᱛᱮ ᱮᱢᱦᱟ, ᱮᱢᱦᱟ ᱢᱟᱱᱮ ᱪᱮᱫ? 7 ᱫᱤᱱ ᱞᱮᱠᱷᱟ ᱜᱟᱱᱚᱜ ᱞᱟᱹᱜᱤᱫ ᱛᱮ ᱢᱤᱢᱤᱫᱴᱮᱡ ᱠᱚ ᱧᱩᱛᱩᱢ ᱠᱟᱫᱟ᱾ ᱤᱝᱞᱤᱥ ᱛᱮᱫᱚ ᱪᱮᱫ ᱞᱮᱠᱟ ᱠᱚ ᱧᱩᱛᱩᱢ ᱠᱮᱜᱼᱟ? ᱥᱚᱱᱰᱮ, ᱢᱚᱱᱰᱮ, ᱴᱤᱭᱩᱡᱰᱮ᱾ ᱦᱮᱸ, ᱩᱲᱤᱭᱟ ᱛᱮᱫᱚ ᱪᱮᱫ ᱞᱮᱠᱟ ᱠᱚ ᱧᱩᱛᱩᱢ ᱠᱮᱜᱼᱟ? ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ᱾ ᱥᱟᱱᱛᱟᱲ ᱛᱮᱫᱚ ᱪᱮᱫ ᱞᱮᱠᱟ ᱠᱚ ᱧᱩᱛᱩᱢ ᱠᱮᱜᱼᱟ? ᱥᱤᱸᱜᱮ ᱚᱛᱮ ᱵᱟᱞᱮ ᱥᱟᱹᱜᱩᱱ, ᱥᱟᱹᱨᱫᱤ ᱡᱟᱹᱨᱩᱢ ᱧᱩᱦᱩᱢ᱾ ᱢᱟᱱᱮ ᱞᱮᱠᱷᱟ ᱜᱟᱱᱚᱜ ᱞᱟᱹᱜᱤᱫ ᱛᱮ᱾ ᱵᱩᱡᱷᱟᱹᱣ ᱠᱮᱜᱼᱟ ᱪᱮ ᱯᱮ ᱵᱟᱝ? ᱚᱱᱟ ᱫᱚ ᱪᱮᱫ ᱦᱚᱸ ᱵᱟᱝ ᱠᱟᱱᱟ, ᱥᱤᱧ ᱟᱨ ᱧᱤᱫᱟᱹ ᱢᱮᱥᱟ ᱞᱮᱱᱠᱷᱟᱱ ᱢᱤᱫ ᱫᱤᱱ ᱦᱩᱭᱩᱜᱼᱟ᱾ ᱤᱠᱷᱟᱹᱱ ᱟᱵᱚᱨᱮᱱ ᱦᱚᱲ ᱚᱱᱟ ᱵᱟᱠᱚ ᱵᱟᱲᱟᱭ ᱛᱤᱭᱳᱜ ᱫᱟᱲᱮᱭᱟᱫᱼᱟ, ᱵᱟ ᱮᱴᱟᱜ ᱠᱚᱣᱟᱜ ᱨᱚᱲ ᱨᱮᱠᱚ ᱟᱸᱫᱷᱟᱭᱮᱱᱟ᱾ ᱦᱟᱱᱮ ᱩᱲᱤᱭᱟᱹ ᱨᱚᱲ ᱠᱟᱱᱟ ᱜᱩᱨᱩᱵᱟᱨ ᱫᱚ, ᱦᱮᱸ, ᱤᱝᱞᱤᱥ ᱨᱚᱲ ᱠᱟᱱᱛᱮ ᱵᱟᱝ ᱠᱟᱱᱟ᱾ ᱮᱱᱠᱷᱟᱱ ᱩᱱᱠᱩ ᱫᱚᱠᱚ ᱟᱸᱫᱷᱟᱭᱮᱱᱟ᱾ ᱟᱸᱫᱷᱟᱭᱮᱱ ᱠᱷᱟᱱ ᱫᱚ ᱟᱫᱚ ᱵᱟᱠᱚ ᱵᱚᱸᱜᱟ ᱞᱟᱜᱼᱟ᱾ ᱚᱠᱚᱭ ᱚᱱᱟ ᱜᱩᱨᱩᱵᱟᱨ ᱡᱩᱫᱤ 5 ᱢᱟᱦᱟ ᱯᱟᱲᱟᱣ ᱠᱟᱱᱟ, ᱮᱱᱠᱷᱟᱱ ᱫᱚ ᱢᱤᱫ ᱦᱚᱲ ᱫᱚᱭ 6 ᱢᱟᱦᱟ ᱠᱟᱫᱟ, ᱫᱚᱥᱟᱨ ᱦᱤᱞᱳᱜ ᱮ ᱵᱚᱸᱜᱟᱜᱼᱟ᱾ 6 ᱢᱟᱦᱟᱭᱮᱱᱟ ᱪᱮ ᱵᱟᱝ? ᱟᱨ ᱢᱤᱫ ᱦᱚᱲ ᱫᱚᱭ ᱢᱟᱲᱟᱝ ᱫᱤᱱ ᱠᱟᱫᱟ, ᱮᱱᱠᱷᱟᱱ ᱛᱤᱱᱟᱹᱜ ᱫᱤᱱ ᱮᱱᱟ? 4 ᱫᱤᱱ ᱦᱩᱭᱱᱟ, ᱵᱟᱹᱠᱤᱱ ᱢᱤᱫ ᱞᱮᱱᱟ᱾ ᱮᱱᱠᱷᱟᱱ ᱡᱚᱠᱷᱚᱱ ᱟᱵᱚ ᱱᱤᱛᱚᱜ ᱵᱚ ᱵᱟᱰᱟᱭᱮᱜᱼᱟ ᱱᱚᱣᱟ ᱫᱚ ᱵᱟᱹᱲᱤᱡᱚᱜ ᱠᱟᱱᱟ ᱢᱮᱱᱛᱮ, ᱚᱱᱟ ᱮᱨᱮᱲ ᱠᱟᱛᱮ ᱟᱵᱚᱣᱟᱜ ᱞᱮᱠᱟᱛᱮ ᱢᱟᱱᱚᱛ ᱵᱚ ᱮᱢᱟᱜᱼᱟ ᱢᱮᱱᱛᱮ ᱱᱚᱣᱟ ᱟᱠᱷᱲᱟ ᱨᱮᱫᱚ ᱵᱚ ᱜᱟᱞᱢᱟᱨᱟᱜ ᱠᱟᱱᱟ᱾ ᱵᱩᱡᱷᱟᱹᱣ ᱠᱮᱜᱼᱟ ᱯᱮ? ᱪᱮᱫ ᱠᱷᱟᱹᱛᱤᱨ ᱢᱩᱞᱩᱜ 5 ᱢᱟᱦᱟ ᱵᱚ ᱢᱮᱱᱮᱜᱼᱟ? ᱪᱮ ᱟᱯᱮ ᱚᱱᱟ ᱯᱮ ᱢᱟᱱᱟᱣ ᱜᱮᱭᱟ ᱯᱟᱪᱷᱮ? ᱡᱩᱫᱤ ᱠᱚ ᱢᱟᱱᱟᱣ ᱟᱠᱟᱫ ᱦᱟᱲᱟᱢ ᱠᱚ ᱛᱟᱵᱚ, ᱴᱚᱞᱟ ᱠᱚᱨᱮᱱ, ᱩᱱᱠᱩ ᱵᱩᱡᱷᱟᱹᱣ ᱟᱠᱚ ᱯᱮ, ᱱᱚᱣᱟ ᱫᱚ ᱮᱲᱮ ᱠᱟᱛᱷᱟ ᱠᱟᱱᱟ ᱢᱮᱛᱟ ᱠᱚ ᱯᱮ᱾ ᱵᱩᱡᱷᱟᱹᱣ? ᱟᱨ ᱟᱵᱚ ᱪᱮᱫ ᱪᱤᱠᱟᱹᱜᱼᱟ? ᱚᱱᱟ ᱜᱩᱨᱩᱵᱟᱨ ᱢᱟᱱᱟᱣ ᱠᱟᱛᱮ ᱜᱮ ᱦᱚᱯᱚᱱ ᱮᱨᱟ ᱦᱚᱸ ᱤᱱᱟᱹ ᱦᱤᱞᱳᱜ ᱵᱟᱠᱚ ᱮᱢᱚᱜᱼᱟ᱾ ᱴᱷᱤᱠ ᱥᱮ ᱵᱟᱝ? ᱤᱱᱟᱹ ᱦᱤᱞᱳᱜ ᱜᱚᱱᱚᱝ ᱦᱚᱸ ᱵᱟᱠᱚ ᱮᱢᱚᱜᱼᱟ᱾ ᱤᱠᱷᱟᱹᱱ ᱚᱱᱟ ᱜᱩᱨᱩᱵᱟᱨ ᱫᱚ ᱟᱵᱚᱣᱟᱜ ᱫᱚ ᱵᱟᱝ ᱠᱟᱱᱟ᱾ ᱛᱮᱬᱩ ᱛᱮᱦᱮᱧ ᱟᱞᱮ ᱫᱚ ᱡᱮᱦᱮᱛᱩ ᱟᱹᱛᱩ ᱟᱹᱛᱩ ᱞᱮ ᱪᱟᱞᱟᱜ ᱠᱟᱱᱟ, ᱞᱟᱹᱭ ᱟᱠᱚ ᱠᱟᱱᱟ, ᱱᱩᱠᱩ ᱜᱤᱫᱽᱨᱟᱹ ᱠᱚ ᱪᱮᱫ ᱠᱚᱜ ᱢᱟ ᱡᱮ ᱱᱚᱣᱟ ᱜᱩᱨᱩᱵᱟᱨ ᱫᱚ ᱟᱵᱚᱣᱟᱜ ᱫᱚ ᱵᱟᱝ ᱠᱟᱱᱟ᱾ ᱟᱨ ᱱᱚᱣᱟ ᱥᱟᱞᱟᱜ ᱫᱚ ᱪᱮᱫ ᱦᱚᱸ, ᱱᱚᱣᱟ ᱵᱚᱸᱜᱟ ᱵᱩᱨᱩ, ᱵᱟᱯᱞᱟ, ᱵᱤᱦᱟ, ᱵᱷᱟᱸᱰᱟᱱ ᱪᱮᱫ ᱦᱚᱸ ᱥᱟᱹᱜᱟᱹᱭ ᱫᱚ ᱵᱟᱹᱱᱩᱜ ᱟᱹᱱᱤᱡ᱾ ᱪᱮᱫᱟᱜ ᱤᱧ ᱢᱮᱱᱮᱫᱼᱟ ᱵᱟᱲᱟᱭᱟ ᱯᱮ? ᱩᱱᱠᱩ ᱡᱟᱦᱟᱸᱭ ᱠᱚᱣᱟᱜ ᱜᱩᱨᱩᱵᱟᱨ ᱠᱟᱱ ᱫᱚ, ᱩᱲᱤᱭᱟ ᱠᱚᱣᱟᱜ ᱜᱩᱨᱩᱵᱟᱨ ᱠᱟᱱᱟ᱾ ᱩᱱᱠᱩ ᱩᱲᱤᱭᱟ ᱠᱚ ᱧᱮᱞ ᱠᱚᱯᱮ, ᱦᱟᱱᱟ ᱯᱩᱨᱤ ᱨᱚᱛᱷᱚ ᱡᱟᱛᱨᱟ ᱦᱩᱭᱮᱱ, ᱱᱚᱰᱮ ᱜᱷᱚᱴᱜᱟᱸ ᱛᱟᱨᱤᱬᱤ ᱴᱷᱮᱱ ᱦᱩᱭᱮᱱ, ᱥᱤᱵᱚ ᱢᱚᱱᱫᱤᱨ ᱠᱚ ᱦᱩᱭᱮᱱ, ᱩᱱᱠᱩ ᱥᱮᱛᱟᱜ ᱠᱷᱚᱱ ᱟᱹᱭᱩᱵ ᱫᱤᱱ ᱜᱮᱠᱚ ᱵᱚᱸᱜᱟᱭᱟ᱾ ᱫᱤᱱ ᱠᱚ ᱵᱚᱸᱜᱟᱭᱟ ᱪᱮ ᱢᱤᱫ ᱫᱤᱱ ᱫᱚᱠᱚ ᱵᱚᱱᱫ ᱠᱟᱜᱼᱟ, ᱜᱩᱨᱩᱵᱟᱨ ᱫᱚᱠᱚ ᱵᱚᱱᱫ ᱠᱟᱜᱼᱟ? ᱫᱤᱱ ᱠᱚ ᱵᱚᱸᱜᱟᱭᱟ᱾ ᱮᱱᱠᱷᱟᱱ ᱵᱚᱸᱜᱟ ᱫᱚ ᱜᱟᱱᱚᱜᱼᱟ ᱪᱮ ᱵᱟᱝ? ᱮᱱᱠᱷᱟᱱ ᱩᱱᱤ ᱡᱟᱦᱟᱸᱭ ᱩᱲᱤᱭᱟᱹ, ᱟᱡᱟᱜ ᱨᱚᱲ ᱠᱟᱱᱟ, ᱟᱢ ᱫᱚᱢ ᱵᱚᱛᱚᱨᱟᱫᱼᱟ, ᱟᱡ ᱫᱚ ᱠᱤᱱᱛᱩᱭ ᱵᱚᱸᱜᱟ ᱠᱮᱫ ᱜᱮᱭᱟ᱾ ᱴᱷᱤᱠ ᱤᱧ ᱢᱮᱱᱮᱫᱼᱟ ᱪᱮ ᱵᱟᱝ? ᱮᱱᱠᱷᱟᱱ ᱟᱵᱚ ᱜᱮᱵᱚ ᱵᱮᱦᱱᱟ ᱟᱠᱟᱱᱟ᱾ ᱵᱩᱡᱷᱟᱹᱣ ᱠᱮᱜᱼᱟ ᱪᱮ ᱵᱟᱝ? ᱚᱱᱠᱟ ᱜᱮ ᱟᱵᱚ ᱚᱱᱟ ᱵᱟᱯᱞᱟ ᱠᱚᱦᱚᱸ ᱧᱮᱞ ᱯᱮ, ᱪᱮᱫ ᱞᱮᱠᱟ ᱛᱟᱦᱮᱸ ᱠᱚᱜᱼᱟ ᱵᱟᱲᱟᱭᱟ ᱯᱮ? ᱢᱤᱫᱴᱟᱝ ᱥᱤᱨᱤᱭᱟᱞ ᱛᱟᱹᱨᱤᱠᱷ ᱛᱟᱦᱮᱸ ᱠᱚᱜᱼᱟ᱾ ᱱᱮᱥᱟᱜ ᱫᱤᱱ ᱠᱟᱞᱚᱢᱟᱜ ᱠᱮᱞᱮᱱᱰᱟᱨ ᱠᱚ ᱵᱟᱹᱧ ᱥᱟᱵ ᱟᱠᱟᱫᱼᱟ᱾ ᱮᱠᱵᱟᱨ 24, 25, 24, 27 ᱚᱱᱠᱟ ᱯᱮᱭᱟ ᱯᱩᱱᱭᱟᱹ ᱫᱤᱱ ᱛᱟᱦᱮᱸ ᱠᱚᱜᱼᱟ᱾ ᱟᱫᱚ ᱚᱱᱟ ᱵᱷᱤᱛᱨᱤ ᱨᱮᱢᱟ ᱜᱩᱨᱩᱵᱟᱨ, ᱥᱩᱠᱨᱵᱟᱨ, ᱥᱚᱱᱤᱵᱟᱨ ᱢᱟ ᱛᱟᱦᱮᱸ ᱠᱚᱜ ᱜᱮ᱾ ᱟᱨ ᱩᱱᱠᱩ ᱠᱚ ᱵᱟᱯᱞᱟᱜᱼᱟ ᱪᱮ ᱵᱟᱝ? ᱩᱱᱠᱩ ᱠᱚ ᱵᱟᱯᱞᱟᱜ ᱜᱮᱭᱟ᱾ ᱟᱨ ᱠᱮᱞᱮᱱᱰᱟᱨ ᱫᱚ ᱚᱠᱚᱭ ᱵᱮᱱᱟᱣ ᱠᱟᱜᱼᱟ? ᱟᱠᱚ ᱜᱮ᱾ ᱟᱠᱚ ᱠᱚ ᱵᱟᱯᱞᱟᱜ ᱠᱟᱱᱟ ᱪᱮ ᱵᱟᱝ? ᱵᱟᱯᱞᱟᱜ ᱠᱟᱱᱟ ᱠᱚ᱾ ᱟᱵᱚ ᱫᱚ ᱤᱠᱷᱟᱹᱱ ᱟᱠᱚᱣᱟᱜ ᱨᱚᱲ ᱜᱚᱡ ᱠᱟᱛᱮ, ᱵᱩᱡᱷᱟᱹᱣ ᱢᱟ ᱵᱟᱢ ᱵᱩᱡᱷᱟᱹᱣᱟ, ᱨᱚᱲ ᱦᱚᱸ ᱟᱠᱚᱣᱟᱜ, ᱤᱠᱷᱟᱹᱱ ᱚᱱᱟ ᱨᱚᱲ ᱛᱮᱢ ᱵᱚᱛᱚᱨᱟᱜ ᱛᱮ ᱱᱟᱛᱮ ᱟᱯᱱᱟᱨᱟᱜ ᱵᱟᱯᱞᱟ ᱠᱚᱢ ᱚᱞᱚᱢ ᱵᱤᱞᱚᱢ ᱦᱚᱪᱚᱭᱟ, ᱜᱟᱱᱚᱜᱟᱜ ᱦᱚᱸ ᱵᱟᱢ ᱜᱟᱱ ᱦᱚᱪᱚᱭᱟ᱾ ᱵᱩᱡᱷᱟᱹᱣ ᱠᱮᱜᱼᱟ ᱪᱮ ᱯᱮ ᱵᱟᱝ? ᱦᱮᱸ, ᱠᱞᱤᱭᱟᱨ ᱮᱱᱟ ᱯᱮ? ᱦᱮᱸ, ᱱᱚᱜᱼᱚ ᱱᱚᱣᱟ ᱠᱚ ᱠᱷᱟᱹᱛᱤᱨ ᱛᱮ ᱟᱵᱚ ᱵᱟᱵᱚ ᱢᱤᱫ ᱫᱟᱲᱮᱭᱟᱜ ᱠᱟᱱᱟ᱾ ᱛᱮᱦᱮᱧ ᱜᱟᱞᱢᱟᱨᱟᱣ ᱨᱮᱭᱟᱜ ᱩᱫᱽᱫᱮᱥᱥᱚ ᱫᱚ ᱪᱮᱫ ᱞᱮᱠᱟ ᱢᱤᱫ ᱞᱮᱠᱟ ᱛᱮᱵᱚ ᱠᱟᱹᱢᱤᱭᱟ, ᱢᱤᱫᱚᱜ ᱟᱵᱚ, ᱢᱤᱫ ᱞᱮᱠᱟ ᱛᱮᱵᱚ ᱠᱟᱹᱢᱤᱭᱟ᱾ ᱵᱩᱡᱷᱟᱹᱣ? ᱦᱮᱸ? ᱟᱨ ᱪᱮᱫ ᱛᱟᱦᱮᱸᱭᱮᱱᱟ? ᱱᱚᱜᱼᱚᱭ ᱱᱟᱦᱟᱜ ᱱᱚᱣᱟ ᱠᱚᱧ ᱞᱟᱹᱭᱟᱫ ᱯᱮᱭᱟ᱾ ᱟᱨ ᱮᱱᱟᱝ ᱚᱱᱟ ᱢᱚᱬᱮ ᱜᱚᱴᱟᱝ ᱵᱟᱦᱟ ᱠᱟᱛᱷᱟᱧ ᱞᱟᱹᱭᱟᱫ ᱯᱮᱭᱟ᱾ ᱢᱚᱬᱮ ᱜᱚᱴᱟᱝ ᱵᱟᱦᱟ ᱯᱮ ᱩᱭᱦᱟᱹᱨ ᱠᱮᱜᱼᱟ ᱛᱚ? ᱟᱨ ᱩᱱᱠᱩᱣᱟᱜ ᱪᱮᱫ ᱞᱮᱠᱟ ᱥᱟᱹᱜᱟᱹᱭ ᱢᱮᱱᱟᱜᱼᱟ, ᱚᱱᱟ ᱠᱟᱹᱴᱤᱡ ᱠᱟᱹᱴᱤᱡ ᱤᱧ ᱞᱟᱹᱭᱟᱫ ᱯᱮᱭᱟ᱾ ᱦᱮᱸ? ᱟᱵᱚ ᱡᱟᱦᱟᱸ ᱛᱤᱱ ᱨᱮ ᱠᱩᱲᱤ ᱱᱟᱦᱟᱜ ᱵᱟᱦᱟ ᱠᱟᱱᱟᱭ, ᱪᱮᱫ ᱞᱮᱠᱟ ᱨᱮᱯᱮ ᱵᱟᱰᱟᱭᱟ? ᱟᱵᱚ ᱡᱮᱦᱮᱛᱩ ᱢᱤᱫᱴᱟᱝ ᱟᱹᱛᱩ ᱠᱷᱚᱱ ᱟᱨ ᱢᱤᱫᱴᱟᱝ ᱟᱹᱛᱩ ᱛᱮ ᱵᱟᱹᱦᱩ ᱧᱮᱞ ᱠᱚ ᱪᱟᱞᱟᱜᱼᱟ, ᱩᱱ ᱡᱚᱦᱚᱜ ᱪᱮᱫ ᱠᱚ ᱜᱟᱞᱢᱟᱨᱟᱜᱼᱟ ᱩᱱᱠᱩ ᱢᱚᱬᱮ ᱦᱚᱲ ᱯᱮ ᱵᱟᱰᱟᱭᱟ? ᱢᱟᱱᱮ ᱠᱩᱯᱩᱞᱤᱜ ᱟᱠᱚ, ᱚᱠᱟ ᱱᱤᱢᱤᱛ ᱛᱮ ᱚᱱᱟ ᱴᱚᱞᱟ ᱠᱷᱚᱱ ᱱᱚᱣᱟ ᱴᱚᱞᱟ ᱯᱮ ᱵᱟ ᱱᱚᱣᱟ ᱟᱹᱛᱩ ᱯᱮ ᱦᱤᱡᱩᱜᱼᱟ? ᱟᱫᱚ ᱩᱱᱠᱩ ᱩᱱ ᱡᱚᱦᱚᱜ ᱠᱚ ᱞᱟᱹᱭᱟ, ᱵᱟᱝᱟ, ᱟᱞᱮ ᱫᱚ ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱠᱟᱱᱟ, ᱵᱟᱦᱟ ᱪᱤᱭᱟᱹ ᱜᱮᱞᱮ ᱦᱮᱡ ᱟᱠᱟᱱᱟ᱾ ᱵᱟᱠᱚ ᱢᱮᱱᱟ ᱠᱩᱲᱤ ᱧᱮᱧᱮᱞ ᱞᱮ ᱦᱮᱡ ᱟᱠᱟᱱᱟ᱾ ᱟᱫᱚ ᱚᱸᱰᱮ ᱠᱷᱚᱱ ᱜᱮ ᱵᱟᱲᱟᱭᱟᱢ ᱱᱩᱭ ᱢᱤᱫᱴᱮᱱ ᱮ ᱵᱟᱦᱟ ᱠᱟᱱᱟ᱾ ᱵᱩᱡᱷᱟᱹᱣ ᱠᱮᱜᱼᱟ ᱪᱮ ᱯᱮ? ᱦᱮᱸ? ᱟᱨ ᱚᱱᱟ ᱡᱟᱦᱟᱸ ᱵᱟᱦᱟ ᱠᱚ ᱵᱚᱸᱜᱟᱭᱟ ᱪᱮ, ᱟᱵᱚ ᱡᱟᱦᱟᱸ ᱵᱟᱦᱟ ᱠᱚᱨᱮ ᱵᱚ ᱵᱚᱸᱜᱟᱭᱟ ᱵᱟ ᱮᱴᱟᱜ ᱪᱷᱟᱹᱛᱤᱠ ᱠᱚᱦᱚᱸ ᱠᱚ ᱵᱚᱸᱜᱟᱭᱮᱫᱟ, ᱚᱱᱟ ᱫᱚ ᱚᱛ ᱨᱮᱫᱚ ᱵᱟᱠᱚ ᱧᱩᱨ ᱦᱚᱪᱚᱣᱟᱜᱼᱟ᱾ ᱜᱚᱫ ᱠᱟᱛᱮ ᱚᱠᱟ ᱨᱮᱠᱚ ᱫᱚᱦᱚᱭᱟ? ᱰᱟᱞᱟ ᱨᱮᱠᱚ ᱫᱚᱦᱚᱭᱟ᱾ ᱵᱩᱡᱷᱟᱹᱣ ᱠᱮᱜᱼᱟ ᱯᱮ? ᱚᱠᱟ ᱨᱮᱠᱚ ᱫᱚᱦᱚᱭᱟ? ᱰᱟᱞᱟ ᱨᱮᱠᱚ᱾ ᱟᱨ ᱟᱵᱚ ᱡᱟᱦᱟᱸ ᱠᱚ ᱵᱚᱸᱜᱟᱭᱟ, ᱚᱱᱟ ᱫᱚ ᱟᱬᱜᱚ ᱠᱟᱛᱮ ᱥᱟᱵ ᱠᱟᱜᱼᱟ ᱠᱚ ᱟᱨ ᱠᱚ ᱤᱭᱟᱹᱛᱮ ᱚᱱᱟ ᱫᱟᱹᱣᱲᱟᱹ ᱨᱮᱠᱚ ᱫᱚᱦᱚᱭᱟ᱾ ᱚᱠᱟ ᱡᱚᱦᱚᱜ? ᱡᱟᱦᱮᱨ ᱨᱮ᱾ ᱵᱩᱡᱷᱟᱹᱣ ᱠᱮᱜᱼᱟ ᱯᱮ? ᱟᱨ ᱫᱟᱹᱣᱲᱟᱹ ᱫᱚ ᱚᱠᱚᱭᱟᱜ ᱠᱟᱱᱟ ᱵᱟᱲᱟᱭᱟᱯᱮ? ᱡᱟᱦᱮᱨ ᱟᱭᱳᱣᱟᱜ ᱠᱟᱱᱟ᱾ ᱫᱟᱹᱣᱲᱟᱹ ᱫᱚ ᱡᱟᱦᱮᱨ ᱟᱭᱳᱣᱟᱜ ᱠᱟᱱᱟ᱾ ᱟᱨ ᱚᱱᱮ ᱚᱱᱟ ᱫᱟᱹᱣᱲᱟᱹ ᱨᱮ ᱡᱚᱠᱷᱚᱱ ᱦᱟᱱᱟ ᱵᱟᱦᱟ ᱵᱚ ᱟᱬᱜᱚᱭᱮᱜᱼᱟ, ᱚᱠᱟ ᱡᱚᱦᱚᱜ? ᱵᱟᱦᱟ ᱡᱚᱦᱚᱜ, ᱪᱚᱴ ᱠᱷᱚᱱᱟᱜ ᱡᱟᱦᱟᱸ ᱚᱛ ᱨᱮ ᱧᱩᱨᱮᱱ ᱠᱷᱟᱱ ᱫᱚ ᱚᱱᱟ ᱫᱚ ᱵᱟᱦᱟ ᱵᱚᱸᱜᱟ ᱨᱮᱫᱚ ᱵᱟᱭ ᱜᱟᱱᱚᱜᱼᱟ᱾ ᱡᱟᱦᱟᱸ ᱪᱚᱴ ᱨᱮ ᱠᱷᱚᱱ ᱜᱮᱠᱚ ᱤᱭᱟᱹᱭᱟ, ᱟᱬᱜᱚ ᱠᱟᱛᱮ ᱠᱚ ᱴᱮᱸᱜᱚᱡᱟ ᱟᱨ ᱠᱚ ᱫᱚᱦᱚᱭᱟ, ᱚᱱᱟ ᱜᱮ ᱱᱟᱦᱟᱜ ᱵᱚᱸᱜᱟ ᱨᱮᱫᱚ ᱜᱟᱱᱚᱜᱼᱟ᱾ ᱚᱱᱠᱟ ᱜᱮ ᱱᱩᱭ ᱠᱩᱲᱤ ᱜᱤᱫᱽᱨᱟᱹ ᱦᱚᱸ ᱡᱟᱦᱟᱸ ᱛᱤᱱ ᱨᱮ ᱰᱟᱺᱜᱩᱣᱟᱹ ᱜᱮ ᱛᱟᱦᱮᱱᱟᱭ, ᱩᱱᱤ ᱮᱱᱟᱝ ᱜᱮ ᱚᱱᱟ ᱫᱟᱹᱣᱲᱟᱹ ᱨᱮᱫᱚᱭ ᱫᱩᱲᱩᱵ ᱫᱟᱲᱮᱭᱟᱜᱼᱟ᱾ ᱩᱱᱤ ᱡᱩᱫᱤ ᱢᱤᱫ ᱫᱷᱟᱣ ᱧᱩᱨ ᱮᱱᱟ, ᱵᱟᱭ ᱪᱷᱟᱹᱰᱩᱭᱮᱱᱟ, ᱩᱱᱤ ᱫᱚ ᱚᱱᱟ ᱫᱟᱹᱣᱲᱟᱹ ᱨᱮᱫᱚ, ᱵᱩᱡᱷᱟᱹᱣ ᱠᱮᱜᱼᱟ ᱯᱮ ᱥᱟᱹᱜᱟᱹᱭ ᱪᱮᱫ ᱞᱮᱠᱟ? ᱦᱟᱱᱟ ᱵᱟᱦᱟ ᱟᱨ ᱱᱚᱣᱟ ᱵᱟᱦᱟ᱾ ᱦᱮᱸ, ᱚᱱᱟ ᱫᱟᱹᱣᱲᱟᱹ ᱜᱮ᱾ ᱦᱮᱸ, ᱩᱱᱠᱩᱣᱟᱜ ᱥᱟᱹᱜᱟᱹᱭ ᱪᱮᱫ ᱞᱮᱠᱟ ᱢᱮᱱᱟᱜᱼᱟ, ᱵᱩᱡᱷᱟᱹᱣᱮᱫᱼᱟ ᱛᱚᱯᱮ? ᱵᱩᱡᱷᱟᱹᱣ ᱠᱮᱜᱼᱟ ᱛᱚᱯᱮ? ᱩᱱᱠᱩᱣᱟᱜ ᱢᱤᱫᱴᱮᱱ ᱥᱟᱹᱜᱟᱹᱭ ᱛᱟᱠᱚ ᱚᱱᱠᱟ ᱢᱮᱱᱟᱜᱼᱟ᱾ ᱟᱨᱦᱚᱸ ᱩᱱᱤ ᱡᱟᱦᱟᱸ ᱛᱤᱱ ᱨᱮᱠᱚ ᱤᱛᱩᱫ ᱥᱤᱸᱫᱩᱨᱮᱭᱟ, ᱩᱱ ᱡᱚᱦᱚᱜ ᱚᱱᱟ ᱫᱟᱹᱣᱲᱟᱹ ᱨᱮ ᱫᱮᱡᱚᱜ ᱠᱷᱟᱱᱮ ᱡᱚᱦᱟᱨ ᱧᱚᱜ ᱠᱟᱛᱮ ᱪᱮᱫᱚᱜᱼᱟ᱾ ᱪᱮᱫᱟᱜ? ᱚᱱᱟ ᱫᱚ ᱡᱟᱦᱮᱨ ᱟᱭᱳᱣᱟᱜ ᱠᱟᱱᱟ, ᱴᱷᱟᱶ ᱠᱟᱱᱟ᱾ ᱟᱨ ᱡᱚᱠᱷᱚᱱ ᱚᱱᱟ ᱡᱟᱦᱮᱨ ᱟᱭᱳᱣᱟᱜ ᱴᱷᱟᱶ ᱨᱮ ᱟᱡ ᱮ ᱫᱮᱡᱚᱜ ᱠᱟᱱᱟ, ᱩᱱ ᱡᱚᱦᱚᱜ ᱫᱚ ᱥᱤᱱᱟᱹᱢ, ᱥᱤᱱᱟᱹᱢ ᱢᱟᱱᱮ ᱥᱟᱹᱠᱭᱟᱹᱛ ᱟᱡ ᱦᱚᱸ ᱡᱟᱦᱮᱨ ᱟᱭᱳ ᱠᱟᱱᱟ ᱱᱟᱦᱟᱜ᱾ ᱯᱩᱨᱟᱹ ᱫᱚ ᱵᱟᱝ ᱠᱟᱱ ᱨᱮᱦᱚᱸ, ᱢᱟᱱᱮ ᱥᱚᱢᱚᱛᱩᱞᱚ ᱡᱟᱦᱟᱸ ᱵᱟᱵᱚ ᱢᱮᱱᱮᱫᱼᱟ ᱩᱲᱤᱭᱟᱹ ᱛᱮ, ᱫᱚᱭ ᱡᱟᱦᱮᱨ ᱟᱭᱳ ᱠᱟᱱᱟ᱾ ᱟᱨ ᱚᱱᱟ ᱛᱮᱜᱮ ᱱᱟᱦᱟᱜ ᱩᱱᱤ ᱡᱟᱦᱟᱸᱭ ᱱᱟᱦᱟᱜ ᱮ ᱤᱭᱟᱹᱭ ᱠᱟᱱᱟ, ᱚᱱᱟ ᱫᱚ ᱪᱮᱫ ᱵᱚ ᱢᱮᱱᱟ ᱵᱟᱲᱟᱭᱟᱯᱮ? ᱵᱟᱦᱟ ᱥᱟᱶ ᱢᱟᱭᱚᱜ ᱠᱟᱱᱟ ᱠᱤᱱ᱾ ᱢᱟᱱᱮ ᱱᱩᱭ ᱠᱩᱲᱤ ᱢᱤᱫᱴᱟᱝ ᱮ ᱵᱟᱦᱟ ᱠᱟᱱᱟ ᱟᱨ ᱥᱤᱸᱫᱩᱨ ᱦᱚᱸ ᱢᱤᱫᱴᱟᱝ ᱵᱟᱦᱟ ᱠᱟᱱᱟ, ᱚᱱᱟᱭ ᱥᱟᱶᱟᱭ ᱠᱟᱱᱟ᱾ ᱚᱱᱟᱛᱮ ᱪᱮᱫ ᱠᱚ ᱢᱮᱱᱮᱜᱼᱟ? ᱵᱟᱦᱟ ᱥᱟᱶᱟᱭᱚᱜ ᱠᱟᱱᱟ ᱠᱚ᱾ ᱚᱱᱠᱟ ᱠᱚ ᱢᱮᱱᱮᱜᱼᱟ ᱪᱮ ᱵᱟᱝ? ᱵᱩᱡᱷᱟᱹᱣ ᱠᱮᱜᱼᱟ ᱯᱮ? ᱱᱩᱠᱩᱣᱟᱜ ᱥᱟᱹᱜᱟᱹᱭ ᱪᱮᱫ ᱞᱮᱠᱟ? ᱠᱩᱲᱤ ᱢᱤᱫᱴᱮᱱ ᱵᱟᱦᱟ, ᱦᱟᱱᱟ ᱵᱟᱦᱟ, ᱥᱟᱶᱮᱱᱟ ᱪᱤᱠᱤᱱ ᱵᱟᱝᱟ ᱱᱚᱰᱮ ᱦᱚᱸ᱾ ᱚᱱᱮ ᱚᱱᱠᱟ ᱛᱮᱠᱚ ᱥᱟᱹᱜᱟᱹᱭ ᱢᱮᱱᱟᱜ ᱟᱠᱚ ᱵᱷᱤᱛᱨᱤ ᱨᱮ᱾ ᱟᱨ ᱱᱚᱣᱟ ᱠᱟᱛᱷᱟ ᱠᱚᱫᱚ ᱟᱵᱚᱨᱮᱱ ᱟᱹᱛᱩ ᱫᱤᱥᱚᱢ ᱦᱚᱲ ᱵᱟᱠᱚ ᱞᱟᱹᱭᱟ᱾ ᱴᱷᱟᱹᱣᱠᱟᱹ ᱥᱟᱺᱦᱤᱡ ᱟᱯᱮ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱡᱮᱦᱮᱛᱩ ᱠᱩᱲᱤ ᱜᱤᱫᱽᱨᱟᱹ ᱠᱚᱲᱟ ᱜᱤᱫᱽᱨᱟᱹ ᱯᱮ ᱫᱩᱲᱩᱵ ᱟᱠᱟᱱᱟ, ᱱᱚᱣᱟ ᱠᱚ ᱵᱟᱰᱟᱭ ᱞᱟᱹᱜᱤᱫ ᱛᱮ ᱠᱟᱹᱴᱤᱡ ᱠᱟᱹᱴᱤᱡ ᱠᱟᱛᱷᱟ ᱟᱞᱮ ᱞᱮ ᱞᱟᱹᱭ ᱟᱯᱮ ᱠᱟᱱᱟ᱾ ᱵᱩᱡᱷᱟᱹᱣ ᱠᱮᱜᱼᱟ ᱯᱮ? ᱦᱮᱸ? ᱚᱱᱮ ᱡᱟᱦᱟᱸ ᱛᱤᱱ ᱨᱮ ᱵᱟᱦᱟ ᱦᱚᱸ ᱵᱚᱸᱜᱟ ᱦᱩᱭᱮᱱ ᱛᱟᱭᱚᱢ ᱪᱮᱫ ᱠᱚ ᱪᱤᱠᱟᱹᱭᱟ ᱵᱟᱲᱟᱭᱟᱯᱮ? ᱟᱵᱚ ᱱᱟᱭᱠᱮ ᱴᱷᱮᱱ ᱠᱷᱚᱱ ᱫᱚ ᱠᱚᱲᱟ ᱠᱚᱫᱚ ᱪᱮᱫ ᱞᱮᱠᱟ? ᱟᱵᱚ ᱫᱚ ᱛᱤ ᱵᱚ ᱟᱛᱟᱝᱟ᱾ ᱟᱛᱟᱝᱟ ᱪᱮ ᱵᱚ? ᱟᱡ ᱮ ᱮᱢᱟ ᱵᱚᱱᱟ, ᱡᱚᱦᱟᱨ ᱧᱚᱜ ᱠᱟᱛᱮ ᱵᱚ ᱟᱹᱜᱩᱭᱟ᱾ ᱟᱨ ᱠᱩᱲᱤ ᱠᱷᱟᱱ ᱫᱚ ᱪᱮᱫ ᱠᱚ ᱪᱤᱠᱟᱹᱭᱟ ᱵᱟᱲᱟᱭᱟᱯᱮ? ᱩᱱᱠᱩ ᱫᱚ ᱜᱚᱪᱷᱟ ᱠᱚ ᱟᱛᱟᱝᱟ᱾ ᱩᱱᱠᱩ ᱫᱚ ᱜᱚᱪᱷᱟ ᱠᱚ ᱟᱛᱟᱝᱟ᱾ ᱵᱟᱲᱟᱭ ᱠᱮᱜᱼᱟ ᱯᱮ? ᱪᱮᱫᱟᱜ? ᱩᱱᱠᱩᱣᱟᱜ ᱛᱤ ᱵᱟᱹᱱᱩᱜ ᱟᱱᱛᱮ? ᱢᱮᱱᱟᱜ ᱜᱮᱭᱟ᱾ ᱩᱱᱤ ᱢᱤᱫᱴᱮᱱ ᱵᱟᱦᱟ ᱠᱟᱱᱟ, ᱚᱱᱟ ᱥᱟᱹᱜᱟᱹᱭ ᱛᱟᱠᱚ ᱢᱮᱱᱟᱜᱼᱟ᱾ ᱚᱱᱮ ᱡᱮ ᱫᱷᱩᱲᱟᱹ ᱢᱤᱫᱴᱮᱱ ᱵᱟᱦᱟ ᱢᱮᱱᱟᱜ ᱫᱚ, ᱚᱱᱟ ᱩᱱᱤ ᱥᱟᱶᱟᱜ ᱥᱟᱹᱜᱟᱹᱭ ᱢᱮᱱᱟᱜᱼᱟ᱾ ᱡᱟᱦᱟᱸ ᱛᱤᱱᱨᱮ ᱱᱚᱣᱟ ᱟᱛᱟᱝᱟ ᱪᱮ, ᱩᱱ ᱡᱚᱦᱚᱜ ᱫᱚ ᱱᱟᱭᱠᱮ ᱪᱮᱫ ᱮ ᱪᱮᱠᱟᱭᱟ? ᱱᱚᱣᱟ ᱥᱩᱯᱟᱹᱲᱤ ᱨᱮ ᱡᱟᱦᱟᱸ ᱫᱟᱜ ᱮ ᱫᱚᱦᱚ ᱠᱟᱜ ᱫᱚ, ᱥᱟᱹᱜᱩᱱ ᱥᱩᱯᱟᱹᱲᱤ ᱨᱮᱭᱟᱜ ᱫᱟᱜ, ᱚᱱᱟ ᱠᱟᱹᱴᱤᱡ ᱵᱚᱦᱚᱜ ᱨᱮ ᱫᱩᱞ ᱧᱚᱜ ᱟᱭᱟ᱾ ᱠᱚᱲᱟ ᱟᱛᱟᱝ ᱡᱚᱦᱚᱜ ᱠᱚ ᱫᱩᱞ ᱟᱠᱚᱣᱟ? ᱠᱩᱲᱤ ᱟᱛᱟᱝ ᱡᱚᱦᱚᱜ ᱫᱚᱠᱚ ᱫᱩᱞ ᱟᱠᱚᱣᱟ, ᱡᱟᱸᱜᱟᱭ ᱟᱹᱨᱩᱵ ᱮᱭᱟ, ᱫᱩᱞ ᱟᱠᱚᱣᱟᱭ᱾ ᱪᱮᱫ ᱞᱟᱹᱜᱤᱫ? ᱚᱱᱮ ᱚᱱᱟᱜᱮ ᱵᱟᱦᱟ ᱫᱟᱜ ᱟᱡ ᱴᱷᱮᱱ ᱡᱟᱹᱲᱤᱭᱟᱭ ᱠᱷᱟᱱ, ᱟᱡᱟᱜ ᱡᱟᱦᱟᱸ ᱦᱚᱲᱢᱚ ᱨᱮ ᱢᱮᱱᱟᱜ ᱫᱚ, ᱱᱚᱣᱟ ᱢᱚᱞᱚᱝ ᱨᱮᱭᱟᱜ ᱡᱟᱦᱟᱸ ᱥᱤᱸᱫᱩᱨ ᱦᱚᱨᱚᱜ ᱴᱷᱟᱶ ᱢᱮᱱᱟᱜ ᱫᱚ, ᱚᱱᱟ ᱛᱟᱭ ᱥᱟᱨ ᱠᱚᱜᱼᱟ, ᱥᱟᱹᱜᱩᱱ ᱠᱚᱜᱼᱟ, ᱢᱟᱱᱮ ᱡᱤᱭᱟᱹᱲ ᱠᱚᱜᱼᱟ᱾ ᱟᱨ ᱚᱱᱟ ᱫᱟᱨᱟᱭ ᱫᱤᱱ ᱨᱮ ᱵᱟᱦᱟᱜᱼᱟ, ᱜᱮᱞᱮᱜᱼᱟ, ᱡᱚᱜᱼᱟ᱾ ᱵᱩᱡᱷᱟᱹᱣ ᱠᱮᱜᱼᱟ ᱯᱮ? ᱚᱱᱟᱛᱮ ᱩᱱᱠᱩ ᱫᱚ ᱜᱚᱪᱷᱟ ᱨᱮᱠᱚ ᱟᱛᱟᱝᱟ᱾ ᱢᱟᱱᱮ ᱱᱚᱣᱟ ᱢᱤᱫᱴᱟᱝ ᱟᱹᱰᱤ ᱢᱟᱨᱟᱝ ᱯᱷᱤᱞᱳᱥᱚᱯᱷᱤ ᱠᱟᱱᱟ᱾ ᱢᱟᱱᱮ ᱥᱟᱹᱨᱭᱟᱹᱛ, ᱥᱟᱱᱛᱟᱲ ᱛᱮᱠᱚ ᱢᱮᱱᱟ ᱥᱟᱹᱨᱭᱟᱹᱲ, ᱟᱨ ᱤᱝᱞᱤᱥ ᱛᱮᱠᱚ ᱢᱮᱱᱟ ᱯᱷᱤᱞᱳᱥᱚᱯᱷᱤ᱾ ᱢᱟᱱᱮ ᱢᱤᱫᱴᱟᱝ ᱛᱚᱨᱠᱚᱵᱟᱫᱤ ᱡᱤᱱᱤᱥ ᱠᱟᱱᱟ᱾ ᱱᱚᱣᱟ ᱠᱤᱱᱛᱩ ᱟᱵᱚ ᱥᱟᱱᱛᱟᱲ ᱥᱟᱶᱛᱟ ᱨᱮ ᱢᱮᱱᱟᱜ ᱨᱮᱦᱚᱸ ᱜᱮ ᱚᱠᱚᱭ ᱦᱟᱲᱟᱢ ᱠᱚ ᱟᱵᱚ ᱵᱟᱠᱚ ᱞᱟᱹᱭ ᱟᱠᱟᱫ ᱵᱚᱱᱟ᱾ ᱞᱟᱹᱭ ᱟᱠᱟᱫ ᱵᱚᱱᱟ ᱠᱚ? ᱛᱮᱦᱮᱧ ᱯᱮ ᱟᱸᱡᱚᱢ ᱠᱮᱜᱼᱟ ᱪᱮ ᱵᱟᱝ? ᱦᱮᱸ? ᱤᱠᱷᱟᱹᱱ, ᱦᱮᱸ? ᱯᱩᱭᱞᱩ ᱫᱷᱟᱣ ᱯᱮ ᱟᱸᱡᱚᱢᱮᱜᱼᱟ? ᱱᱩᱱ ᱢᱟᱨᱟᱝ ᱥᱟᱹᱨᱭᱟᱹᱲ ᱛᱟᱦᱮᱱ ᱛᱩᱞᱩᱡ ᱦᱚᱸ, ᱱᱩᱱ ᱢᱟᱨᱟᱝ ᱯᱷᱤᱞᱳᱥᱚᱯᱷᱤ ᱛᱟᱦᱮᱱ ᱛᱩᱞᱩᱡ ᱦᱚᱸ, ᱛᱮᱦᱮᱧ ᱟᱵᱚ ᱟᱹᱛᱩ ᱫᱤᱥᱚᱢ ᱨᱮ ᱠᱩᱲᱤ ᱧᱩᱛᱩᱢ ᱛᱮ ᱢᱤᱫᱴᱟᱝ ᱵᱟᱦᱟ ᱯᱟᱨᱟᱵᱽ ᱢᱟᱱᱟᱜᱼᱟ᱾ ᱟᱨ ᱟᱠᱚ ᱢᱤᱫᱴᱟᱝ ᱵᱟᱦᱟ ᱠᱟᱱᱟ ᱠᱚ, ᱟᱠᱚ ᱧᱩᱛᱩᱢ ᱛᱮ ᱢᱤᱫᱴᱟᱝ ᱵᱟᱦᱟ ᱯᱟᱨᱟᱵᱽ ᱢᱟᱱᱟᱜᱼᱟ᱾ ᱵᱟᱦᱟ ᱢᱟᱱᱮ ᱟᱠᱚ ᱧᱩᱛᱩᱢ ᱛᱮᱜᱮ ᱵᱟᱦᱟᱜ ᱠᱟᱱᱟ᱾ ᱤᱠᱷᱟᱹᱱ ᱡᱟᱦᱮᱨ ᱛᱮᱫᱚ ᱵᱟᱠᱚ ᱪᱟᱞᱟᱣ ᱦᱚᱪᱚ ᱟᱠᱚᱣᱟ᱾ ᱪᱟᱞᱟᱣ ᱦᱚᱪᱚ ᱟᱠᱚᱣᱟ? ᱮᱱᱠᱷᱟᱱ ᱛᱤᱱ ᱢᱟᱨᱟᱝ ᱦᱩᱲᱟᱹᱜ ᱦᱩᱭᱩᱜ ᱠᱟᱱᱟ, ᱵᱩᱡᱷᱟᱹᱣ ᱯᱮ᱾ ᱚᱠᱟ ᱨᱮ ᱪᱚ ᱚᱠᱟᱨᱮ ᱱᱚᱣᱟ ᱦᱚᱸ ᱦᱤᱨᱤᱡ ᱯᱟᱹᱥᱤᱨ ᱧᱚᱜ ᱟᱠᱟᱱ ᱞᱮᱠᱟ ᱜᱮ ᱵᱩᱡᱷᱟᱹᱜ ᱠᱟᱱᱟ, ᱵᱟᱭ ᱜᱟᱱᱚᱜ ᱠᱟᱱ ᱞᱮᱠᱟ ᱜᱮ ᱵᱩᱡᱷᱟᱹᱜ ᱠᱟᱱᱟ᱾ ᱚᱱᱟᱛᱮ ᱟᱞᱮ ᱞᱮ ᱢᱮᱛᱟ ᱠᱚᱣᱟ, ᱠᱚᱢ ᱥᱮ ᱠᱚᱢ ᱥᱮᱨᱢᱟ ᱨᱮ ᱢᱤᱫ ᱫᱤᱱ ᱵᱟᱦᱟ ᱯᱟᱨᱟᱵᱽ ᱨᱮᱫᱚ ᱠᱩᱲᱤ ᱜᱤᱫᱽᱨᱟᱹ ᱵᱚᱸᱜᱟ ᱵᱩᱨᱩ ᱴᱷᱮᱱ ᱥᱮᱴᱮᱨᱚᱜ ᱨᱮᱭᱟᱜ ᱫᱟᱣ ᱯᱮ ᱮᱢᱟ ᱠᱚᱣᱟ᱾ ᱵᱩᱡᱷᱟᱹᱣ ᱠᱮᱜᱼᱟ ᱯᱮ? ᱪᱮᱫᱟᱜ ᱵᱟᱠᱚ ᱪᱟᱞᱟᱣ ᱦᱚᱪᱚ ᱟᱠᱚᱣᱟ, ᱚᱱᱟ ᱠᱟᱹᱴᱤᱡ ᱱᱟᱥᱮ ᱤᱧ ᱞᱟᱹᱭ ᱟᱯᱮ᱾ ᱚᱱᱮ ᱡᱮ ᱟᱵᱚᱨᱮᱱ ᱢᱟᱱᱮ ᱵᱚᱸᱜᱟ ᱵᱩᱨᱩ ᱠᱚ ᱢᱮᱱᱟᱜ ᱠᱚᱫᱚ, ᱢᱟᱱᱮ ᱫᱤᱥᱚᱢ ᱵᱚᱸᱜᱟ ᱵᱩᱨᱩ ᱠᱚᱫᱚ ᱠᱚ ᱯᱮᱭᱟᱜ ᱜᱮᱭᱟ᱾ ᱛᱤᱱᱟᱹᱜ ᱟᱠᱚ? ᱯᱮᱭᱟᱜ ᱟᱠᱚ᱾ ᱢᱤᱫᱴᱮᱡ ᱫᱚ ᱡᱟᱦᱮᱨ ᱟᱭᱳ, ᱢᱚᱬᱮ ᱠᱚ, ᱞᱤᱴᱟᱹ᱾ ᱯᱮᱭᱟᱜ ᱜᱮᱭᱟ ᱠᱚ᱾ ᱟᱨ ᱚᱱᱟ ᱥᱟᱶᱛᱮ ᱦᱩᱨᱩᱫ ᱰᱷᱩᱱᱴᱩᱫ ᱡᱟᱦᱟᱸ ᱜᱮ ᱥᱤᱢᱟᱹ ᱥᱟᱲᱮ ᱵᱚᱸᱜᱟ ᱠᱚ ᱛᱟᱦᱮᱱᱟ, ᱩᱱᱠᱩ ᱡᱟᱦᱮᱨ ᱨᱮᱠᱚ ᱨᱟᱠᱟᱵ ᱠᱟᱠᱚᱣᱟ᱾ ᱟᱫᱚ ᱛᱤᱱᱟᱹᱜ ᱜᱟᱱ ᱵᱚᱸᱜᱟ ᱪᱚ ᱚᱱᱠᱟᱱ ᱠᱚᱠᱚ ᱛᱟᱦᱮᱱᱟ, ᱩᱱᱠᱩ ᱚᱱᱟ ᱥᱚ ᱥᱤᱬᱤᱡ ᱵᱟᱠᱚ ᱥᱟᱦᱟᱣᱟ᱾ ᱡᱟᱦᱟᱸ ᱠᱷᱟᱹᱛᱤᱨ ᱛᱮ ᱟᱫᱚ ᱠᱩᱲᱤ ᱜᱤᱫᱽᱨᱟᱹ ᱫᱚ ᱚᱸᱰᱮ ᱫᱚ ᱵᱟᱠᱚ ᱤᱫᱤ ᱠᱚᱣᱟ᱾ ᱮᱱᱮ ᱤᱱᱟᱹᱜ ᱜᱮᱭᱟ ᱯᱷᱚᱨᱚᱠ ᱫᱚ, ᱵᱟᱝᱠᱷᱟᱱ ᱫᱚ ᱡᱚᱛᱚ ᱜᱮᱠᱚ ᱪᱟᱞᱟᱣ ᱫᱟᱲᱮᱭᱟᱜᱼᱟ᱾ ᱫᱤᱥᱚᱢ ᱵᱚᱸᱜᱟ ᱞᱟᱹᱜᱤᱫ ᱫᱚ ᱪᱮᱫ ᱦᱚᱸ ᱮᱴᱠᱮᱴᱚᱬᱮ ᱫᱚ ᱵᱟᱹᱱᱩᱜ ᱟᱱᱟ᱾ ᱚᱱᱮ ᱡᱮ ᱵᱷᱮᱜᱟᱨ ᱵᱷᱮᱜᱟᱨ ᱴᱚᱴᱷᱟ ᱨᱮ ᱱᱚᱰᱮ ᱟᱯᱮ ᱵᱩᱨᱩ ᱢᱟᱜ ᱠᱟᱛᱮ ᱯᱮ ᱛᱟᱦᱮᱸᱭᱮᱱᱟ, ᱚᱠᱟ ᱨᱮᱪᱚ ᱦᱩᱨᱩᱫ ᱰᱷᱩᱱᱴᱩᱫ ᱵᱚᱸᱜᱟ ᱠᱚᱯᱮ ᱨᱟᱠᱟᱵ ᱠᱟᱫ ᱠᱚᱣᱟ ᱚᱸᱰᱮ ᱡᱟᱦᱮᱨ ᱛᱮ, ᱩᱱᱠᱩ ᱛᱤᱱᱟᱹᱜ ᱜᱟᱱ ᱠᱚ ᱥᱟᱦᱟᱣᱟ, ᱛᱤᱱᱟᱹᱜ ᱜᱟᱱ ᱵᱟᱠᱚ ᱥᱟᱦᱟᱣᱟ᱾ ᱚᱱᱟ ᱠᱷᱟᱹᱛᱤᱨ ᱛᱮ ᱟᱫᱚ ᱵᱟᱠᱚ ᱥᱟᱦᱟᱣᱟ, ᱟᱫᱚ ᱵᱟᱵᱚ ᱤᱫᱤ ᱠᱚᱣᱟ ᱴᱳᱴᱟᱞᱤ ᱜᱮ ᱟᱵᱚ ᱫᱚ᱾ ᱤᱫᱤ ᱠᱚ ᱛᱮᱵᱚ᱾ ᱤᱠᱷᱟᱹᱱ ᱟᱞᱮ ᱯᱚᱨᱤᱠᱠᱷᱟ ᱠᱟᱛᱮ ᱞᱮ ᱧᱮᱞ ᱠᱮᱜᱼᱟ, ᱟᱞᱮ ᱟᱹᱛᱩ ᱨᱮᱜᱮ ᱢᱮᱛᱟᱣ ᱠᱟᱱᱟ, ᱫᱟᱥᱮ ᱵᱚ ᱤᱫᱤ ᱠᱚᱣᱟ, ᱤᱫᱤ ᱠᱮᱫ ᱠᱚᱣᱟᱞᱮ, ᱪᱮᱫ ᱦᱚᱸ ᱵᱟᱝ ᱪᱤᱠᱟᱹ ᱞᱮᱱᱟ᱾ ᱟᱨ ᱱᱚᱜᱼᱚᱭ ᱱᱟᱦᱟᱜ ᱞᱮ 5 ᱥᱮᱨᱢᱟ ᱜᱟᱱ ᱦᱩᱭᱩᱜ ᱠᱟᱱᱟᱞᱮ ᱱᱟᱯᱟᱭ ᱜᱮᱭᱟ᱾ ᱵᱩᱡᱷᱟᱹᱣ ᱠᱮᱜᱼᱟ ᱛᱚᱯᱮ? ᱠᱤᱱᱛᱩ ᱚᱠᱟᱨᱮ ᱪᱚ ᱚᱠᱟᱨᱮ ᱨᱚᱲ ᱛᱮᱜᱮ ᱵᱚ ᱦᱟᱲᱟᱜ ᱠᱟᱱᱟ, ᱠᱟᱛᱷᱟ ᱛᱮᱜᱮ ᱵᱚ ᱵᱷᱮᱱᱛᱟᱜ ᱠᱟᱱᱟ, ᱵᱟᱵᱚ ᱵᱩᱡᱷᱟᱹᱣ ᱴᱷᱤᱠ ᱫᱟᱲᱮᱭᱟᱜ ᱠᱟᱱᱟ᱾ ᱦᱤᱫᱤᱡ ᱢᱚᱱᱮ ᱢᱮᱱᱟᱜ ᱜᱮᱭᱟ᱾ ᱡᱟᱦᱟᱸ ᱠᱟᱛᱷᱟ ᱠᱚᱧ ᱞᱟᱹᱭᱮᱜᱼᱟ, ᱡᱚᱛᱚ ᱜᱤᱫᱽᱨᱟᱹ ᱯᱮ ᱵᱩᱡᱷᱟᱹᱣ ᱫᱟᱲᱮᱭᱟᱜ ᱠᱟᱱᱟ ᱛᱚ? ᱦᱮᱸ, ᱵᱩᱡᱷᱟᱹᱜ ᱠᱟᱱ ᱜᱮᱭᱟ ᱛᱚᱯᱮ? ᱵᱟᱥ, ᱠᱚᱲᱟ ᱜᱤᱫᱽᱨᱟᱹ, ᱦᱳᱭ, ᱡᱟᱦᱮᱨ ᱦᱚᱸ ᱵᱟᱠᱚ ᱪᱟᱞᱟᱜ ᱠᱟᱱᱟ᱾ ᱟᱨ ᱡᱟᱦᱮᱨ ᱨᱮᱭᱟᱜ ᱪᱮᱫ ᱠᱚ ᱥᱤᱥᱴᱮᱢ ᱠᱟᱱᱟ, ᱦᱮᱸ, ᱦᱳᱭ, ᱮᱱᱠᱷᱟᱱ ᱱᱚᱣᱟ ᱦᱚᱸ ᱩᱱᱠᱩ ᱵᱟᱠᱚ ᱵᱩᱡᱷᱟᱹᱣ ᱴᱷᱤᱠ ᱫᱟᱲᱮᱭᱟᱜ ᱠᱟᱱᱟ᱾ ᱵᱩᱡᱷᱟᱹᱣ ᱠᱮᱜᱼᱟ ᱯᱮ? ᱮᱱᱠᱷᱟᱱ ᱚᱸᱰᱮ ᱡᱚᱠᱷᱚᱱ ᱵᱟᱵᱚ ᱤᱫᱤ ᱠᱚᱣᱟ ᱡᱟᱦᱮᱨ ᱛᱮ, ᱮᱱᱠᱷᱟᱱ ᱩᱱᱠᱩ ᱚᱠᱟ ᱨᱮᱠᱚ, ᱡᱟᱦᱟᱸ ᱨᱮᱜᱮ ᱛᱚᱠᱚ ᱵᱚᱸᱜᱟᱜᱼᱟ᱾ ᱮᱴᱟᱜ ᱥᱮᱫ ᱫᱤᱠᱩ ᱵᱚᱸᱜᱟ ᱥᱮᱫ ᱦᱚᱸ ᱠᱚ ᱢᱚᱦᱰᱟᱜᱼᱟ, ᱢᱚᱦᱰᱟᱜᱼᱟ ᱪᱮ ᱠᱚ ᱵᱟᱝ? ᱟᱨ ᱪᱮᱫᱟᱜ ᱵᱚ ᱢᱚᱦᱰᱟᱜ ᱠᱟᱱᱟ, ᱱᱚᱣᱟ ᱠᱚ ᱟᱨᱦᱚᱸ ᱵᱩᱡᱷᱟᱹᱣ ᱯᱮ᱾ ᱠᱷᱟᱹᱞᱤ ᱠᱩᱲᱤ ᱜᱤᱫᱽᱨᱟᱹ ᱫᱚ ᱵᱟᱵᱚ ᱫᱳᱥ ᱠᱚᱣᱟ, ᱠᱚᱲᱟ ᱜᱤᱫᱽᱨᱟᱹ ᱦᱚᱸᱵᱚ ᱪᱟᱞᱟᱜ ᱠᱟᱱ ᱜᱮᱭᱟ᱾ ᱪᱮᱫᱟᱜ ᱵᱚ ᱪᱟᱞᱟᱜ ᱠᱟᱱᱟ? ᱛᱮᱦᱮᱧ ᱱᱚᱰᱮ ᱵᱚ ᱦᱤᱡᱩᱜᱼᱟ, ᱢᱟᱱᱮ ᱛᱮᱦᱮᱧ ᱫᱚ ᱠᱟᱹᱴᱤᱡ ᱠᱟᱹᱴᱤᱡ ᱠᱟᱛᱷᱟ ᱜᱮᱵᱚ ᱜᱟᱞᱢᱟᱨᱟᱜ ᱠᱟᱱᱟ᱾ ᱪᱮᱫᱟᱜ ᱵᱚ ᱦᱤᱡᱩᱜ ᱠᱟᱱᱟ? ᱟᱵᱚᱣᱟᱜ ᱨᱮ ᱚᱱᱟ ᱡᱟᱦᱟᱸ ᱟᱯᱰᱮᱴ ᱟᱨ ᱟᱯᱜᱨᱮᱰ ᱡᱤᱱᱤᱥ ᱵᱟᱵᱚ ᱟᱹᱜᱩ ᱫᱟᱲᱮ ᱟᱠᱟᱣᱫᱟ᱾ ᱢᱟᱱᱮ ᱡᱟᱦᱟᱸ ᱞᱮᱠᱟ ᱦᱟᱯᱲᱟᱢ ᱠᱚᱠᱚ ᱵᱮᱱᱟᱣ ᱞᱟᱜᱼᱟ ᱡᱟᱦᱮᱨ, ᱚᱱᱟ ᱢᱟ ᱢᱤᱫ ᱯᱨᱚᱠᱟᱨ ᱛᱟᱦᱮᱸ ᱠᱟᱱ ᱜᱮᱪᱚ ᱩᱱ ᱡᱚᱦᱚᱜ, ᱟᱨᱦᱚᱸ ᱚᱱᱟ ᱠᱷᱚᱱ ᱵᱚ ᱱᱤᱫᱷᱟᱹᱱ ᱦᱚᱪᱚᱭᱮᱫᱼᱟ᱾ ᱪᱮᱫ ᱤᱧ ᱢᱮᱱ ᱠᱮᱜᱼᱟ, ᱴᱷᱤᱠ ᱪᱮ ᱵᱟᱹᱲᱤᱡ? ᱢᱟᱱᱮ ᱱᱟ ᱚᱱᱟ ᱡᱚᱜᱟᱣ ᱨᱚᱠᱷᱚᱱ ᱫᱟᱲᱮᱭᱟᱫᱼᱟ ᱵᱚ, ᱱᱟ ᱚᱱᱟ ᱵᱚ ᱥᱟᱡᱟᱣ ᱥᱟᱯᱲᱟᱣ ᱫᱟᱲᱮᱭᱟᱫᱼᱟ᱾ ᱮᱱᱠᱷᱟᱱ ᱱᱤᱛᱚᱜ ᱟᱢ ᱫᱚ ᱵᱷᱟᱜᱽᱣᱟ ᱠᱷᱚᱱᱟᱜ ᱥᱩᱴ ᱥᱟᱴ ᱮᱱᱟᱢ, ᱢᱟᱱᱮ ᱰᱤᱡᱟᱭᱤᱱ ᱰᱤᱡᱟᱭᱤᱱ ᱠᱟᱪᱟ ᱥᱟᱹᱲᱤᱢ ᱵᱟᱸᱫᱮ ᱠᱮᱜᱼᱟ, ᱟᱯᱰᱮᱴ ᱠᱟᱛᱮ ᱟᱡ ᱞᱟᱹᱜᱤᱫ ᱫᱚ ᱟᱯᱰᱮᱴ ᱵᱟᱭ ᱜᱟᱱᱚᱜ ᱛᱮ? ᱟᱨ ᱵᱚᱸᱜᱟ ᱜᱮᱥᱮ ᱵᱟᱢ ᱟᱯᱰᱮᱴ ᱮᱭᱟ? ᱤᱧ ᱜᱮᱥᱮ ᱵᱟᱯᱮ ᱫᱩᱞ ᱪᱷᱟᱸᱪᱚᱭᱤᱧᱟ, ᱚᱱᱮ ᱱᱮᱛᱟᱨ ᱫᱚ ᱯᱞᱟᱥᱴᱤᱠ ᱥᱚᱨᱡᱚᱨᱤ ᱠᱚ, ᱚᱱᱠᱟ ᱵᱟᱭ ᱜᱟᱱᱚᱜᱼᱟ? ᱠᱤᱱᱛᱩ ᱮᱴᱟᱜ ᱡᱟᱦᱟᱸ ᱵᱟᱦ୍ᱭᱚ ᱯᱚᱨᱤᱵᱮᱥ ᱦᱚᱸ, ᱱᱚᱣᱟ ᱵᱟᱭ ᱜᱟᱱᱚᱜ ᱛᱮ? ᱜᱟᱱᱚᱜᱼᱟ ᱪᱮ ᱵᱟᱝ? ᱤᱠᱷᱟᱹᱱ ᱠᱚᱨᱟᱣᱮᱫᱼᱟ ᱵᱚ, ᱪᱮᱫᱟᱜ ᱵᱟᱝ? ᱟᱢ ᱠᱷᱟᱱᱮᱢ ᱥᱚᱡᱽ ᱥᱟᱯᱲᱟᱜᱼᱟ, ᱱᱟᱣᱟ ᱰᱤᱡᱟᱭᱤᱱ ᱰᱤᱡᱟᱭᱤᱱ ᱰᱨᱮᱥ ᱪᱮ ᱫᱷᱩᱛᱤ ᱥᱮ ᱠᱟᱪᱟᱢ ᱦᱚᱨᱚᱜᱟ, ᱟᱨ ᱟᱡ ᱞᱟᱹᱜᱤᱫ ᱫᱚ ᱵᱷᱩᱞᱩᱜ ᱠᱟᱱᱟ ᱪᱮ ᱵᱟᱝ? ᱟᱵᱚ ᱡᱩᱫᱤ ᱚᱸᱰᱮ ᱵᱚ ᱪᱚᱨᱚᱠᱟ ᱪᱮ, ᱮᱱᱠᱷᱟᱱ ᱱᱩᱠᱩ ᱜᱤᱫᱽᱨᱟᱹ ᱠᱚ ᱧᱮᱞ ᱠᱚᱯᱮ, ᱫᱤᱠᱩ ᱵᱚᱸᱜᱟ ᱨᱮ ᱵᱟᱠᱚ ᱪᱟᱞᱟᱜᱼᱟ᱾ ᱚᱠᱟ ᱨᱮᱠᱚ ᱪᱟᱞᱟᱜᱼᱟ? ᱟᱵᱚᱣᱟᱜ ᱡᱟᱦᱮᱨ ᱛᱮᱠᱚ ᱪᱟᱞᱟᱜᱼᱟ᱾ ᱨᱟᱹᱥᱠᱟᱹ ᱧᱮᱞ ᱡᱚᱝ ᱞᱟᱹᱜᱤᱫ᱾ ᱪᱮᱫ ᱞᱮᱠᱟ? ᱚᱱᱟ ᱵᱚᱸᱜᱟ ᱜᱮ ᱛᱟᱵᱚ ᱢᱮᱱᱟᱜ ᱠᱚᱣᱟ ᱪᱮ ᱵᱟᱹᱱᱩᱜ ᱠᱚᱣᱟ, ᱚᱱᱠᱟ ᱦᱚᱸ ᱵᱩᱡᱷᱟᱹᱣ ᱜᱚᱫᱚᱜᱼᱟ᱾ ᱦᱮᱸ? ᱛᱮᱬᱩ ᱚᱱᱟ ᱠᱚ ᱞᱟᱹᱠᱛᱤ ᱠᱟᱱᱟ᱾ ᱵᱚᱸᱜᱟ ᱫᱚ ᱵᱟᱵᱚ ᱟᱹᱨᱩ ᱠᱚᱣᱟ, ᱵᱚᱸᱜᱟ ᱫᱚᱠᱚ ᱤᱱᱠᱩ ᱜᱮ, ᱠᱤᱱᱛᱩ ᱟᱠᱚᱣᱟᱜ ᱡᱟᱦᱟᱸ ᱯᱟᱨᱤᱯᱟᱨᱥᱤᱠ ᱚᱵᱚᱥᱛᱷᱟ, ᱢᱟᱱᱮ ᱥᱟᱭᱤᱰ ᱛᱮ ᱡᱚᱜᱟᱣ ᱨᱚᱠᱷᱚᱱ, ᱟᱨ ᱵᱟᱠᱷᱟᱱ ᱫᱤᱱᱤᱠ ᱛᱮ ᱥᱚᱨᱠᱟᱨ ᱦᱚᱸᱭ ᱢᱮᱱᱮᱜᱼᱟ, ᱵᱚᱸᱜᱟᱭ ᱵᱟᱹᱜᱤ ᱦᱚᱪᱚ ᱵᱚᱱᱟ, ᱚᱱᱟ ᱠᱚ ᱫᱤᱥ ᱤᱫᱤᱭᱟ, ᱡᱟᱦᱮᱨ ᱠᱚᱭ ᱨᱟᱹᱯᱩᱫᱟ, ᱵᱩᱡᱷᱟᱹᱣ? ᱛᱮᱬᱩ ᱟᱢ ᱛᱮ ᱡᱩᱫᱤᱢ ᱮᱴᱮᱫ ᱠᱟᱜᱼᱟ, ᱮᱱᱠᱷᱟᱱ ᱢᱤᱫᱴᱮᱡ ᱡᱟᱦᱟᱱᱤᱡ ᱦᱚᱸ ᱦᱚᱴᱟᱛ ᱫᱚ ᱵᱟᱭ ᱵᱚᱞᱚᱜᱼᱟ᱾ ᱥᱚᱨᱠᱟᱨ ᱦᱚᱸᱭ ᱫᱟᱵᱟᱣ ᱧᱚᱜᱚᱜ ᱜᱮᱭᱟ᱾ ᱪᱤᱠᱟᱹᱛᱮ? ᱚᱱᱟ ᱫᱚ ᱡᱟᱦᱮᱨ ᱞᱮᱠᱟ ᱧᱮᱞᱚᱜ ᱠᱟᱱᱟ᱾ ᱟᱨ ᱟᱢ ᱛᱮᱦᱚᱸ ᱚᱱᱠᱟ ᱛᱮᱢ ᱪᱟᱞᱟᱜ ᱠᱟᱱ ᱠᱷᱟᱱ ᱪᱮᱫ ᱞᱟᱹᱜᱤᱫ? ᱚᱸᱰᱮ ᱠᱟᱹᱴᱤᱡ ᱮᱢ ᱛᱤᱸᱜᱩ ᱧᱚᱜᱚᱜᱼᱟ, ᱱᱚᱣᱟ ᱢᱤᱫᱴᱮᱡ ᱪᱮᱫ ᱠᱟᱱ ᱪᱚ ᱫᱮᱵᱚᱥᱛᱷᱚᱞᱤ ᱠᱟᱱᱟ, ᱚᱸᱰᱮ ᱠᱟᱹᱴᱤᱡ ᱤᱧ ᱛᱤᱸᱜᱩ ᱧᱚᱜᱚᱜᱼᱟ, ᱚᱱᱠᱟ ᱦᱚᱸ ᱵᱟᱭ ᱧᱮᱞᱚᱜ ᱠᱟᱱᱟ᱾ ᱮᱱᱠᱷᱟᱱ ᱟᱵᱚ ᱚᱸᱰᱮ ᱠᱷᱚᱱ ᱵᱚ ᱥᱟᱦᱟᱜ ᱠᱟᱱᱟ᱾ ᱟᱫᱚ ᱛᱮᱦᱮᱧ ᱨᱤᱱ ᱡᱩᱣᱟᱹᱱ ᱠᱚ ᱴᱷᱮᱱ ᱱᱚᱣᱟ ᱞᱟᱹᱭ ᱨᱮᱭᱟᱜ ᱠᱟᱛᱷᱟ ᱫᱚ ᱱᱚᱣᱟ ᱠᱟᱱᱟ, ᱟᱯᱮ ᱢᱚᱱᱮ ᱯᱮ ᱢᱩᱠᱨᱩᱲᱟ ᱡᱮ ᱟᱞᱮᱭᱟᱜ ᱡᱟᱦᱮᱨ ᱦᱚᱸ ᱟᱞᱮ ᱢᱤᱫ ᱫᱤᱱ ᱞᱮ ᱟᱯᱰᱮᱴᱟ ᱵᱟ ᱟᱯᱜᱨᱮᱰᱟ, ᱤᱝᱞᱤᱥ ᱛᱮᱜᱮ ᱱᱟᱜ ᱤᱧ ᱞᱟᱹᱭᱮᱜᱼᱟ, ᱵᱟ ᱱᱟᱥᱮ ᱱᱟᱥᱮ ᱞᱮ ᱟᱹᱨᱩ ᱯᱷᱮᱨᱟ ᱧᱚᱜᱟ᱾ ᱫᱟᱲᱮᱭᱟᱜᱼᱟ ᱪᱮ ᱵᱚ ᱵᱟᱝ? ᱤᱠᱷᱟᱹᱱ ᱛᱤᱥ ᱦᱚᱸ ᱟᱵᱚᱨᱤᱱ ᱟᱹᱛᱩ ᱫᱤᱥᱚᱢ ᱨᱤᱱ ᱦᱟᱯᱲᱟᱢ ᱠᱚ ᱪᱮ ᱠᱚᱲᱟ ᱠᱩᱲᱤ ᱠᱚ ᱛᱤᱥ ᱦᱚᱸ ᱱᱚᱣᱟ ᱵᱟᱨᱮᱛᱮ ᱵᱟᱠᱚ ᱜᱟᱞᱢᱟᱨᱟᱣ ᱠᱟᱱᱟ᱾ ᱜᱟᱞᱢᱟᱨᱟᱣ ᱠᱟᱱᱟ ᱠᱚ? ᱪᱮᱫ ᱠᱚ ᱜᱟᱞᱢᱟᱨᱟᱣ ᱠᱟᱱᱟ ᱵᱟᱲᱟᱭᱟᱯᱮ? ᱛᱤᱥ ᱵᱚ ᱵᱚᱞ ᱮᱱᱮᱡ ᱦᱚᱪᱚᱭᱟ, ᱛᱤᱥ ᱵᱚ ᱥᱤᱨᱯᱷᱟᱹ ᱥᱚᱲᱮ ᱦᱚᱪᱚᱭᱟ, ᱟᱨ ᱚᱠᱟᱨᱮ ᱰᱤᱡᱮ ᱵᱚ ᱮᱱᱮᱡ ᱦᱚᱪᱚᱭᱟ, ᱱᱚᱣᱟ ᱠᱚ ᱜᱟᱞᱢᱟᱨᱟᱜᱼᱟ ᱪᱮ ᱵᱟᱝ? ᱜᱟᱞᱢᱟᱨᱟᱜᱼᱟ ᱪᱮ ᱠᱚ ᱵᱟᱝ? ᱮᱲᱮ ᱠᱟᱛᱷᱟᱧ ᱢᱮᱱᱮᱜᱼᱟ? ᱰᱤᱡᱮ ᱠᱚᱢᱯᱤᱴᱤᱥᱚᱱ ᱦᱩᱭᱩᱜ ᱠᱟᱱᱟ, ᱮᱱᱠᱷᱟᱱ ᱫᱚ ᱚᱱᱟ ᱫᱚ ᱜᱟᱞᱢᱟᱨᱟᱣ ᱠᱟᱛᱮ ᱮᱱᱟᱝ ᱜᱮᱥᱮ᱾ ᱪᱟᱸᱫᱟ ᱟᱠᱟᱫ ᱠᱚ ᱱᱤᱦᱟᱹᱛᱤ, ᱚᱱᱟ ᱰᱨᱮᱥᱤᱝ ᱴᱮᱵᱩᱞ ᱧᱮᱞ ᱠᱟᱛᱮ ᱦᱚᱲᱢᱚ ᱥᱚᱠᱚᱡ ᱢᱮ, ᱚᱸᱰᱮ ᱥᱮᱨᱮᱧ ᱚᱱᱠᱟ ᱢᱮᱱᱟᱜᱼᱟ ᱪᱮ ᱵᱟᱝᱟ? ᱦᱮᱸ, ᱮᱱᱠᱷᱟᱱ ᱰᱨᱮᱥᱤᱝ ᱴᱮᱵᱩᱞ ᱫᱚ ᱛᱷᱚᱲᱤ ᱚᱱᱟ 100 ᱴᱟᱠᱟ ᱛᱮ ᱦᱩᱭᱩᱜᱼᱟ᱾ ᱱᱤᱦᱟᱹᱛᱤ 15-20 ᱦᱟᱡᱟᱨ ᱫᱚᱨᱠᱟᱨᱟ, ᱯᱷᱟᱥᱴ, ᱥᱮᱠᱮᱱᱰ, ᱛᱷᱟᱨᱰ ᱯᱨᱟᱭᱤᱡᱽ ᱚᱱᱠᱟ᱾ ᱮᱱᱠᱷᱟᱱ ᱡᱟᱦᱟᱸ ᱚᱱᱮ ᱴᱟᱠᱟ ᱫᱚᱨᱠᱟᱨ ᱫᱚ ᱚᱠᱟ ᱠᱷᱚᱱ ᱚᱰᱚᱠ ᱮᱱᱟ ᱞᱟᱹᱭ ᱯᱮᱥᱮ? ᱚᱱᱟ ᱟᱹᱛᱩ ᱠᱷᱚᱱ ᱜᱮ ᱚᱰᱚᱠ ᱟᱠᱟᱱᱟ᱾ ᱚᱱᱮ ᱡᱚ ᱡᱟᱦᱟᱸ ᱥᱟᱶᱛᱟ ᱨᱮᱭᱟᱜ ᱵᱟᱹᱲᱤᱡ ᱠᱟᱹᱢᱤ ᱞᱟᱹᱜᱤᱫ ᱛᱮᱫᱚ ᱥᱟᱭ ᱥᱟᱭ ᱴᱟᱠᱟ ᱵᱟ ᱞᱟᱠᱷ ᱞᱟᱠᱷ ᱴᱟᱠᱟ ᱚᱰᱚᱠᱚᱜᱼᱟ, ᱤᱠᱷᱟᱹᱱ ᱥᱟᱶᱛᱟ ᱨᱮᱭᱟᱜ ᱵᱷᱟᱹᱞᱟᱹᱭ ᱠᱟᱹᱢᱤ ᱞᱟᱹᱜᱤᱫ ᱛᱮᱫᱚ ᱡᱟᱦᱟᱸ ᱫᱤᱱᱟᱹᱢ ᱦᱤᱞᱳᱜ ᱟᱢᱟᱜ ᱫᱚᱨᱠᱟᱨ ᱠᱟᱱᱟ, ᱡᱟᱱᱟᱢᱚᱜ ᱠᱷᱚᱱ ᱜᱩᱡᱩᱜ, ᱪᱷᱩᱛ ᱪᱷᱟᱹᱴᱭᱟᱹᱨ, ᱵᱷᱟᱸᱰᱟᱱ, ᱪᱮ ᱵᱟᱠᱷᱟᱱ ᱱᱚᱜᱼᱚᱭ ᱪᱟᱸᱫᱚ ᱯᱤᱪᱷᱤ ᱵᱚᱸᱜᱟ, ᱚᱠᱟᱨᱮᱢ ᱵᱚᱸᱜᱟᱜᱼᱟ? ᱡᱟᱦᱮᱨ ᱨᱮ᱾ ᱚᱱᱟ ᱨᱮᱭᱟᱜ ᱟᱯᱜᱨᱮᱰ ᱵᱟ ᱚᱱᱟ ᱨᱮᱭᱟᱜ ᱥᱚᱡᱟ ᱥᱚᱡᱟ ᱞᱟᱹᱜᱤᱫ ᱛᱮᱫᱚ ᱴᱟᱠᱟ ᱜᱮ ᱵᱟᱹᱱᱩᱜᱼᱟ, ᱚᱠᱛᱚ ᱜᱮ ᱵᱟᱹᱱᱩᱜᱼᱟ, ᱚᱠᱛᱚ ᱜᱮ ᱵᱟᱹᱱᱩᱜᱼᱟ᱾ ᱚᱠᱛᱚ ᱢᱮᱱᱟᱜᱼᱟ? ᱤᱠᱷᱟᱹᱱ ᱛᱮᱦᱮᱧ ᱧᱮᱞ ᱯᱮ, ᱱᱤᱱᱟᱹᱜ ᱯᱮ ᱫᱩᱲᱩᱵ ᱟᱠᱟᱱᱟ ᱟᱯᱮ ᱢᱟᱹᱲᱠᱟᱹᱰᱤ ᱨᱮ, ᱜᱟᱯᱟ ᱡᱩᱫᱤ ᱤᱧ ᱜᱮ ᱱᱟᱦᱟᱜ ᱚᱸᱰᱮ ᱡᱩᱫᱤ ᱰᱤᱡᱮ ᱞᱟᱜᱽᱬᱮ ᱮᱱᱮᱡ ᱤᱧ ᱠᱷᱩᱞᱟᱹᱭᱟ ᱤᱱᱟᱹ ᱪᱷᱚᱠᱚ ᱥᱮᱫ ᱨᱮ, ᱠᱷᱟᱹᱞᱤ ᱞᱤᱯᱷᱞᱮᱴ ᱜᱤᱧ ᱟᱲᱟᱜ ᱜᱚᱫ ᱠᱟᱢᱟ ᱛᱮᱦᱮᱧ ᱦᱳᱣᱟᱴᱥᱚᱯ ᱛᱮ, ᱜᱟᱯᱟ ᱠᱷᱟᱱ ᱫᱟᱹᱲ ᱠᱟᱛᱮ ᱠᱚ ᱥᱮᱴᱮᱨᱟ᱾ ᱚᱸᱰᱮ ᱫᱚ ᱵᱟᱠᱚ ᱢᱮᱱᱟ ᱵᱟᱞᱮ ᱵᱟᱲᱟᱭ ᱫᱟᱲᱮᱭᱟᱫᱟ ᱢᱮᱱᱛᱮ ᱫᱚ᱾ ᱴᱷᱮᱞᱟ ᱵᱟᱠᱚ ᱵᱟᱲᱟᱭ ᱫᱟᱲᱮᱭᱟᱜᱼᱟ ᱟᱞᱮ ᱫᱚ ᱵᱟᱝ, ᱠᱤᱱᱛᱩ ᱱᱚᱣᱟ ᱠᱷᱟᱱ ᱫᱚ ᱩᱱᱟᱹᱜ ᱴᱟᱴᱠᱟ ᱯᱮ ᱢᱮᱱ ᱠᱮᱫ ᱫᱚ ᱵᱟᱞᱮ ᱵᱟᱲᱟᱭ ᱫᱟᱲᱮᱭᱟᱫᱟ᱾ ᱚᱱᱠᱟ ᱦᱩᱭᱩᱜ ᱠᱟᱱᱟ ᱪᱮ ᱵᱟᱝ? ᱛᱮᱬᱩ ᱚᱠᱚᱭ ᱴᱷᱮᱱ ᱵᱷᱩᱞ ᱛᱟᱦᱮᱱ ᱠᱟᱱᱟ? ᱟᱵᱚ ᱴᱷᱮᱱ ᱜᱮ᱾ ᱛᱮᱦᱮᱧ ᱜᱟᱞᱢᱟᱨᱟᱜ ᱠᱟᱱᱟ ᱵᱚ ᱪᱮᱫᱟᱜ? ᱚᱱᱮ ᱚᱱᱟ ᱡᱤᱱᱤᱥ ᱠᱚ ᱢᱚᱱᱮ ᱵᱷᱤᱛᱨᱤ ᱠᱷᱚᱱ ᱵᱚ ᱚᱰᱚᱠ ᱜᱤᱰᱤ ᱠᱟᱜᱼᱟ᱾ ᱡᱟᱦᱟᱸ ᱵᱟᱹᱲᱤᱡᱟᱜ ᱫᱚᱵᱚ ᱚᱰᱚᱠ ᱜᱤᱰᱤ ᱠᱟᱜᱼᱟ, ᱵᱮᱥᱟᱜ ᱫᱚᱵᱚ ᱥᱟᱢᱵᱟᱣᱟ᱾ ᱚᱱᱟ ᱜᱮᱠᱚ ᱢᱮᱛᱟᱜᱼᱟ᱾ ᱦᱳᱭ, ᱠᱟᱛᱷᱟ ᱫᱚ ᱦᱟᱱᱟ ᱡᱟᱦᱟᱸ ᱟᱠᱚ ᱴᱚᱞᱟ ᱨᱮ ᱚᱱᱮ ᱫᱚ 10ᱴᱤ ᱯᱨᱟᱭᱤᱡᱽ, ᱵᱟᱠᱷᱟᱱ ᱟᱠᱚ ᱴᱚᱞᱟ ᱨᱮ ᱞᱟᱠᱷ ᱴᱟᱠᱟ ᱯᱨᱟᱭᱤᱡᱽ ᱠᱚ ᱫᱚᱦᱚ ᱟᱠᱟᱫ ᱯᱷᱩᱴᱵᱚᱞ ᱨᱮ, ᱟᱵᱚ ᱫᱚ 2 ᱞᱟᱠᱷ ᱵᱚ ᱫᱚᱦᱚᱭᱟ᱾ ᱚᱱᱟ ᱡᱟᱦᱟᱸ ᱞᱮᱠᱟ ᱢᱚᱱᱳᱵᱨᱩᱛᱤ ᱦᱤᱡᱩᱜ ᱠᱟᱱᱟ, ᱥᱟᱶᱛᱟ ᱞᱟᱹᱜᱤᱫ ᱛᱮ ᱡᱟᱦᱟᱸ ᱡᱩᱜᱽ ᱡᱟᱯᱟᱜ ᱠᱷᱚᱱ ᱛᱮᱦᱮᱧ ᱫᱷᱟᱹᱨᱤᱡ ᱟᱨᱦᱚᱸ ᱫᱟᱨᱟᱭ ᱯᱤᱲᱦᱤ ᱠᱚ ᱠᱟᱹᱢᱤᱭᱟ, ᱢᱟᱱᱮ ᱡᱟᱦᱮᱨ ᱨᱮᱫᱚ ᱱᱟᱦᱟᱜ ᱫᱟᱨᱟᱭ ᱯᱤᱲᱦᱤ ᱫᱷᱟᱹᱨᱤᱡ ᱠᱚ ᱵᱚᱸᱜᱟᱭ ᱜᱮᱭᱟ, ᱵᱚᱸᱜᱟᱭᱟ ᱪᱮ ᱠᱚ ᱵᱟᱝ? ᱮᱱᱠᱷᱟᱱ ᱪᱮᱫᱟᱜ ᱚᱱᱟ ᱨᱮ ᱵᱟᱵᱚ ᱠᱷᱚᱨᱪᱟᱭᱟ? ᱤᱧᱤᱧ ᱵᱟᱲᱟᱭᱟ, ᱢᱚᱱᱮ ᱠᱚ ᱢᱩᱠᱨᱩᱲ ᱠᱷᱟᱱ ᱥᱟᱱᱛᱟᱲ ᱡᱚᱛᱚ ᱡᱟᱦᱮᱨ ᱠᱚ ᱪᱷᱟᱠ ᱪᱷᱟᱠ ᱠᱚ ᱧᱮᱞ ᱦᱚᱪᱚ ᱜᱚᱫ ᱠᱟᱜᱼᱟ᱾ ᱧᱮᱞ ᱦᱚᱪᱚ ᱫᱟᱲᱮᱭᱟᱜᱼᱟ ᱪᱮ ᱠᱚ ᱵᱟᱝᱟ? ᱟᱨ ᱞᱟᱠᱷ ᱴᱟᱠᱟᱭ ᱠᱷᱚᱨᱪᱚ ᱫᱟᱲᱮᱭᱟᱜ ᱠᱟᱱ ᱠᱷᱟᱱ ᱞᱟᱠᱷ ᱴᱟᱠᱟ ᱛᱮᱜᱮ ᱛᱚ ᱯᱩᱨᱟᱹ ᱪᱷᱟᱠ ᱪᱷᱟᱠ ᱧᱮᱞᱚᱜᱼᱟ᱾ ᱧᱮᱞᱚᱜᱼᱟ ᱪᱮ ᱵᱟᱝᱟ? ᱢᱟ ᱞᱟᱹᱭ ᱯᱮ᱾ ᱦᱳᱭᱛᱳ ᱢᱤᱫ ᱥᱮᱨᱢᱟ ᱨᱮ ᱵᱟᱭ ᱧᱮᱞ ᱫᱟᱲᱮᱭᱟᱜᱼᱟ, ᱵᱟᱨ ᱯᱮ ᱥᱮᱨᱢᱟ ᱠᱷᱟᱱ ᱜᱮ᱾ ᱟᱨᱮ ᱥᱟᱢᱟᱝ ᱯᱟᱥᱴᱟ ᱢᱤᱫ ᱥᱮᱨᱢᱟ ᱛᱮ ᱧᱮᱞᱚᱜᱼᱟ, ᱯᱟᱹᱪᱷᱞᱟᱹ ᱯᱟᱥᱴᱟ ᱟᱨ ᱢᱤᱫ ᱥᱮᱨᱢᱟ ᱛᱮ ᱧᱮᱞᱚᱜᱼᱟ᱾ ᱦᱩᱭᱩᱜᱼᱟ ᱪᱮ ᱵᱟᱝ? ᱤᱠᱷᱟᱹᱱ ᱛᱤᱥ ᱱᱚᱝᱠᱟᱱᱟᱜ ᱠᱟᱛᱷᱟ ᱵᱚ ᱜᱟᱞᱢᱟᱨᱟᱣ ᱠᱟᱱᱟ ᱚᱠᱟ ᱢᱟᱹᱡᱷᱤ ᱟᱠᱷᱲᱟ ᱨᱮ? ᱟᱫᱚ ᱟᱯᱮ ᱞᱟᱹᱭ ᱨᱮᱭᱟᱜ ᱢᱮᱱᱮᱛ ᱫᱚ ᱱᱚᱣᱟ ᱠᱟᱱᱟ, ᱵᱟᱹᱲᱤᱡᱟᱜ ᱵᱚᱨᱚᱝ ᱵᱚ ᱵᱟᱹᱜᱤᱭᱟ ᱢᱮᱛᱟ ᱠᱚᱯᱮ᱾ ᱪᱮᱫ? ᱵᱟᱹᱲᱤᱡᱟᱜ ᱢᱟᱱᱮ ᱚᱱᱮ ᱰᱤᱡᱮ ᱪᱮ ᱠᱚᱢᱯᱤᱴᱤᱥᱚᱱ ᱪᱮ ᱦᱟᱱᱮ ᱯᱷᱩᱴᱵᱚᱞ ᱮᱱᱮᱡ ᱵᱚᱨᱚᱝ ᱵᱚ ᱵᱟᱹᱜᱤᱭᱟ᱾ ᱚᱱᱟ ᱴᱟᱠᱟ ᱛᱮ ᱪᱮᱫ ᱵᱚ ᱪᱤᱠᱟᱹᱭᱟ ᱢᱮᱛᱟ ᱠᱚᱯᱮ? ᱡᱟᱦᱮᱨ ᱠᱚᱵᱚ ᱤᱭᱟᱹᱭᱟ, ᱜᱚᱥᱟᱬᱮ ᱠᱚᱵᱚ ᱥᱟᱡᱟᱣᱟ, ᱵᱩᱡᱷᱟᱹᱣ? ᱚᱞ ᱪᱤᱠᱤ ᱡᱟᱦᱟᱸ ᱥᱠᱩᱞ ᱠᱚ ᱛᱟᱵᱚ ᱢᱮᱱᱟᱜ ᱫᱚ, ᱱᱚᱣᱟ ᱠᱚ ᱵᱮᱱᱟᱣ᱾ ᱟᱨ ᱢᱤᱫᱴᱟᱝ ᱠᱟᱛᱷᱟ ᱵᱟᱲᱟᱭ ᱠᱟᱜ ᱯᱮ, ᱛᱮᱦᱮᱧ ᱤᱧ ᱚᱠᱟ ᱨᱮᱦᱚᱸ ᱱᱚᱣᱟ ᱠᱟᱛᱷᱟ ᱠᱚ ᱵᱟᱹᱧ ᱞᱟᱹᱭᱟ, ᱛᱮᱦᱮᱧ ᱪᱮᱫ ᱞᱮᱠᱟ ᱪᱚ ᱟᱯᱮ ᱠᱚᱢ ᱧᱚᱜ ᱦᱚᱲ ᱯᱮ ᱫᱩᱲᱩᱵ ᱟᱠᱟᱱ ᱨᱮᱦᱚᱸ, ᱚᱱᱟ ᱞᱟᱹᱞᱟᱹᱭ ᱥᱟᱱᱟᱧ ᱠᱟᱱᱟ᱾ ᱡᱟᱦᱟᱸ ᱛᱤᱱᱟᱹᱜ ᱩᱲᱤᱭᱟ ᱥᱠᱩᱞ ᱠᱚ ᱢᱮᱱᱟᱜᱼᱟ, ᱤᱝᱞᱤᱥ ᱥᱠᱩᱞ ᱠᱚ ᱢᱮᱱᱟᱜᱼᱟ, ᱵᱟᱲᱟᱭᱟᱯᱮ ᱚᱱᱟ ᱫᱚ ᱜᱚᱵᱷᱢᱮᱱᱴ ᱫᱚ ᱵᱟᱠᱚ ᱵᱮᱱᱟᱣ ᱟᱠᱟᱫᱟ᱾ ᱵᱟᱲᱟᱭᱟ ᱪᱮ ᱯᱮ ᱵᱟᱝ? ᱡᱟᱦᱟᱸ ᱛᱤᱱᱟᱹᱜ ᱤᱝᱞᱤᱥ ᱢᱤᱰᱤᱭᱟᱢ ᱥᱠᱩᱞ ᱢᱮᱱᱟᱜᱼᱟ, ᱚᱱᱟ ᱫᱚ ᱜᱚᱵᱷᱢᱮᱱᱴ ᱫᱚ, ᱩᱲᱤᱭᱟ ᱥᱠᱩᱞ ᱦᱚᱸ ᱜᱚᱵᱷᱢᱮᱱᱴ ᱫᱚ ᱵᱟᱠᱚ ᱵᱮᱱᱟᱣ ᱟᱠᱟᱫ ᱢᱮᱱᱛᱮ ᱵᱟᱲᱟᱭᱟ ᱪᱮ ᱵᱟᱝ? ᱢᱟᱱᱮ ᱱᱮᱛᱟᱨ ᱠᱚ ᱵᱮᱱᱟᱣᱮᱫᱼᱟ, ᱡᱟᱦᱟᱸ ᱛᱤᱱᱟᱹᱜ ᱢᱟᱲᱟᱝ ᱦᱟᱭ ᱥᱠᱩᱞ, ᱱᱚᱣᱟ ᱯᱚᱱᱥᱚᱰᱤᱦᱟᱹ ᱠᱚ ᱪᱮ ᱵᱟᱠᱷᱟᱱ ᱤᱭᱟᱹ ᱠᱚ, ᱟᱯᱮ ᱪᱮᱫ ᱱᱚᱣᱟ ᱢᱚᱱᱳᱦᱚᱨ ᱠᱚ, ᱱᱚᱣᱟ ᱫᱚ ᱯᱨᱟᱭᱵᱷᱮᱴ ᱛᱮᱜᱮ ᱵᱮᱱᱟᱣ ᱟᱠᱟᱱᱟ᱾ ᱱᱮᱜᱼᱮ ᱱᱮᱛᱟᱨ ᱜᱚᱵᱷᱢᱮᱱᱴ ᱠᱚ ᱴᱮᱠᱚᱯᱮᱜᱼᱟ᱾ ᱡᱟᱦᱟᱸ ᱦᱟᱭ ᱥᱠᱩᱞ ᱠᱚ ᱵᱮᱱᱟᱣᱮᱱ ᱫᱚ, ᱠᱤᱪᱷᱤ ᱠᱤᱪᱷᱤ ᱦᱚᱲᱟᱜ ᱢᱟᱱᱮ ᱰᱳᱱᱮᱥᱚᱱ ᱛᱮ, ᱚᱠᱚᱭ ᱠᱤᱥᱟᱹᱬᱟ ᱢᱟ ᱵᱷᱟᱹᱭ ᱟᱢ ᱱᱚᱣᱟ ᱥᱠᱩᱞ ᱵᱚ ᱵᱮᱱᱟᱣᱟ, ᱮᱢ ᱧᱚᱜᱚᱜ ᱢᱮ, ᱜᱚᱲᱚ ᱥᱚᱦᱚᱫ ᱠᱟᱛᱮ ᱜᱮ ᱵᱮᱱᱟᱣ ᱠᱟᱱᱟ᱾ ᱛᱚ ᱚᱱᱠᱟ ᱜᱮ ᱟᱵᱚᱣᱟᱜ ᱡᱟᱦᱟᱸ ᱚᱞ ᱪᱤᱠᱤ ᱛᱮ ᱥᱠᱩᱞ ᱢᱮᱱᱟᱜ ᱫᱚ, ᱛᱮᱦᱮᱧ ᱫᱚ ᱢᱮᱱᱟ ᱚᱲᱟᱜ ᱵᱟᱹᱱᱩᱜᱼᱟ, ᱚᱠᱚᱭ ᱦᱟᱱᱮ ᱨᱟᱢᱥᱤᱝ ᱵᱟᱹᱵᱩ ᱛᱟᱹᱠᱤᱱᱟᱜ ᱚᱲᱟᱜ ᱨᱮᱵᱚ ᱚᱞᱚᱜᱼᱟ᱾ ᱠᱤᱱᱛᱩ ᱡᱩᱫᱤ ᱢᱤᱫᱴᱟᱹᱜ ᱮᱞᱟᱠᱟ ᱨᱮᱱ ᱦᱚᱲ ᱚᱱᱠᱟ ᱠᱚ ᱢᱚᱱᱮᱭᱟ, ᱥᱟᱱᱛᱟᱲ ᱥᱠᱩᱞ ᱦᱚᱸᱠᱚ ᱯᱮᱨᱮᱡ ᱫᱟᱲᱮᱭᱟᱜᱼᱟ ᱪᱮ ᱠᱚ ᱵᱟᱝ? ᱟᱨᱮ ᱢᱚᱱᱳᱦᱚᱨ ᱨᱮᱭᱟᱜ ᱡᱩᱫᱤ ᱯᱨᱟᱭᱵᱷᱮᱴ ᱩᱲᱤᱭᱟ ᱥᱠᱩᱞ ᱤᱱᱟᱹ ᱮᱞᱟᱠᱟ ᱨᱮᱱ ᱦᱚᱲ ᱛᱮᱜᱮ, ᱚᱠᱚᱭ ᱠᱚ ᱢᱮᱱᱟᱜ ᱠᱚᱣᱟ? ᱥᱟᱱᱛᱟᱲ ᱜᱮ᱾ ᱠᱩᱥᱯᱟᱫᱟ, ᱢᱚᱱᱳᱦᱚᱨ, ᱡᱩᱛᱵᱮᱲᱟ, ᱱᱤᱭᱟᱹ ᱱᱤᱠᱩ ᱠᱚ ᱢᱮᱥᱟ ᱠᱟᱛᱮ ᱜᱮᱠᱚ ᱵᱮᱨᱮᱫ ᱟᱠᱟᱫ, ᱵᱮᱨᱮᱫ ᱟᱠᱟᱫ ᱪᱮ ᱠᱚ ᱵᱟᱝ? ᱮᱱᱠᱷᱟᱱ ᱥᱟᱱᱛᱟᱲ ᱥᱠᱩᱞ ᱪᱤᱠᱟᱹᱛᱮ ᱵᱟᱠᱚ ᱵᱮᱨᱮᱫ ᱫᱟᱲᱮᱭᱟᱜᱼᱟ? ᱟᱵᱚ ᱫᱚ ᱟᱵᱚ ᱪᱮᱛᱟᱱ ᱨᱮ ᱯᱟᱹᱛᱭᱟᱹᱣ ᱵᱟᱹᱱᱩᱜ ᱟᱱᱟ᱾ ᱢᱟᱱᱮ ᱤᱧ ᱚᱠᱚᱭ ᱠᱟᱹᱱᱟᱹᱧ, ᱤᱧᱟᱹᱜ ᱵᱮᱵᱚᱥᱛᱷᱟ ᱪᱮᱫ ᱠᱟᱱᱟ, ᱤᱧ ᱨᱮᱱ ᱵᱚᱸᱜᱟ ᱵᱩᱨᱩ ᱠᱚ ᱪᱤᱞᱤ ᱠᱟᱱᱟ, ᱟᱵᱚ ᱯᱟᱹᱛᱭᱟᱹᱣ ᱵᱟᱵᱚ ᱫᱚᱦᱚ ᱞᱟᱜᱼᱟ᱾ ᱪᱮ ᱩᱱᱠᱩ ᱢᱟᱱᱮ ᱚᱱᱠᱟᱱ ᱥᱚᱱᱢᱟᱱ ᱵᱟᱵᱚ ᱮᱢᱟᱜ ᱠᱚᱣᱟ, ᱟᱹᱱ ᱟᱹᱨᱤ ᱵᱟᱵᱚ ᱢᱟᱱᱚᱛ ᱞᱟᱜᱼᱟ, ᱡᱟᱦᱟᱸ ᱠᱷᱟᱹᱛᱤᱨ ᱛᱮ ᱟᱵᱚ ᱵᱚᱸᱜᱟ ᱵᱩᱨᱩ ᱠᱷᱚᱱ ᱵᱚ ᱪᱤᱠᱟᱹᱜ ᱠᱟᱱᱟ? ᱥᱟᱦᱟᱜ ᱠᱟᱱᱟ᱾ ᱵᱚᱸᱜᱟ ᱵᱩᱨᱩ ᱠᱷᱚᱱ ᱥᱟᱦᱟ ᱞᱮᱱᱠᱷᱟᱱ ᱪᱮᱫ ᱦᱩᱭᱩᱜᱼᱟ ᱯᱮ ᱵᱟᱲᱟᱭᱟ ᱪᱮ ᱵᱟᱝ? ᱵᱟᱲᱟᱭ ᱟᱠᱟᱫ ᱪᱮ ᱯᱮ ᱵᱟᱝ? ᱵᱟᱯᱮ ᱵᱟᱲᱟᱭ ᱟᱠᱟᱫᱼᱟ? ᱟᱵᱚ ᱵᱚ ᱥᱟᱦᱟ ᱟᱠᱟᱱᱟ, ᱯᱩᱨᱟᱹ ᱵᱚ ᱥᱟᱦᱟ ᱟᱠᱟᱱᱟ᱾ ᱢᱟᱱᱮ ᱟᱵᱚ ᱪᱮᱫ ᱞᱟᱹᱜᱤᱫ ᱤᱧ ᱞᱟᱹᱭ ᱟᱯᱮ ᱠᱟᱱᱟ, ᱚᱱᱮ ᱡᱮ ᱢᱟᱜᱽ ᱵᱚᱸᱜᱟ ᱦᱩᱭᱮᱱ, ᱪᱮ ᱵᱟᱠᱷᱟᱱ ᱵᱟᱦᱟ ᱵᱚᱸᱜᱟ ᱦᱩᱭᱮᱱ, ᱪᱮ ᱥᱚᱦᱨᱟᱭ ᱵᱚᱸᱜᱟ ᱦᱩᱭᱮᱱ, ᱛᱤᱱᱟᱹᱜ ᱜᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱟᱦᱮᱱᱟ ᱚᱸᱰᱮ ᱯᱮ ᱵᱟᱲᱟᱭᱟ? ᱵᱟᱠᱚ ᱛᱟᱦᱮᱱᱟ᱾ ᱠᱷᱟᱹᱞᱤ ᱢᱚᱬᱮ ᱦᱚᱲ ᱜᱮᱠᱚ ᱠᱟᱹᱢᱤᱭᱟ᱾ ᱪᱟᱵᱟᱭᱮᱱ ᱠᱷᱟᱱ ᱢᱳᱵᱟᱭᱤᱞ ᱠᱚ ᱯᱷᱳᱱᱟ, "ᱪᱮᱞᱮ ᱤᱥᱤᱱ ᱮᱱᱟ?" "ᱦᱳᱭ, ᱤᱥᱤᱱ ᱮᱱᱟ, ᱱᱤᱛᱚᱜ ᱫᱚ ᱦᱤᱡᱩᱜ ᱯᱮ᱾" ᱮᱱᱠᱷᱟᱱ ᱫᱚ ᱟᱵᱚ ᱫᱚ ᱵᱚᱸᱜᱟ ᱵᱩᱨᱩ ᱡᱚᱦᱚᱜ ᱫᱚ ᱯᱟᱹᱛᱭᱟᱹᱣ ᱫᱚ ᱵᱟᱹᱱᱩᱜᱼᱟ, ᱵᱟ ᱵᱚᱸᱜᱟ ᱵᱩᱨᱩ ᱴᱷᱮᱱ ᱜᱚᱰ ᱡᱚᱦᱟᱨᱚᱜ ᱫᱚ ᱵᱟᱹᱱᱩᱜ ᱟᱱᱟ᱾ ᱟᱵᱚ ᱫᱚ ᱚᱠᱟᱨᱮ ᱢᱚᱱ ᱫᱚ ᱢᱮᱱᱟᱜᱼᱟ? ᱥᱚᱲᱮ ᱨᱮ ᱢᱮᱱᱟᱜᱼᱟ᱾ ᱮᱱᱠᱷᱟᱱ ᱵᱚᱸᱜᱟ ᱵᱩᱨᱩ ᱠᱷᱚᱱ ᱫᱚ ᱯᱩᱨᱟᱹ ᱵᱚ ᱥᱟᱦᱟ ᱟᱠᱟᱱᱟ ᱢᱮᱱᱛᱮ ᱯᱩᱨᱟᱹ ᱯᱚᱨᱤᱥᱠᱟᱨ ᱮᱱᱟ ᱪᱮ ᱵᱟᱝ? ᱦᱮᱸ? ᱟᱵᱚ ᱥᱩᱢᱩᱝ ᱫᱚ ᱱᱚᱰᱮᱱ ᱠᱚ ᱫᱚ ᱵᱟᱝ, ᱚᱞ ᱣᱟᱨᱞᱰ ᱨᱮᱱ ᱡᱟᱦᱟᱸ ᱜᱮ ᱥᱟᱱᱛᱟᱲ ᱢᱮᱱᱟᱜ ᱠᱚ, ᱡᱚᱛᱚ ᱚᱱᱠᱟ ᱜᱮᱠᱚ ᱥᱟᱦᱟ ᱪᱟᱵᱟ ᱟᱠᱟᱱᱟ᱾ ᱥᱟᱦᱟ ᱞᱮᱱᱠᱷᱟᱱ ᱪᱮᱫ ᱦᱩᱭᱩᱜᱼᱟ ᱯᱮ ᱵᱟᱲᱟᱭᱟ? ᱡᱟᱦᱟᱸ ᱞᱮᱠᱟ ᱢᱤᱫᱴᱟᱝ ᱢᱳᱵᱟᱭᱤᱞ ᱨᱮᱭᱟᱜ ᱱᱮᱴᱣᱟᱨᱠ ᱠᱤᱪᱷᱤ ᱡᱷᱟᱹᱞ ᱫᱷᱟᱹᱨᱤᱡ ᱜᱮ ᱥᱟᱵᱟᱭ, ᱵᱟᱲᱟᱭᱟ ᱪᱮ ᱯᱮ ᱵᱟᱝ? ᱦᱮᱸ? ᱚᱱᱟ ᱴᱟᱣᱟᱨ ᱠᱷᱚᱱ ᱡᱩᱫᱤ ᱥᱟᱦᱟᱜ ᱟᱭ ᱟᱨ ᱚᱱᱟ ᱱᱮᱴᱣᱟᱨᱠ ᱥᱟᱵᱟ? ᱚᱱᱠᱟ ᱜᱮ ᱟᱵᱚ ᱫᱚ ᱚᱱᱮ ᱚᱱᱠᱟ ᱟᱠᱟᱱᱟ ᱵᱚ᱾ ᱴᱟᱣᱟᱨ ᱫᱚ ᱚᱠᱟᱨᱮ ᱛᱟᱦᱮᱱᱟ? ᱡᱟᱦᱮᱨ ᱨᱮ᱾ ᱟᱨ ᱡᱟᱦᱮᱨ ᱠᱷᱚᱱ ᱫᱚ ᱟᱵᱚ ᱫᱚᱵᱚ ᱥᱟᱦᱟᱭᱮᱱ ᱠᱷᱟᱱ ᱚᱱᱟ ᱱᱮᱴᱣᱟᱨᱠ ᱮ ᱥᱟᱵᱟ? ᱟᱫᱚ ᱵᱟᱭ ᱥᱟᱵ ᱠᱷᱟᱱ ᱫᱚ ᱢᱤᱫ ᱦᱚᱲ ᱪᱮᱫ ᱮ ᱪᱤᱠᱟᱹᱭᱟ? ᱟᱨ ᱢᱤᱫᱴᱮᱱ ᱨᱚᱝᱠᱚ ᱨᱚᱧᱡᱟᱝ ᱠᱷᱩᱱᱴᱤ ᱴᱷᱮᱱᱮ ᱥᱮᱱᱚᱜᱼᱟ᱾ ᱢᱚᱱᱮ ᱠᱚᱨᱚ ᱤᱧᱟᱹᱜ ᱫᱚ ᱡᱤᱭᱳ ᱢᱳᱵᱟᱭᱤᱞ ᱠᱟᱱᱟ, ᱱᱚᱰᱮ ᱢᱟ ᱵᱟᱭ ᱥᱟᱵᱮᱜᱼᱟ᱾ ᱦᱟᱱᱟ ᱤᱭᱟᱹ ᱥᱮᱫ ᱨᱮ, ᱚᱱᱟ ᱪᱷᱚᱠᱚ ᱥᱮᱫ ᱨᱤᱧ ᱧᱮᱞᱟ, ᱚᱸᱰᱮ ᱢᱮᱱᱟᱜᱼᱟ ᱯᱟᱞᱮ, ᱚᱸᱰᱮ ᱥᱮᱱ ᱞᱮᱱᱠᱷᱟᱱ ᱥᱟᱵᱟ᱾ ᱚᱸᱰᱮ ᱪᱟᱞᱟᱜ ᱵᱤᱫᱟᱹᱞ ᱫᱚ ᱚᱱᱟ ᱫᱚ ᱪᱮᱫ ᱴᱟᱣᱟᱨ ᱠᱟᱱᱟ? ᱮᱭᱟᱨᱴᱮᱞ ᱠᱟᱱᱟ, ᱵᱟᱠᱷᱟᱱ BSNL ᱠᱟᱱᱟ᱾ ᱟᱫᱚ ᱤᱧ ᱢᱟ ᱱᱟᱦᱟᱜ ᱵᱟᱹᱧ ᱵᱩᱡᱷᱟᱹᱣᱮᱫᱼᱟ ᱪᱮᱫ ᱠᱟᱱᱟ, ᱚᱱᱟ ᱢᱟ ᱵᱟᱭ ᱚᱞ ᱠᱚᱜ ᱠᱟᱱᱟ ᱪᱮ᱾ ᱥᱮᱱ ᱠᱟᱛᱮᱧ ᱯᱤᱥᱠᱤᱡ ᱵᱟᱲᱟᱭᱟ, ᱟᱨᱦᱚᱸ ᱵᱟᱭ ᱧᱟᱢᱮᱫᱼᱟ᱾ ᱧᱟᱢᱟᱭ? ᱵᱟᱭ ᱧᱟᱢᱮᱫᱼᱟ᱾ ᱴᱷᱤᱠ ᱚᱱᱠᱟ ᱜᱮ ᱟᱵᱚ ᱡᱟᱦᱟᱸ ᱞᱮᱠᱟ ᱟᱵᱚᱭᱤᱡ ᱵᱚᱸᱜᱟ ᱵᱩᱨᱩ ᱠᱷᱚᱱ ᱵᱚ ᱥᱟᱦᱟᱭᱮᱱ ᱫᱚ, ᱮᱴᱟᱜ ᱦᱚᱲᱤᱡ ᱵᱚᱸᱜᱟ ᱵᱩᱨᱩ, ᱦᱟᱱᱮ ᱜᱚᱬᱮᱥ ᱥᱚᱨᱚᱥᱚᱛᱤ, ᱦᱟᱱᱮ ᱫᱩᱨᱜᱟ ᱯᱩᱡᱟ, ᱠᱟᱹᱞᱤ ᱯᱩᱡᱟ ᱨᱮᱵᱚ ᱥᱮᱴᱮᱨᱮᱱ ᱫᱚ, ᱩᱱᱠᱩ ᱫᱚ ᱵᱟᱠᱚ ᱟᱸᱡᱚᱢᱟ᱾ ᱧᱩᱛᱩᱢ ᱜᱮᱵᱚ ᱜᱚᱰ ᱡᱚᱦᱟᱨᱚᱜ ᱠᱟᱱᱟ, ᱤᱠᱷᱟᱹᱱ ᱟᱵᱚᱣᱟᱜ ᱨᱚᱲ ᱪᱮ ᱟᱵᱚᱣᱟᱜ ᱤᱭᱟᱹ ᱫᱚ ᱵᱟᱠᱚ ᱟᱸᱡᱚᱢᱟ᱾ ᱪᱤᱠᱟᱹᱛᱮ ᱚᱸᱰᱮ ᱯᱟᱨᱟ ᱠᱚ ᱠᱩᱞᱤᱭᱟ, "ᱪᱤᱞᱤ ᱧᱩᱛᱩᱢ ᱢᱟ? ᱪᱮᱫ ᱛᱟᱢ ᱜᱩᱛᱨᱚ?" ᱜᱩᱛᱨᱚ ᱢᱮᱱᱠᱷᱟᱱᱮᱢ ᱞᱟᱹᱭ ᱫᱟᱲᱮᱭᱟᱜ ᱛᱮ? ᱵᱟᱢ ᱞᱟᱹᱭ ᱫᱟᱲᱮᱭᱟᱜᱼᱟ, ᱠᱤᱱᱛᱩ ᱢᱚᱱᱮ ᱜᱮ ᱱᱟᱦᱟᱜ ᱮᱢ ᱯᱟᱹᱛᱭᱟᱹᱣ ᱦᱚᱪᱚᱭᱮᱫᱼᱟ ᱡᱮ ᱤᱧ ᱦᱮᱡ ᱟᱠᱟᱱᱟ, ᱦᱚᱲ ᱠᱚ ᱧᱮᱞᱛᱮ ᱤᱧ ᱦᱚᱧ ᱡᱚᱦᱟᱨ ᱧᱚᱜᱮᱜᱼᱟ᱾ ᱤᱧ ᱡᱟᱦᱟᱸ ᱞᱮᱠᱟᱧ ᱪᱟᱞᱟᱣᱮᱱᱟ, ᱚᱱᱟ ᱨᱚᱝᱠᱚᱱ ᱡᱟᱝ ᱠᱷᱩᱱᱴᱤ ᱠᱷᱟᱹᱞᱤᱧ ᱯᱤᱥᱠᱤᱡ ᱵᱟᱲᱟᱭᱟ, ᱥᱟᱞᱟ ᱴᱟᱣᱟᱨ ᱜᱮ ᱵᱟᱭ ᱧᱟᱢᱟ᱾ ᱧᱟᱢᱟᱭ? ᱧᱮᱞ ᱚᱪᱚᱜ ᱜᱮ᱾ ᱛᱮᱬᱩ ᱤᱧᱟᱹᱜ, ᱟᱞᱮᱭᱟᱜ ᱢᱮᱱ, ᱮᱴᱟᱜ ᱵᱚᱸᱜᱟ ᱠᱚᱨᱮ ᱠᱷᱚᱱ ᱵᱟᱹᱭ ᱵᱟᱹᱭ ᱛᱮᱵᱚ ᱥᱟᱦᱟᱜᱼᱟ᱾ ᱢᱤᱫ ᱫᱷᱟᱣ ᱨᱮ ᱱᱟᱦᱟᱜ ᱵᱟᱵᱚ ᱥᱟᱦᱟ ᱫᱟᱲᱮᱭᱟᱜᱼᱟ᱾ ᱟᱨ ᱟᱵᱚᱭᱤᱡ ᱵᱚᱸᱜᱟ ᱵᱩᱨᱩ ᱨᱮᱵᱚ ᱢᱚᱱ ᱵᱚ ᱫᱚᱦᱚᱭᱟ᱾ ᱜᱩᱨᱩ ᱜᱚᱢᱠᱮ ᱚᱱᱟ ᱜᱮᱠᱤᱱ ᱚᱞ ᱟᱠᱟᱫ ᱞᱟᱠᱪᱟᱨ ᱥᱮᱨᱮᱧ ᱨᱮ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱵᱩᱡᱷᱟᱹᱣ ᱠᱮᱜᱼᱟ ᱯᱮ? ᱦᱮᱸ? ᱠᱟᱨᱚᱱ ᱟᱵᱚ ᱫᱚ ᱱᱚᱝᱠᱟᱱ ᱦᱚᱲ ᱠᱟᱱᱟ ᱵᱚ, ᱵᱷᱤᱰᱤ ᱡᱟᱹᱛᱤ ᱠᱟᱱᱟ ᱵᱚ᱾ ᱦᱚᱲ ᱧᱮᱞ ᱛᱮᱜᱮ ᱵᱚ ᱫᱟᱹᱲ ᱠᱟᱜᱼᱟ, ᱯᱟᱸᱡᱟ ᱠᱟᱠᱚ ᱠᱟᱱᱟ, ᱠᱤᱱᱛᱩ ᱵᱩᱡᱷᱟᱹᱣ ᱫᱚ ᱵᱟᱵᱚ ᱵᱩᱡᱷᱟᱹᱣᱟ ᱪᱮᱫ ᱠᱟᱱᱟ ᱢᱮᱱᱛᱮ᱾ ᱦᱮᱸ? ᱪᱮᱫ ᱞᱮᱠᱟ ᱢᱟᱲᱟᱝ ᱚᱱᱟ ᱰᱤᱡᱮ ᱛᱟᱦᱮᱸ ᱠᱟᱱᱟ? ᱟᱞᱮ ᱜᱤᱫᱽᱨᱟᱹ ᱡᱚᱦᱚᱜ ᱫᱚ ᱱᱟᱥᱮ ᱦᱚᱸ ᱵᱟᱞᱮ ᱟᱸᱡᱚᱢ ᱟᱠᱟᱫᱼᱟ᱾ ᱱᱤᱭᱟᱹ 5 ᱥᱮᱨᱢᱟ ᱢᱟᱲᱟᱝ ᱜᱮ, ᱟᱫᱚ ᱡᱟᱦᱟᱸ ᱦᱟᱱᱛᱮ ᱠᱷᱚᱱ ᱦᱮᱡ ᱮᱱᱟ, ᱚᱱᱟ ᱫᱚ ᱫᱟᱹᱲ ᱠᱟᱜ ᱢᱮ᱾ ᱥᱤᱨᱯᱟᱹ ᱥᱚᱲᱮ ᱵᱟᱭ ᱛᱟᱦᱮᱸ ᱠᱟᱱᱟ, ᱟᱞᱮ ᱜᱤᱫᱽᱨᱟᱹ ᱡᱚᱦᱚᱜ ᱢᱚᱴᱷᱮ ᱵᱟᱭ ᱛᱟᱦᱮᱸ ᱠᱟᱱᱟ᱾ ᱟᱫᱚ ᱱᱤᱛᱚᱜ ᱫᱚ ᱟᱹᱛᱩ ᱟᱹᱛᱩ ᱚᱸᱰᱮ ᱠᱚ ᱥᱤᱨᱯᱟᱹ ᱥᱚᱲᱮ ᱠᱟᱱᱟ᱾ ᱚᱱᱟ ᱵᱷᱤᱰᱤ ᱡᱟᱹᱛᱤ ᱠᱟᱱᱟ ᱵᱚ᱾ ᱟᱫᱚ ᱛᱮᱦᱮᱧ ᱫᱚ ᱵᱟᱵᱚ ᱴᱷᱤᱠᱟᱹ ᱫᱟᱲᱮᱭᱟᱜ ᱠᱟᱱᱟ ᱦᱚᱲ ᱧᱮᱞᱛᱮ ᱪᱮᱫ ᱠᱟᱱᱟ, ᱚᱱᱟᱨᱮ ᱞᱟᱵᱷ ᱪᱮᱫ, ᱠᱷᱮᱛᱤ ᱪᱮᱫ, ᱱᱚᱣᱟ ᱠᱟᱛᱷᱟ ᱫᱚ ᱵᱟᱵᱚ ᱤᱭᱟᱹ᱾ ᱠᱤᱱᱛᱩ ᱚᱱᱟᱜᱮ ᱱᱟᱦᱟᱜ ᱮᱴᱟᱜ ᱡᱟᱹᱛ ᱠᱚ ᱧᱮᱞ ᱠᱚᱯᱮ, ᱮᱴᱟᱜ ᱡᱟᱹᱛ ᱠᱚ ᱢᱟᱱᱮ ᱱᱩᱠᱩ ᱫᱤᱠᱩ ᱡᱟᱹᱛ ᱠᱚ, ᱩᱱᱠᱩ ᱠᱚ ᱥᱤᱨᱯᱟᱹ ᱥᱚᱲᱮᱭᱟ, ᱩᱱᱠᱩ ᱠᱚ ᱰᱤᱡᱮᱭᱟ, ᱵᱟᱠᱚ ᱤᱭᱟᱹᱭᱟ᱾ ᱩᱱᱠᱩ ᱠᱚ ᱯᱷᱩᱴᱵᱚᱞ ᱠᱚ ᱮᱱᱮᱡᱼᱟ, ᱮᱱᱮᱡ ᱨᱮᱦᱚᱸ ᱠᱚ ᱡᱟᱦᱟᱸᱨᱮ ᱥᱚᱨᱠᱟᱨᱮ ᱮᱱᱮᱡ ᱦᱚᱪᱚ ᱠᱚᱣᱟ, ᱢᱟᱱᱮ ᱯᱚᱧᱪᱟᱭᱮᱛ ᱞᱮᱵᱮᱞ ᱨᱮ᱾ ᱟᱵᱚ ᱫᱚ ᱵᱟᱝᱜᱮ᱾ ᱟᱨᱮ ᱮᱱᱮᱡ ᱫᱚ ᱢᱟᱱᱟ ᱫᱚ ᱵᱟᱹᱱᱩᱜ ᱟᱱᱟ᱾ ᱮᱱᱮᱡ ᱫᱚ ᱪᱮᱫ? ᱦᱚᱲᱢᱚ ᱨᱮᱱᱟᱜ ᱢᱟᱭᱟᱝ ᱵᱟ ᱦᱚᱲᱢᱚ ᱮᱠᱥᱟᱨᱥᱟᱭᱤᱡᱚᱜ ᱞᱟᱹᱜᱤᱫ ᱛᱮ ᱮᱱᱮᱡ ᱥᱮᱨᱮᱧ ᱫᱚ᱾ ᱛᱟᱨ ᱢᱟᱱᱮ ᱫᱚ ᱵᱟᱝᱟ ᱟᱹᱛᱩ ᱟᱹᱛᱩᱧ ᱠᱚᱢᱯᱤᱴᱤᱥᱚᱱ ᱦᱚᱪᱚᱭᱟ᱾ ᱵᱩᱡᱷᱟᱹᱣᱮᱫᱼᱟ ᱪᱮ ᱵᱟᱝ? ᱚᱸᱰᱮ ᱪᱮᱫ ᱦᱩᱭᱩᱜ ᱠᱟᱱᱟ? ᱥᱚᱢᱟᱡᱽ ᱨᱮᱭᱟᱜ ᱵᱷᱟᱹᱞᱟᱹᱭ ᱵᱟᱝ ᱠᱟᱛᱮ ᱵᱟᱹᱲᱤᱡ ᱦᱩᱭᱩᱜ ᱠᱟᱱᱟ᱾ ᱚᱸᱰᱮ ᱡᱟᱦᱟᱸᱭ ᱦᱚᱸᱭ ᱪᱟᱞᱟᱜᱼᱟ, 2 ᱯᱩᱭᱥᱟᱹ ᱪᱮᱫ ᱮ ᱤᱱᱠᱚᱢᱟ, ᱩᱱᱤ ᱫᱚ ᱟᱨᱦᱚᱸ 100 ᱴᱟᱠᱟᱭ ᱠᱷᱚᱨᱪᱚ ᱠᱟᱜᱼᱟ᱾ ᱮᱠ ᱛᱚ ᱦᱟᱺᱰᱤ ᱯᱟᱹᱨᱣᱟᱹ ᱧᱩ ᱠᱟᱜᱼᱟ, ᱵᱟᱝᱠᱷᱟᱱ ᱫᱚ ᱯᱤᱴᱷᱟᱹ ᱞᱟᱹᱰᱩ ᱡᱚᱢ ᱠᱟᱛᱮ ᱚᱱᱟᱭ ᱠᱷᱚᱨᱪᱚ ᱠᱟᱜᱼᱟ᱾ ᱥᱚᱢᱚᱭ ᱵᱮᱨᱵᱟᱫ ᱠᱮᱜᱼᱟ, ᱴᱟᱠᱟ ᱯᱩᱭᱥᱟᱹᱭ ᱵᱮᱨᱵᱟᱫ ᱠᱮᱜᱼᱟ, ᱡᱟᱹᱛᱤ ᱨᱮᱱᱟᱜ ᱪᱮᱫ ᱦᱚᱸ ᱠᱟᱹᱢᱤ ᱨᱮ ᱵᱟᱭ ᱦᱮᱡ ᱞᱮᱱᱟ᱾ ᱟᱨ ᱡᱟᱦᱟᱸ ᱱᱚᱜᱼᱚᱭ ᱴᱚᱞᱟ ᱠᱚᱨᱮ ᱵᱚ ᱮᱱᱮᱡᱼᱟ ᱟᱹᱭᱩᱵ ᱵᱮᱲᱟ ᱮᱠᱥᱟᱨᱥᱟᱭᱤᱡᱽ ᱞᱮᱠᱟ, ᱚᱱᱟ ᱫᱚ ᱦᱚᱲᱢᱚ ᱨᱮᱭᱟᱜ ᱨᱮᱦᱚᱸ ᱠᱟᱹᱢᱤ ᱨᱮ ᱞᱟᱜᱟᱜᱼᱟ᱾ ᱡᱟᱦᱟᱸ ᱵᱚᱞ ᱮᱱᱮᱡ ᱪᱮ ᱵᱟᱠᱷᱟᱱ ᱟᱨ ᱡᱟᱦᱟᱱ ᱮᱱᱮᱡ ᱜᱮ, ᱚᱱᱟ ᱫᱚ ᱦᱚᱲᱢᱚ ᱨᱮᱭᱟᱜ ᱠᱟᱹᱢᱤ ᱨᱮ ᱞᱟᱜᱟᱜᱼᱟ᱾ ᱟᱨ ᱱᱚᱜᱼᱚᱭ ᱡᱮ ᱟᱹᱛᱩ ᱟᱹᱛᱩ ᱠᱚᱢᱯᱤᱴᱤᱥᱚᱱ ᱪᱟᱹᱞᱩᱭᱮᱱᱟ, ᱱᱚᱣᱟ ᱨᱮᱫᱚ ᱥᱚᱢᱟᱡᱽ ᱨᱮᱭᱟᱜ ᱫᱚ ᱵᱟᱹᱲᱤᱡ ᱜᱮ ᱚᱨᱥᱚᱝ᱾ ᱠᱤᱱᱛᱩ ᱱᱚᱣᱟ ᱠᱟᱛᱷᱟ ᱚᱠᱚᱭ ᱞᱟᱹᱭ ᱟᱯᱮᱭᱟ ᱟᱯᱮ? ᱚᱠᱟ ᱨᱮᱠᱚ ᱜᱟᱞᱢᱟᱨᱟᱣ ᱟᱠᱟᱫ ᱱᱚᱝᱠᱟᱱᱟᱜ ᱠᱟᱛᱷᱟ? ᱦᱮᱸ? ᱛᱮᱦᱮᱧ ᱫᱩᱲᱩᱵ ᱨᱮᱭᱟᱜ ᱚᱨᱛᱷᱚ ᱯᱮ ᱵᱩᱡᱷᱟᱹᱜ ᱠᱟᱱᱟ ᱛᱚ? ᱴᱷᱤᱠ ᱱᱚᱜᱼᱚ ᱱᱚᱣᱟ ᱠᱟᱛᱷᱟ ᱠᱚ ᱵᱟᱲᱟᱭ ᱦᱚᱪᱚ ᱯᱮ ᱞᱟᱹᱜᱤᱫ ᱛᱮ᱾ ᱟᱵᱚ ᱫᱚ ᱵᱟᱝ ᱵᱟᱲᱟᱭ ᱠᱟᱛᱮ ᱵᱚ ᱫᱟᱹᱲᱮᱜᱼᱟ᱾ ᱵᱩᱡᱷᱟᱹᱣ ᱠᱮᱜᱼᱟ ᱯᱮ? ᱟᱫᱚ ᱡᱟᱠ ᱜᱮ, ᱱᱚᱜᱼᱚ ᱱᱚᱝᱠᱟ ᱠᱷᱟᱴᱚ ᱤᱫᱤᱭᱟᱹᱧ ᱤᱧᱦᱚᱸ, ᱟᱨ ᱢᱤᱫ ᱴᱷᱮᱱ ᱦᱟᱸᱜ ᱞᱮ ᱫᱩᱲᱩᱵᱼᱟ᱾ ᱟᱨ ᱪᱮᱫ ᱥᱚᱨᱦᱟᱭ ᱠᱟᱛᱷᱟ ᱱᱟᱥᱮᱧ ᱞᱟᱹᱭ ᱟᱠᱚᱣᱟ ᱪᱮ ᱵᱟᱝ ᱜᱮ? ᱦᱮᱸ? ᱠᱚᱢ ᱤᱫᱤ᱾ ᱯᱟᱹᱪᱷᱞᱟᱹ ᱨᱮᱱ ᱠᱚ ᱞᱟᱸᱜᱟ ᱤᱫᱤᱜ ᱠᱟᱱᱟ ᱯᱮ᱾ ᱟᱫᱚ ᱛᱮᱦᱮᱧ ᱫᱚ ᱥᱚᱦᱨᱟᱭ ᱠᱟᱛᱷᱟ ᱠᱷᱟᱴᱚ ᱛᱤᱧ, ᱪᱮ ᱵᱟᱦᱟ ᱠᱟᱛᱷᱟᱧ ᱞᱟᱹᱭᱟᱫ ᱯᱮᱭᱟ ᱪᱮ ᱵᱟᱝ? ᱦᱮᱸ? ᱟᱨᱦᱚᱸ ᱢᱤᱫ ᱫᱷᱟᱣ ᱵᱚ ᱫᱩᱲᱩᱵᱼᱟ᱾ ᱡᱩᱫᱤ ᱵᱮᱥ ᱯᱮ ᱵᱩᱡᱷᱟᱹᱣᱮᱫ ᱠᱷᱟᱱ ᱫᱚ, ᱱᱚᱝᱠᱟ ᱜᱮ ᱠᱚᱲᱟ ᱠᱩᱲᱤ ᱦᱟᱲᱟᱢ ᱵᱩᱲᱦᱤ ᱠᱚ ᱫᱩᱲᱩᱵ ᱯᱮ᱾ ᱦᱮᱸ, ᱯᱩᱨᱟᱹ ᱩᱱ ᱡᱚᱦᱚᱜ ᱦᱟᱲᱟᱢ ᱵᱩᱲᱦᱤ ᱠᱚ ᱡᱚᱛᱚ ᱫᱩᱲᱩᱵ ᱠᱚᱜ ᱯᱮ, ᱟᱨ ᱠᱟᱹᱴᱤᱡ ᱵᱚ ᱪᱟᱨᱪᱟᱭᱟ ᱱᱚᱣᱟ ᱠᱟᱛᱷᱟ᱾ ᱵᱩᱡᱷᱟᱹᱣᱮᱫᱼᱟ ᱪᱮ ᱯᱮ ᱵᱟᱝ? ᱦᱮᱸ? ᱪᱟᱨᱪᱟ ᱞᱟᱹᱠᱛᱤ ᱠᱟᱱᱟ ᱪᱮ ᱵᱟᱝᱟ? ᱟᱯᱰᱮᱴ ᱫᱚᱨᱠᱟᱨ ᱠᱟᱱᱟ ᱪᱮ ᱵᱟᱝᱟ? ᱡᱩᱫᱤ ᱢᱳᱵᱟᱭᱤᱞ ᱨᱮ ᱟᱯᱰᱮᱴ ᱫᱚᱨᱠᱟᱨ ᱠᱟᱱᱟ, ᱱᱚᱣᱟ ᱥᱟᱶᱛᱟ ᱨᱮᱭᱟᱜ ᱡᱟᱦᱟᱸ ᱰᱷᱤᱞᱟᱹ ᱥᱤᱞᱟᱹ ᱟᱠᱟᱱᱟ ᱵᱟ ᱵᱟᱹᱲᱤᱡᱚᱜ ᱠᱟᱱᱟ, ᱚᱱᱟ ᱟᱯᱰᱮᱴ ᱟᱨ ᱟᱯᱜᱨᱮᱰ ᱦᱚᱸ ᱫᱚᱨᱠᱟᱨ ᱠᱟᱱᱟ᱾